ᱨᱮ ᱟᱯᱮ ᱥᱟᱱᱟᱢ ᱠᱚᱴᱷᱮᱱ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ ᱞᱟᱹᱭ ᱯᱮ᱾ ᱟᱨ ᱠᱟᱛᱷᱟ ᱦᱩᱭᱩᱜ, ᱟᱞᱮ ᱥᱮᱫ ᱢᱟ ᱠᱚᱴᱷᱤᱱ ᱥᱚᱠᱛᱚᱭ ᱫᱟᱜ ᱮᱫᱟᱭ᱾ ᱥᱮᱨᱢᱟ ᱫᱟᱜ ᱡᱟᱹᱲᱤ, ᱠᱚᱴᱷᱤᱱ ᱥᱚᱠᱛᱚᱭ ᱫᱟᱜ ᱡᱟᱹᱲᱤᱭᱮᱫᱟᱭ᱾ ᱟᱨ ᱱᱤᱝᱠᱟᱹ ᱜᱮ ᱦᱟᱸᱜ ᱢᱮᱨᱚᱢ ᱠᱚᱧ ᱜᱩᱯᱤ ᱠᱟᱱᱟ ᱦᱟᱸᱜ, ᱱᱚᱝᱠᱟ ᱞᱟᱴᱟ ᱠᱚᱨᱮ, ᱜᱟᱡᱟᱲ ᱠᱚᱨᱮ ᱜᱮ ᱦᱟᱸᱜ᱾ ᱚᱱᱟ ᱦᱚᱛᱮᱡ ᱛᱮ ᱥᱟᱨᱟᱫᱤᱱ ᱵᱷᱟᱹᱭ ᱞᱚᱦᱚᱫ ᱵᱟᱲᱟ ᱦᱩᱭ ᱠᱟᱱᱟ ᱦᱟᱸᱜ, ᱵᱮᱥ ᱵᱟᱭ ᱵᱩᱡᱷᱟᱹᱜ ᱠᱟᱱᱟ᱾ ᱮᱱᱛᱮ ᱨᱮᱦᱚᱸ ᱚᱲᱟᱜ ᱨᱮᱱᱟᱜ ᱠᱟᱹᱢᱤ ᱠᱚᱫᱚ ᱦᱟᱸᱜ ᱠᱟᱹᱢᱤ ᱛᱮᱜᱮ ᱦᱩᱭᱩᱜ ᱛᱟᱵᱚᱱᱟ ᱜᱟᱛᱮ ᱠᱚ᱾ ᱵᱟᱠᱚ ᱢᱮᱱᱟ, ᱥᱟᱱᱟᱢ ᱠᱚᱜᱮ ᱦᱟᱸᱜ ᱱᱚᱜᱼᱚ ᱱᱚᱝᱠᱟ ᱥᱮᱛᱟᱜ ᱯᱟᱹᱞᱤ ᱠᱷᱚᱱᱟᱜ ᱜᱮ ᱠᱚᱴᱷᱤᱱ ᱫᱟᱜ ᱮᱫᱟᱭ, ᱟᱹᱰᱤ ᱥᱚᱠᱛᱚᱭ ᱫᱟᱜ ᱮᱫᱟᱭ᱾ ᱛᱮᱦᱮᱧ ᱫᱚ ᱥᱟᱨᱟᱫᱤᱱ ᱵᱷᱳᱨ ᱜᱮ ᱫᱟᱜ ᱟᱠᱟᱫᱟᱭ᱾ ᱪᱮᱫ ᱞᱮᱠᱟ ᱪᱚ ᱪᱤᱠᱟᱹ ᱠᱟᱱᱟ ᱵᱟᱪᱷᱟ, ᱨᱤᱢᱤᱞ ᱵᱷᱩᱜᱟᱹᱜ ᱟᱠᱟᱱᱟ ᱥᱮ ᱪᱤᱠᱟᱹ ᱟᱠᱟᱱᱟ᱾ ᱛᱟᱨᱟᱥ ᱢᱩᱨᱢᱩ, ᱦᱟᱭ ᱦᱮᱞᱳ ᱡᱚᱦᱟᱨ᱾ ᱦᱮᱢᱵᱨᱚᱢ ᱠᱚᱲᱟ, ᱠᱮᱢᱚᱱ ᱟᱪᱷᱳ ᱫᱟᱫᱟ? ᱵᱷᱟᱞᱚ ᱟᱪᱷᱤ᱾ ᱛᱟᱨᱟᱥ ᱢᱩᱨᱢᱩ, ᱦᱮᱞᱳ ᱡᱚᱦᱟᱨ ᱜᱮ᱾ ᱦᱮᱢᱵᱨᱚᱢ ᱠᱚᱲᱟ, ᱟᱹᱰᱤ ᱫᱤᱱ ᱯᱚᱨ ᱞᱟᱝ ᱧᱟᱯᱟᱢ ᱟᱠᱟᱱᱟ᱾ ᱥᱮᱨᱢᱟ ᱨᱤᱢᱤᱞ ᱠᱚ ᱵᱷᱩᱜᱟᱹᱜ ᱟᱠᱟᱱᱟ ᱥᱮ ᱪᱤᱠᱟᱹ ᱟᱠᱟᱱᱟ, ᱚᱠᱚ ᱵᱟᱲᱟᱭ᱾ ᱵᱷᱟᱞᱚ ᱟᱪᱷᱳ ᱛᱚ ᱫᱟᱫᱟ? ᱦᱮᱸ, ᱵᱷᱟᱞᱚ ᱟᱪᱷᱤ, ᱠᱷᱩᱵ ᱵᱷᱟᱞᱚ ᱟᱪᱷᱤ ᱜᱚ ᱵᱟᱪᱷᱟ᱾ ᱟᱨ ᱦᱚᱸᱜᱼᱚ ᱱᱚᱝᱠᱟᱭ ᱫᱟᱜ ᱮᱫᱟᱭ ᱜᱚᱴᱟ ᱫᱤᱥᱚᱢ ᱜᱮ᱾ ᱪᱮᱫ ᱮᱢ ᱞᱟᱹᱭᱟ, ᱫᱟᱜ ᱵᱚᱞᱮ ᱫᱟᱜ ᱮᱫᱟᱭ᱾ ᱪᱷᱟᱛᱟ ᱟᱛᱮ ᱩᱰᱩᱠ ᱦᱩᱭ ᱟᱠᱟᱱ ᱛᱤᱧᱟ᱾ ᱪᱮᱫ ᱞᱮᱠᱟᱭ ᱫᱟᱜ ᱮᱫᱟᱭ᱾ ᱢᱮᱨᱚᱢ ᱠᱚᱧ ᱜᱩᱯᱤᱭᱮᱫ ᱠᱚᱣᱟ ᱱᱚᱣᱟ ᱫᱟᱜ ᱫᱟᱜ ᱛᱮᱜᱮ᱾ ᱚᱱᱟ ᱞᱟᱴᱟ ᱨᱤᱧ ᱵᱟᱭ ᱜᱤᱰᱤ ᱟᱠᱟᱫ ᱠᱚᱣᱟ ᱦᱟᱸᱜ᱾ ᱚᱡᱚᱱᱛᱟ ᱢᱩᱨᱢᱩ ᱚᱯᱷᱤᱥᱤᱭᱟᱞ, ᱦᱟᱭ ᱯᱷᱨᱮᱱᱰ, ᱦᱮᱞᱳ ᱡᱚᱦᱟᱨ, ᱪᱮᱫ ᱞᱮᱠᱟ ᱢᱮᱱᱟᱜ ᱯᱮᱭᱟ? ᱠᱷᱚᱵᱚᱨ ᱠᱚ ᱞᱟᱹᱭ ᱛᱟᱵᱚᱱ ᱢᱮ᱾ ᱟᱨ ᱦᱚᱸᱜᱼᱚ ᱱᱚᱝᱠᱟ ᱥᱮᱛᱟᱜ ᱠᱷᱚᱱᱟᱜ ᱮ ᱫᱟᱜ ᱮᱫᱟ᱾ ᱛᱮᱦᱮᱧ ᱫᱚ ᱤᱧᱦᱚᱸ ᱥᱚᱠᱛᱚᱧ ᱞᱚᱦᱚᱫ ᱮᱱᱟ᱾ ᱟᱲᱮ ᱞᱟᱜ ᱤᱧ ᱪᱟᱞᱟᱣ ᱞᱮᱱᱟ, ᱚᱱᱛᱮ ᱨᱮᱜᱮ ᱥᱮᱛᱟᱜ ᱠᱷᱚᱱᱟᱜ ᱜᱮ ᱫᱟᱜ ᱟᱠᱟᱫᱟᱭ ᱜᱷᱟᱱᱮ ᱜᱷᱟᱱᱮ᱾ ᱱᱚᱜᱼᱚᱭ ᱱᱤᱛ ᱜᱷᱟᱹᱲᱤ ᱡᱚᱢ ᱵᱟᱲᱟ ᱠᱟᱛᱮ, ᱛᱩᱯᱩ ᱵᱟᱲᱟ ᱠᱟᱛᱮ, ᱟᱫᱚᱧ ᱵᱷᱟᱹᱵᱤᱛ ᱠᱮᱫᱟ, ᱪᱮᱫ ᱮᱢ ᱪᱤᱠᱟᱹᱭᱟ, ᱵᱷᱤᱰᱤᱭᱳ ᱢᱟ ᱵᱟᱹᱧ ᱵᱮᱱᱟᱣ ᱫᱟᱲᱮᱭᱟᱜ ᱠᱟᱱᱟ ᱱᱤᱭᱟᱹ ᱥᱚᱢᱚᱭ᱾ ᱟᱨ ᱱᱚᱝᱠᱟᱱ ᱚᱵᱚᱥᱛᱟ ᱨᱮ ᱱᱚᱛᱮ ᱠᱟᱹᱢᱤᱭᱟᱢ ᱥᱮ ᱵᱷᱤᱰᱤᱭᱳᱢ ᱵᱮᱱᱟᱣᱟ, ᱚᱠᱟ ᱥᱮᱱᱟᱜ ᱮᱢ ᱥᱟᱢᱵᱲᱟᱣᱟ? ᱟᱨ ᱱᱚᱜᱼᱚ ᱱᱚᱝᱠᱟᱭ ᱫᱟᱜ ᱟᱠᱟᱫᱟᱭ, ᱠᱚᱴᱷᱤᱱ ᱥᱚᱠᱛᱚᱭ ᱫᱟᱜ ᱟᱠᱟᱫᱟ᱾ ᱪᱷᱟᱛᱟ ᱟᱛᱮᱫ ᱩᱰᱩᱠ ᱦᱮᱡ ᱦᱩᱭ ᱟᱠᱟᱱ ᱛᱤᱧᱟ, ᱵᱟᱲᱟᱭᱟ ᱯᱮ? ᱠᱮᱢᱚᱱ ᱟᱪᱷᱳ ᱢᱟᱢᱟ? ᱠᱷᱩᱵ ᱵᱷᱟᱞᱚ ᱟᱪᱷᱤ᱾ ᱡᱟᱢᱩᱭ ᱵᱤᱦᱟᱨ, ᱞᱟᱭᱤᱠ ᱰᱚᱱ, ᱟᱹᱰᱤ ᱟᱹᱰᱤ ᱥᱟᱨᱦᱟᱣ᱾ ᱟᱨ ᱨᱚᱲ ᱠᱚ ᱪᱮᱫ ᱞᱮᱠᱟ ᱟᱸᱡᱚᱢᱚᱜ ᱠᱟᱱᱟ ᱥᱮ ᱵᱟᱝ ᱦᱟᱸᱜ? ᱟᱹᱰᱤ ᱥᱞᱳ ᱛᱤᱧ ᱨᱚᱲ ᱠᱟᱱᱟ, ᱛᱮᱦᱮᱧ ᱫᱚ ᱫᱚᱢᱮ ᱜᱤᱧ ᱞᱚᱦᱚᱫ ᱮᱱᱟ᱾ ᱟᱨ ᱞᱟᱹᱭ ᱛᱟᱵᱚᱱ ᱯᱮ ᱦᱟᱸᱜ, ᱨᱚᱲ ᱠᱚ ᱪᱮᱫ ᱞᱮᱠᱟ ᱯᱮ ᱟᱸᱡᱚᱢᱮᱫ ᱛᱤᱧᱟ ᱥᱮ ᱵᱟᱝ? ᱟᱨ ᱤᱧᱟᱹᱜ ᱠᱚᱱᱰᱤᱥᱚᱱ ᱯᱮ ᱧᱮᱞᱟ ᱦᱟᱸᱜ, ᱚᱠᱟ ᱢᱮᱱᱟᱜ ᱯᱮᱭᱟ? ᱟᱞᱮ ᱫᱚ ᱟᱹᱰᱤ ᱢᱚᱡᱽ ᱜᱮᱭᱟᱞᱮ, ᱤᱧ ᱜᱤᱧ ᱞᱚᱦᱚᱫ ᱟᱠᱟᱱᱟ᱾ ᱱᱚᱝᱠᱟᱧ ᱧᱮᱞᱚᱜ ᱠᱟᱱ ᱛᱟᱵᱚᱱᱟ, ᱢᱟ ᱠᱚᱭᱚᱜ ᱟᱹᱧ ᱛᱟᱵᱚᱱ ᱯᱮ᱾ ᱪᱷᱟᱛᱟ ᱟᱛᱮᱧ ᱩᱰᱩᱠ ᱠᱟᱱᱟ, ᱱᱚᱜᱼᱚ ᱱᱚᱝᱠᱟ ᱵᱮᱠᱜᱨᱟᱣᱩᱱᱰ᱾ ᱟᱨ ᱯᱷᱤᱴᱤᱨ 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 ᱫᱟᱜ ᱮ ᱡᱚᱨᱚᱭᱮᱫᱟᱭ, ᱚᱱᱟ ᱦᱚᱛᱮᱡ ᱛᱮ ᱵᱮᱠ ᱠᱮᱢᱮᱨᱟ ᱛᱮ᱾ ᱟᱨ ᱡᱩᱫᱤ ᱯᱷᱨᱚᱱᱴ ᱠᱮᱢᱮᱨᱟ ᱛᱤᱧ ᱫᱮᱠᱷᱟᱣᱟ ᱥᱮ, ᱤᱧ ᱫᱚ ᱵᱳᱫᱷᱚᱭ ᱤᱧᱟᱹᱜ ᱮᱢᱱᱤ ᱛᱮ ᱦᱮᱸᱫᱮ ᱦᱚᱲ ᱠᱟᱹᱱᱟᱹᱧ ᱦᱟᱸᱜ, ᱞᱩᱠ ᱵᱟᱯᱮ ᱧᱮᱞ ᱧᱟᱢ ᱛᱤᱧᱟᱹ᱾ ᱧᱮᱞᱟ ᱯᱮ, ᱵᱟᱝ ᱧᱮᱞᱚᱜ ᱠᱟᱱᱟ, ᱴᱷᱤᱠ ᱫᱚ ᱴᱷᱤᱠ ᱜᱮ ᱧᱮᱞᱚᱜ ᱠᱟᱱᱟ, ᱠᱷᱩᱵ ᱠᱷᱟᱨᱟᱯ ᱫᱚ ᱵᱟᱭ ᱧᱮᱞᱚᱜ ᱠᱟᱱᱟ, ᱢᱚᱴᱟᱢᱩᱴᱤ ᱫᱤᱥᱟᱹᱧ ᱟᱯᱮ, ᱠᱷᱟᱨᱟᱯ ᱫᱚ ᱵᱟᱭ ᱧᱮᱞᱚᱜ ᱠᱟᱱᱟ᱾ ᱴᱷᱤᱠ ᱜᱮᱭᱟ, ᱪᱚᱞᱚ, ᱱᱚᱝᱠᱟ ᱠᱷᱟᱱ ᱜᱮ ᱜᱟᱱᱚᱜ ᱜᱮᱭᱟ᱾ ᱟᱞᱮ ᱫᱚ ᱟᱹᱰᱤ ᱢᱚᱡᱽ ᱜᱮᱭᱟᱞᱮ᱾ ᱟᱨ ᱱᱚᱝᱠᱟᱭ ᱫᱟᱜ ᱟᱠᱟᱫᱟᱭ, ᱡᱟᱹᱯᱩᱫ ᱟᱠᱟᱫᱟᱭ, ᱡᱟᱹᱯᱩᱫᱮᱫ ᱜᱮᱭᱟᱭ ᱮᱱᱟᱝ ᱠᱷᱚᱱ ᱜᱮ, ᱥᱟᱨᱟ ᱜᱷᱟᱹᱲᱤᱡ ᱫᱟᱜ, ᱫᱟᱜ ᱨᱮᱱᱟᱜ ᱢᱤᱫᱴᱟᱝ ᱦᱤᱥᱟᱹᱵ ᱵᱟᱹᱱᱩᱜᱼᱟ᱾ ᱡᱚᱠᱷᱚᱱ ᱛᱚᱠᱷᱚᱱ, ᱡᱚᱠᱷᱚᱱ ᱛᱚᱠᱷᱚᱱ ᱮᱛᱚ ᱵᱟᱹᱲᱛᱤ ᱵᱟᱹᱲᱛᱤ ᱫᱟᱜ ᱫᱟᱭ ᱥᱮ ᱵᱟᱝ, ᱢᱟᱱᱮ ᱛᱮᱦᱮᱧ ᱫᱚ ᱪᱮᱫ ᱮᱢ ᱢᱮᱱᱟ ᱜᱟᱛᱮ ᱠᱚ, ᱪᱮᱫ ᱤᱧ ᱢᱮᱱ ᱛᱟᱵᱚᱱᱟ, ᱛᱮᱦᱮᱧᱟᱜ ᱫᱟᱜ ᱫᱚ ᱤᱧ ᱦᱚᱧ ᱵᱮᱡᱟᱨ ᱟᱫᱟ᱾ ᱫᱤᱱᱟᱹᱢ ᱫᱤᱱᱟᱜ ᱵᱟᱹᱧ ᱵᱮᱡᱟᱨ ᱠᱟᱣᱫᱟ, ᱛᱮᱦᱮᱧᱟᱜ ᱫᱚᱧ ᱵᱮᱡᱟᱨ ᱟᱫᱟ᱾ 10 ᱵᱟᱡᱮ ᱠᱷᱚᱱᱟᱜ ᱮ ᱫᱟᱜ ᱟᱠᱟᱫᱟᱭ᱾ ᱟᱹᱰᱤ ᱱᱟᱯᱟᱭ ᱜᱮ ᱟᱸᱡᱚᱢᱚᱜ ᱠᱟᱱᱟ᱾ ᱟᱪᱪᱷᱟ, ᱟᱹᱰᱤ ᱵᱮᱥ, ᱱᱟᱯᱟᱭ ᱟᱸᱡᱚᱢ ᱞᱮᱱᱠᱷᱟᱱ ᱜᱮ ᱵᱮᱥ᱾ ᱟᱨ ᱡᱩᱫᱤ ᱵᱮᱥ ᱵᱟᱭ ᱟᱸᱡᱚᱢᱚᱜᱼᱟ ᱥᱮ, ᱟᱨᱦᱚᱸ ᱵᱷᱩᱞᱤᱭᱟᱹᱢ ᱧᱚᱜ ᱛᱮ ᱨᱚᱲ ᱦᱩᱭ ᱠᱚᱜ ᱛᱤᱧᱟ᱾ ᱟᱨ ᱦᱚᱸᱜᱼᱚ ᱱᱚᱝᱠᱟᱱ ᱯᱚᱨᱤᱥᱛᱷᱤᱛᱤ ᱠᱟᱱᱟ᱾ ᱵᱮᱠᱜᱨᱟᱣᱩᱱᱰ ᱥᱮᱱᱟᱜ ᱜᱮ ᱠᱟᱹᱴᱤᱡ ᱤᱧ ᱩᱫᱩᱜ ᱟᱵᱚᱱ ᱜᱮ, ᱦᱮᱸ ᱥᱮ᱾ ᱵᱮᱠᱜᱨᱟᱣᱩᱱᱰ ᱥᱮᱱᱟᱜ ᱫᱚ ᱦᱩᱭᱩᱜ ᱠᱟᱱᱟ ᱦᱚᱸᱜᱼᱚ ᱱᱚᱝᱠᱟ ᱯᱚᱨᱤᱥᱛᱷᱤᱛᱤ, ᱱᱚᱝᱠᱟᱭ ᱜᱚᱱᱰᱚᱜᱳᱞ ᱟᱠᱟᱫᱟᱭ ᱥᱮ ᱵᱟᱝ, ᱟᱹᱰᱤ ᱯᱚᱨᱤᱥᱛᱷᱤᱛᱤ ᱜᱚᱱᱰᱚᱜᱳᱞ ᱟᱠᱟᱫᱟᱭ᱾ ᱥᱟᱨᱟ ᱫᱤᱱᱮᱢ ᱫᱟᱜᱟ, ᱟᱫᱚ ᱱᱚᱝᱠᱟ᱾ ᱦᱮᱸ? দাদা, তোমাদের দিকে বৃষ্টি হচ্ছে? দেখো হেমব্রম কোড়া, আমাদের দিকে বৃষ্টি বলে বৃষ্টি গো বাছা, থামানো যায়নি। দেখো, এগুলাই না এত জল ছিল নি, এগুলা হচ্ছে। তারপর হচ্ছে আমরা যদি মাঠের দিকে দেখি, দেখো, এখনো কোনো ধান লাগানো হয়নি, তাও মানে এরকম অবস্থায় কি করে লাগাবে? এত জল, মানে কঠিন জল। হেমব্রম কোড়া, আমাদের দিকে বৃষ্টি দেখো, এখনো হচ্ছে ᱯᱷᱤᱴᱤᱨ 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 ᱯᱷᱤᱴᱤᱨ, ᱡᱷᱤᱯᱤᱨ ᱡᱷᱤᱯᱤᱨ ᱫᱟᱜ ᱡᱚᱨᱚᱭᱮᱫᱟᱭ᱾ ᱥᱮᱨᱮᱧ ᱠᱚ ᱡᱷᱤᱯᱤᱨ ᱡᱷᱤᱯᱤᱨ ᱫᱟᱜ ᱨᱮᱜᱮ ᱟᱹᱰᱤ ᱜᱟᱱ ᱠᱚ ᱵᱮᱱᱟᱣ ᱠᱟᱫᱟ ᱥᱮ, ᱡᱷᱤᱯᱤᱨ ᱡᱷᱤᱯᱤᱨ ᱫᱟᱜ ᱮ ᱡᱚᱨᱚᱭ, ᱡᱚᱨᱚᱭ, ᱡᱚᱲᱚᱭᱮᱫ ᱫᱚ ᱩᱱᱠᱩ ᱤᱭᱟᱹ ᱦᱩᱜᱽᱞᱤ ᱨᱮᱱ ᱦᱚᱲ ᱞᱮᱠᱟᱜᱮ᱾ ᱱᱚᱜᱼᱚ ᱱᱚᱝᱠᱟᱭ ᱫᱟᱜ ᱟᱠᱟᱫᱟ, ᱥᱟᱨᱟ ᱫᱤᱱ ᱫᱟᱜ, সারাদিন আমাদের এ পাশটা বৃষ্টি হচ্ছে হেমব্রম কোড়া। আর তোমাদের দিকে বলো কেমন হচ্ছে বৃষ্টি? এখন হচ্ছে না হচ্ছে নি বৃষ্টি? আর আমাদের দিকে বাবারে, আজকের দিনটা এত, প্রত্যেক দিনই হচ্ছে, তো আজকে সেই 11:30টা 10টা থেকে শুরু হয়েছে, এখন অবধি থামেনি বৃষ্টি। এখন অবধি থামেনি, এরকম ঝিরি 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 জল পড়িতেছে। একটা গান মনে হলো। আচ্ছা, হেমব্রম কোড়া, তোমাদের দিকে হচ্ছে বৃষ্টি পড়ছে না পড়েনি বলো, একটু আমাদের কমেন্ট করে জানাবে। ᱟᱨ ᱵᱟᱹᱠᱤ ᱵᱟᱫ ᱠᱚ ᱱᱩᱱᱟᱹᱜ ᱜᱟᱱ ᱠᱚᱢᱮᱱᱴ ᱦᱚᱸ ᱠᱚᱢᱮᱱᱴ ᱛᱟᱵᱚᱱ ᱯᱮ, ᱥᱟᱶᱛᱮ ᱞᱟᱭᱤᱠ ᱵᱟᱴᱚᱱ ᱦᱚᱸ ᱫᱟᱵᱟᱣ ᱛᱚᱨᱟᱭ ᱛᱟᱵᱚᱱ ᱯᱮ᱾ ᱟᱨ ᱚᱱᱠᱟ ᱛᱮᱜᱮᱧ ᱵᱷᱟᱹᱵᱤᱛ ᱠᱮᱫᱟ, ᱛᱮᱦᱮᱧ ᱢᱟ আমাদের দিকে প্রচুর রোদ, বাবারে। আর আমাদের দিকে দেখো কিরকম বৃষ্টি, সব জায়গায় জল জমে গেছে। আর যে গরু বাছুরগুলা দেখতে পাচ্ছ, লাল রঙে আছে, গরুগুলা সব ভিজে গেছে। ওই বাচ্চা গরুটা ভিজে গেছে, কোকড়ো হয়ে গেছে, ঠান্ডা লেগে গেছে বোধহয়। ᱛᱚᱞᱟ ᱠᱚᱯᱮ ᱨᱚᱦᱚᱭ ᱠᱮᱫᱟ ᱥᱮ ᱵᱟᱝ, ᱥᱮ ᱪᱮᱫ ᱮ ᱚᱞ ᱟᱠᱟᱫᱟᱭ? ᱛᱚᱞᱟ ᱠᱚᱯᱮ ᱨᱚᱦᱚᱭ ᱮᱫᱟ ᱯᱟᱥᱮ ᱵᱟᱝ? ᱟᱹᱣᱨᱤ, ᱟᱹᱣᱨᱤᱭᱟᱜᱼᱟ᱾ তোমাদের দিকে মনে হচ্ছে পাতালপুরি কানা হয়ে গেছে। আর বলনি হেমব্রম ᱠᱚᱲᱟ, ওই তো বললাম দাদা। ᱟᱨ ᱵᱚᱞᱚᱱᱤ᱾ ᱟᱨ ᱛᱚᱞᱟ ᱠᱚᱫᱚ ᱟᱹᱣᱨᱤᱭᱟ ᱛᱟᱞᱮᱭᱟ, ᱦᱩᱰᱤᱧ ᱜᱮᱭᱟ᱾ ᱟᱨ ᱚᱱᱟ ᱟᱲᱮ ᱞᱟᱜ, ᱵᱟᱹᱫᱽ ᱵᱟᱜᱟᱣ ᱠᱚᱜᱮ ᱦᱟᱸᱜ ᱪᱟᱞᱟᱜ ᱠᱟᱱᱟ᱾ ᱳᱭ ᱟᱨ ᱦᱮᱢᱵᱨᱚᱢ ᱠᱚᱲᱟ ᱵᱚᱞᱚ, আর তোমাদের দিকে ধান লাগানো হয়েছে না হয়নি? এখন সিজনটাই তো এটা, এখন প্রচুর, কি বলবো। देवेंद्र दिस्पत, फेस दिखाओ भाई। फेस आज नहीं देख पाओगे, क्योंकि हमारा इधर से झिरी झिरी पानी पड़ रहा है, बारिश हो रहा है भाई। मैं छतरी लेके बाहर निकली हूँ और जो पहले दिन जो आगे हमारा स्विमिंग पूल दिखाया था ना, इधर देख लीजिए, वही है। आज थोड़ा सा बारिश हो रहा है सुबह से, सुबह 10, 10:30 बजे से शुरू हुआ था और अभी तो रुकने का मन नहीं कर रहा है। और झिरी झिरी पानी पड़ी तैसे गिर रहा है, ऐसा हो रहा है। देख, बारिश में भी बकरी नहीं को छोड़ दिया हूँ भाई साहब, उधर जंगल में छोड़ दिया हूँ। পরিষ্কার দেখা যাচ্ছে না সোনামালা। আচ্ছা, পরিষ্কার দেখা যাচ্ছে না, আমি তো হেঁটে হেঁটে আসছি তো, তাই পরিষ্কার দেখা যাচ্ছে না। এখন দেখো, এখন দেখো, অজন্তা মুর্মু অফিসিয়াল, এখন দেখো, আমি পুরা ফাঁকা ময়দানে চলে এসেছি। আর সুইমিং পুল में मत भर दियो ना। जंगल में बकरी छोड़ के आप गए हो क्या? ओ भाई साहब, ये देख लीजिए हमारा इधर का तरफ, इतना सुबह से बारिश हो रहा है ना। ᱱᱤᱛᱚᱜ ᱪᱮᱫ ᱞᱮᱠᱟ ᱧᱮᱞᱚᱜ ᱠᱟᱱᱟ? ᱜᱩᱰ ᱯᱞᱮᱥ, ᱦᱮᱸ, ᱯᱞᱮᱥ ᱫᱚ ᱟᱹᱰᱤ ᱱᱟᱯᱟᱭ ᱜᱮᱭᱟ᱾ ᱛᱚ ᱠᱟᱛᱷᱟ ᱦᱩᱭᱩᱜ ᱠᱟᱱᱟ, ᱪᱟᱨᱤᱫᱤᱠᱮ ᱫᱟᱜ ᱪᱮᱛᱟᱱ ᱫᱟᱜ ᱪᱮᱛᱟᱱ ᱫᱟᱜ ᱪᱮᱛᱟᱱ ᱫᱟᱜ ᱪᱮᱛᱟᱱ ᱫᱟᱜ ᱪᱮᱛᱟᱱ ᱜᱚᱴᱟ ᱜᱮ᱾ ᱱᱚᱜᱼᱚᱭ ᱫᱷᱤᱨᱮ ᱫᱷᱤᱨᱮ ᱠᱮᱢᱨᱟ ᱡᱩᱫᱤᱧ ᱟᱹᱪᱩᱨ ᱛᱟᱵᱚᱱᱟ ᱦᱟᱱᱛᱮ ᱱᱟᱛᱮ, ᱫᱷᱤᱨᱮ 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 ᱧᱮᱞ ᱛᱟᱵᱚᱱ ᱯᱮ ᱪᱮᱫ ᱞᱮᱠᱟᱭ ᱫᱟᱜ ᱟᱠᱟᱫᱟᱭ, ᱵᱩᱱᱱᱟᱹᱜ ᱟᱞᱮ ᱯᱟᱪᱷᱮ᱾ ᱟᱨ ᱚᱠᱚᱭ ᱡᱚᱢᱟᱜ ᱮᱢᱟ ᱞᱮᱭᱟ? ᱡᱷᱚᱛᱚ ᱡᱩᱫᱤ ᱡᱚᱢᱟᱜ ᱠᱚ ᱪᱟᱵᱟᱜ ᱛᱟᱞᱮᱭᱟ᱾ और इतना लोग है, आप लोग कमेंट करते रहो और लाइक भी करते रहो। चैनल पे नया है तो सब्सक्राइब करते रहो भाई साहब, सपोर्ट कीजिए। और मैं फेस दिखाऊंगी अभी। ठीक है, ठीक है, ठीक है, कोई बात नहीं। इतना बारिश हो गया ना सुबह से, अभी तो बारिश नामने का मन नहीं कर रहा है। उधर एक ट्रैक्टर फंस गया है भाई साहब, बहुत दूर पे देख लीजिए, बहुत दूर पे एक ट्रैक्टर इसमें। ᱛᱤᱨᱮᱢ ᱦᱤᱡᱩᱜᱼᱟ, ᱛᱤᱨᱮᱢ ᱦᱤᱡᱩᱜ ᱟᱢ ᱚᱠᱟ ᱚᱲᱟᱜ ᱫᱚ ᱥᱳᱱᱟᱢᱟᱞᱟ? ᱱᱤᱛ ᱜᱤᱧ ᱚᱰᱚᱠ ᱦᱮᱡ ᱟᱠᱟᱱᱟ ᱚᱲᱟᱜ ᱠᱷᱚᱱᱟᱜ, ᱟᱨ ᱢᱮᱨᱚᱢ ᱠᱚ ᱞᱟᱴᱟ ᱨᱤᱧ, ᱦᱚᱸᱜᱼᱚ ᱱᱚᱣᱟ ᱞᱟᱴᱟ ᱨᱮ, ᱦᱟᱯᱮ, ᱦᱟᱯᱮ, ᱚᱱᱟ ᱞᱟᱴᱟ ᱜᱟᱡᱟᱲ ᱨᱮ ᱦᱟᱸᱜ ᱤᱧ ᱞᱟᱜᱟ ᱵᱟᱭ ᱟᱠᱟᱫ ᱠᱚᱣᱟ᱾ ᱟᱨ ᱠᱟᱛᱷᱟ ᱦᱩᱭᱩᱜ ᱠᱟᱱᱟ, ᱩᱱᱠᱩ ᱠᱷᱟᱹᱛᱤᱨ ᱜᱮ ᱤᱧ ᱦᱚᱸᱜᱼᱚᱭ ᱫᱷᱤᱨᱮ ᱫᱷᱤᱨᱮ ᱦᱟᱸᱜ ᱱᱚᱛᱮ ᱨᱮᱜᱮ ᱦᱟᱸᱜ ᱠᱟᱴᱟᱣ ᱦᱩᱭᱩᱜ ᱛᱤᱧᱟᱹ ᱥᱚᱢᱚᱭ᱾ ᱟᱫᱚᱧ ᱵᱷᱟᱹᱵᱤᱛ ᱠᱮᱫᱟ, ᱪᱮᱫ ᱞᱮᱠᱟ ᱮᱠᱞᱟ ᱮᱠᱞᱟᱧ ᱛᱟᱦᱮᱱᱟ ᱫᱟᱜ ᱨᱮ, ᱟᱯᱮ ᱠᱚ ᱥᱟᱞᱟᱜ ᱠᱟᱹᱴᱤᱡ ᱱᱟᱥᱮᱱᱟᱜ ᱤᱧ ᱨᱚᱯᱚᱲ ᱞᱮᱱᱠᱷᱟᱱ ᱵᱟᱝ ᱵᱮᱥᱚᱜᱼᱟ? ᱵᱟᱠᱨᱤ ᱵᱮᱵᱟᱯ᱾ बकरी बेवफा हूँ मैं और भाई साहब, बकरी बेवफा हूँ। बहुत दूर पे एक ट्रैक्टर फंस गया है, बहुत दूर पे जंगल में किसी और से लगी हुई हाफ। नहीं, नहीं। उधर ᱟᱨ ᱠᱟᱹᱴᱤᱡ ᱚᱱᱛᱮᱧ ᱪᱟᱞᱟᱜ ᱛᱟᱵᱚᱱᱟ, और आगे बढ़ूंगी, फिर बारिश ज़्यादा होगा तो धीरे धीरे घर की तरफ वापस जाऊंगी। जाओ बाछा। और मेरा फेस देख लीजिए, ऐसा बारिश हो रहा है। ঝিরি ঝিরি পানি পড়িতেছে, देख लीजिए, देख देख, इतना बारिश हो रहा है ना। ᱴᱷᱤᱠ ᱦᱮ, ᱠᱮᱢᱮᱨᱟ ᱫᱟᱜ ᱞᱚᱦᱚᱫᱚᱜ ᱠᱟᱱ, ᱠᱮᱢᱮᱨᱟ ᱫᱚ ᱵᱟᱝ, ᱢᱳᱵᱟᱭᱤᱞ ᱞᱚᱦᱚᱫᱚᱜ ᱠᱟᱱ ᱛᱤᱧᱟᱹ, ᱚᱱᱟᱜᱮ ᱥᱚᱢᱚᱥᱥᱟ᱾ ᱤᱧ ᱫᱚ ᱚᱲᱟᱜ ᱨᱮᱜᱮ ᱢᱮᱱᱟᱧᱟ᱾ ᱟᱪᱪᱷᱟ, ᱚᱲᱟᱜ ᱨᱮᱜᱮ ᱢᱮᱱᱟᱜ ᱢᱮᱭᱟ, ᱟᱹᱰᱤ ᱢᱚᱡᱽ᱾ ᱟᱨ ᱟᱯᱮ ᱥᱮᱫ ᱫᱟᱜ ᱮᱫᱟᱭ ᱥᱮ ᱵᱟᱝ? ᱠᱷᱚᱵᱚᱨ ᱠᱚ ᱠᱟᱹᱴᱤᱡ ᱞᱟᱹᱭ ᱛᱟᱵᱚᱱ ᱢᱮ᱾ ᱟᱞᱮ ᱥᱮᱫ ᱢᱟ ᱦᱚᱸᱜᱼᱚ ᱱᱚᱝᱠᱟ ᱯᱚᱨᱤᱥᱛᱷᱤᱛᱤ, ᱡᱷᱤᱨᱤ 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 ᱡᱚᱞ ᱯᱚᱨᱤᱛᱮᱪᱷᱮ ᱠᱚ᱾ ᱪᱷᱟᱛᱟ ᱨᱮᱱᱟᱜ ᱟᱣᱟᱡᱽ ᱵᱟᱯᱮ ᱟᱸᱡᱚᱢ ᱮᱫᱟ? ᱪᱮᱫ ᱞᱮᱠᱟ ᱟᱸᱡᱚᱢᱚᱜ ᱠᱟᱱᱟ? ᱯᱷᱤᱴᱤᱨ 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 ᱯᱷᱤᱴᱤᱨ, ᱴᱤᱯᱚᱜ ᱴᱚᱯᱚᱜ ᱴᱤᱯᱚᱜ ᱴᱚᱯᱚᱜ ᱫᱟᱜ ᱮ ᱡᱚᱨᱚᱭᱮᱫᱟᱭ᱾ ᱦᱟᱯᱮ ᱯᱷᱨᱚᱱᱴ ᱠᱮᱢᱮᱨᱟ ᱠᱟᱹᱴᱤᱡ ᱤᱧ ᱚᱱ ᱞᱮ ᱛᱟᱵᱚᱱ ᱜᱮ, ᱵᱟᱝᱠᱷᱟᱱ ᱞᱟᱹᱭᱟ ᱠᱚ ᱵᱟᱹᱧ ᱧᱮᱞᱚᱜᱼᱟ, ᱦᱚᱲ ᱦᱮᱸᱫᱮ ᱜᱤᱭᱟᱹᱧ᱾ ᱥᱟᱶᱛᱮ ᱟᱨ ᱦᱚᱸᱜᱼᱚ ᱱᱚᱝᱠᱟᱱ ᱯᱚᱨᱤᱥᱛᱷᱤᱛᱤ ᱠᱟᱱᱟ᱾ ᱢᱟᱱᱮ ᱢᱤᱫᱴᱟᱝ ᱪᱷᱟᱛᱟ ᱨᱮᱱᱟᱜ ᱢᱤᱫᱴᱟᱝ ᱧᱩᱛᱟᱹᱛ ᱦᱤᱡᱩᱜ ᱠᱟᱱᱟ, ᱟᱨ ᱥᱟᱶᱛᱮ ᱪᱮᱫ ᱠᱚ ᱞᱟᱹᱭᱟ ᱠᱚ, ᱯᱷᱮᱥ ᱟᱨ ᱛᱮᱦᱮᱧᱟᱜ ᱯᱚᱨᱤᱥᱠᱟᱨ ᱵᱟᱹᱱᱩᱜᱼᱟ᱾ ᱱᱤᱛᱚᱜ ᱜᱮ ᱡᱚᱢ ᱵᱟᱲᱟ ᱠᱟᱛᱮ ᱦᱟᱸᱜ ᱤᱧ ᱩᱰᱩᱠ ᱦᱮᱡ ᱟᱠᱟᱱᱟ᱾ ᱟᱫᱚ ᱢᱮᱨᱚᱢ ᱦᱚᱸ ᱮᱢᱚᱱ ᱠᱚ ᱨᱟᱜ ᱮᱫᱟ ᱥᱮ ᱵᱟᱝ, ᱯᱮ ᱦᱮᱸ ᱜᱤᱛᱤᱡ ᱞᱮᱱ ᱛᱟᱦᱮᱸᱫ ᱤᱧ᱾ ᱟᱨ ᱚᱲᱟᱜ ᱦᱚᱲ ᱠᱚ ᱞᱟᱹᱭᱫᱟ, ᱢᱮᱨᱚᱢ ᱞᱟᱜᱟ ᱵᱟᱭ ᱠᱟᱠᱚ ᱢᱮᱥᱮ, ᱚᱱᱟ ᱞᱟᱴᱟ ᱜᱟᱡᱟᱲ ᱠᱚᱨᱮ ᱟᱠᱚ ᱛᱮᱜᱮ ᱥᱟᱠᱟᱢ ᱠᱚᱠᱚ ᱡᱚᱢᱟ᱾ ᱚᱱᱟ ᱦᱚᱛᱮᱡ ᱛᱮ ᱟᱫᱚᱧ ᱵᱷᱟᱹᱵᱤᱛ ᱠᱮᱫᱟ, ᱥᱩᱫᱩ ᱢᱩᱫᱩ ᱟᱫᱚ ᱪᱮᱫ ᱤᱧ ᱪᱤᱠᱟᱹᱭᱟ? ᱟᱫᱚᱧ ᱞᱟᱹᱭᱫᱟ, ᱦᱟᱯᱮ ᱞᱟᱭᱤᱵᱷ ᱤᱧ ᱪᱟᱹᱞᱩ ᱞᱮᱜᱮ᱾ बकरी के पीछे। बकरी के पीछे छाता डाल के। भाई साहब, इधर देख लीजिए, इतना बारिश हो गया ना। ᱦᱟᱱᱮ ᱦᱟᱱᱮ ᱫᱚ ᱥᱟᱹᱨᱤ ᱥᱟᱹᱨᱤ ᱜᱮ ᱢᱤᱫᱴᱟᱝ ᱴᱨᱟᱠᱴᱟᱨ ᱯᱷᱟᱥᱟᱣ ᱟᱠᱟᱱ ᱞᱮᱠᱟ ᱜᱮ ᱵᱩᱡᱷᱟᱹᱜ ᱠᱟᱱᱟ, ᱪᱮᱫᱟᱜ ᱥᱮ ᱚᱸᱰᱮ ᱵᱟᱨ ᱯᱮ ᱦᱚᱲ, ᱟᱹᱰᱤ ᱜᱟᱱ ᱦᱚᱲ ᱠᱚ ᱡᱟᱣᱨᱟ ᱟᱠᱟᱱᱟ ᱠᱚ, ᱵᱟᱠᱚ ᱨᱟᱠᱟᱵ ᱫᱟᱲᱮᱭᱟᱜ ᱠᱟᱱᱟ᱾ ᱱᱚᱝᱠᱟ ᱡᱷᱤᱨᱤ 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 ᱡᱩᱫᱤ ᱚᱠᱚᱭᱮ ᱦᱤᱡᱩᱜᱼᱟᱭ ᱴᱨᱟᱠᱴᱟᱨ, ᱮᱴᱟᱜ ᱴᱨᱟᱠᱴᱟᱨ ᱦᱚᱸ ᱵᱟᱝ ᱠᱚ ᱦᱤᱡᱩᱜᱼᱟ᱾ ᱯᱚᱨᱤᱥᱛᱷᱤᱛᱤ ᱟᱹᱰᱤ ᱠᱷᱟᱨᱟᱯ᱾ और कमेंट ᱦᱚᱸ कमेंट ᱛᱟᱵᱚᱱ ᱯᱮ, और जितना बाकी लोग है आप लोग कमेंट कीजिए। चैनल पे नया है तो सब्सक्राइब कर लीजिए, सपोर्ट कीजिए भाई साहब, आप लोग सपोर्ट कीजिए। ᱟᱞᱮ ᱥᱮᱫ ᱦᱚᱸ ᱫᱚᱢᱮ ᱫᱟᱜ ᱫᱟᱭ᱾ ᱟᱪᱪᱷᱟ, ᱟᱯᱮ ᱥᱮᱫ ᱦᱚᱸ ᱟᱹᱰᱤ ᱫᱟᱜ ᱫᱟᱭ, ᱛᱟᱦᱚᱞᱮ ᱟᱵᱚ ᱫᱚ ᱴᱷᱤᱠ ᱜᱮᱭᱟ᱾ ᱫᱟᱜ ᱮᱫᱟᱭ, ᱟᱹᱰᱤ ᱠᱚᱥᱴᱚ ᱟᱨ ᱡᱟᱞᱟ ᱧᱚᱜ ᱜᱮ ᱵᱩᱡᱷᱟᱹᱜ ᱠᱟᱱᱟ ᱛᱮᱦᱮᱧ ᱫᱚ, ᱪᱮᱫᱟᱜ ᱥᱮ ᱞᱚᱦᱚᱫ ᱞᱚᱦᱚᱫ ᱵᱩᱡᱷᱟᱹᱜ ᱠᱟᱱᱟ᱾ ᱥᱮᱛᱟᱜ ᱨᱮᱦᱚᱸ ᱥᱟᱨᱟ ᱜᱷᱟᱹᱲᱤᱧ ᱞᱚᱦᱚᱫ ᱟᱠᱟᱱᱟ, ᱟᱲᱮ ᱞᱟᱜ ᱤᱧ ᱪᱟᱣ ᱞᱮᱱ᱾ ᱢᱟᱨᱠᱮᱴ ᱠᱷᱚᱱᱟᱜ ᱦᱮᱡ ᱠᱟᱛᱮ, ᱫᱟᱠᱟᱧ ᱡᱚᱢ ᱠᱟᱛᱮ ᱟᱲᱮ ᱞᱟᱜ ᱤᱧ ᱪᱟᱣ ᱞᱮᱱᱟ᱾ ᱚᱱᱛᱮ ᱠᱷᱚᱱᱟᱜ ᱜᱮ ᱮᱛᱚᱧ ᱞᱚᱦᱚᱫ ᱮᱱᱟ ᱥᱮ ᱵᱟᱝ, ᱨᱮᱭᱟᱲ ᱠᱤᱫᱤᱧᱟ, ᱫᱚᱢᱮ ᱨᱮᱭᱟᱲ ᱠᱤᱫᱤᱧᱟ, ᱠᱟᱱᱛᱷᱟ ᱛᱮ ᱯᱚᱴᱚᱢ ᱠᱟᱛᱮ ᱤᱧ ᱡᱟᱹᱯᱤᱫ ᱠᱮᱫᱟ᱾ ᱟᱨ ᱱᱚᱛᱮ ᱢᱮᱨᱚᱢ ᱯᱮ ᱦᱮ ᱯᱮ ᱦᱮ ᱫᱚᱢᱮ ᱠᱚ ᱜᱳᱞ ᱟᱠᱟᱫᱟ᱾ ᱟᱫᱚᱧ ᱵᱷᱟᱹᱵᱤᱛ ᱠᱮᱫᱟ, ᱱᱩᱠᱩ ᱢᱟ ᱤᱫᱤ ᱛᱮᱜᱮ ᱦᱩᱭᱩᱜᱼᱟ ᱥᱟᱨᱟᱫᱤᱱ᱾ ᱟᱨ ᱱᱩᱠᱩ ᱢᱮᱨᱚᱢ ᱫᱚᱯᱮ ᱵᱟᱲᱟᱭᱟ, ᱱᱚᱝᱠᱟᱱ ᱢᱤᱫᱴᱟᱝ ᱡᱤᱭᱟᱹᱞᱤ ᱠᱟᱱᱟ ᱠᱚ ᱥᱮ, ᱪᱮᱫ ᱮᱢ ᱞᱟᱹᱭᱟ, ᱱᱟᱥᱮᱱᱟᱜ ᱡᱩᱫᱤ ᱫᱟᱜ ᱮ ᱧᱟᱢ ᱠᱚᱣᱟ, ᱚᱱᱟ ᱛᱮᱦᱚᱸ ᱯᱮ ᱯᱚ ᱯᱮ ᱯᱚ ᱯᱮ ᱯᱚ ᱠᱚ ᱜᱳᱞ ᱠᱟᱜᱼᱟ ᱠᱚ᱾ ᱟᱨ ᱱᱚᱛᱮ ᱨᱮᱸᱜᱮᱡ ᱠᱚᱨᱮ ᱦᱚᱸ ᱯᱮ ᱯᱚ ᱯᱮ ᱯᱚ᱾ ᱛᱩᱨ ᱵᱟᱪᱷᱟ ᱥᱩᱨ ᱨᱮ ᱡᱩᱫᱤᱢ ᱫᱚᱦᱚ ᱠᱟᱠᱚᱣᱟ ᱥᱮ, ᱟᱹᱲᱤᱥ ᱜᱚᱫ ᱠᱟᱢᱟ ᱠᱚ, ᱱᱩᱱᱟᱹᱜ ᱵᱮᱡᱟᱨ ᱜᱚᱫ ᱠᱟᱢᱟ ᱠᱚ ᱥᱮ ᱵᱟᱝ, ᱵᱮᱥ ᱵᱟᱭ ᱧᱮᱞᱚᱜ ᱠᱟᱱᱟ, ᱵᱟᱭ ᱧᱮᱞᱚᱜ ᱠᱟᱱᱟ ᱴᱷᱤᱠ ᱥᱟᱺᱦᱤᱡ ᱜᱮ᱾ ᱱᱩᱱᱟᱹᱜ ᱠᱚ ᱵᱮᱡᱟᱨ ᱜᱚᱫ ᱠᱟᱢᱟ ᱠᱚ ᱥᱮ ᱵᱟᱝ, ᱟᱹᱰᱤ ᱵᱤᱪᱷᱚᱠ ᱜᱚᱫ ᱠᱟᱢᱟ ᱠᱚ᱾ ᱵᱟᱹᱠᱤ ᱦᱚᱲ ᱛᱮᱦᱚᱸ ᱠᱚ ᱞᱟᱹᱭᱟ, "ᱟᱢ ᱫᱚ ᱢᱮᱨᱚᱢ ᱜᱩᱯᱤ ᱪᱟᱞᱟᱜ ᱢᱮᱥᱮ, ᱫᱚᱢᱮ ᱠᱚ ᱜᱳᱞ ᱟᱠᱟᱫᱟ ᱠᱚ ᱦᱟᱱᱮ ᱮᱱᱟᱝ ᱠᱷᱚᱱ᱾" ᱚᱱᱮ ᱚᱱᱠᱟ, ᱢᱮᱨᱚᱢ ᱤᱫᱤ ᱠᱟᱠᱚ ᱢᱮ ᱦᱟᱱᱛᱮ᱾ ᱟᱫᱚ ᱢᱟᱨᱤᱧ ᱪᱤᱠᱟᱹ ᱠᱮᱫᱟ, ᱡᱷᱚᱛᱚ ᱮᱠᱫᱚᱢ ᱚᱱᱟ ᱞᱟᱴᱟ ᱜᱟᱡᱟᱲ ᱨᱤᱧ ᱵᱟᱭ ᱜᱤᱰᱤ ᱟᱠᱟᱫ ᱠᱚᱣᱟ᱾ ᱟᱨ ᱱᱤᱭᱟᱹ ᱥᱚᱢᱚᱭ ᱨᱮ ᱥᱩᱡᱩᱜ ᱡᱩᱫᱤ ᱠᱚ ᱦᱟᱛᱟᱣᱟ ᱛᱩᱭᱩ ᱥᱮ, ᱛᱟᱦᱚᱞᱮ 12 ᱠᱚ ᱵᱟᱡᱟᱣᱟ᱾ ᱟᱨ ᱤᱧ ᱫᱚ ᱦᱟᱸᱜ ᱯᱷᱟᱸᱠ ᱥᱮᱫ ᱤᱧ ᱩᱰᱩᱠ ᱠᱟᱱᱟ᱾ ᱟᱫᱚᱢ ᱪᱤᱠᱟᱹᱭᱟ, ᱚᱱᱟ ᱞᱟᱴᱟ ᱠᱚᱨᱮ ᱦᱚᱸ, ᱱᱚᱰᱮ ᱫᱚ ᱱᱮᱴᱣᱟᱨᱠ ᱟᱹᱰᱤ ᱵᱮᱥᱮ ᱥᱟᱯᱟᱭ, ᱟᱨ ᱚᱱᱛᱮ ᱨᱮᱦᱚᱸ ᱠᱟᱹᱴᱤᱡ ᱰᱤᱥᱴᱟᱵᱚᱜᱼᱟ᱾ ᱚᱱᱟ ᱛᱮ ᱪᱤᱠᱟᱹᱭᱟᱢ, ᱚᱵᱚᱥᱛᱟ ᱵᱚᱨᱥᱟ ᱫᱤᱱ ᱡᱟᱹᱯᱩᱫ ᱫᱤᱱ ᱦᱮᱡ ᱟᱠᱟᱱᱟ ᱥᱮ, ᱱᱚᱝᱠᱟ ᱠᱟᱛᱮᱫ ᱜᱮ ᱪᱮᱫ ᱠᱚ ᱞᱟᱹᱭᱟ ᱠᱚ, ᱡᱩᱞᱟᱭ ᱢᱟᱥ ᱫᱚ ᱯᱟᱨᱚᱢᱚᱜ ᱞᱟᱹᱜᱤᱫᱚᱜ ᱠᱟᱱᱟ᱾ ᱱᱚᱜᱼᱚᱭ 15, ᱛᱮᱦᱮᱧ ᱫᱚ 16 ᱦᱩᱭ ᱟᱠᱟᱱᱟ᱾ ᱫᱟᱜ ᱫᱟᱜ ᱛᱮᱜᱮ ᱦᱟᱱᱟ ᱡᱩᱱ ᱥᱮᱫ ᱠᱷᱚᱱᱟᱜ ᱮᱛᱚᱦᱚᱵ ᱟᱠᱟᱫᱟᱭ᱾ ᱡᱩᱱ ᱠᱷᱚᱱᱟᱜ᱾ ᱡᱩᱱ ᱨᱮᱱᱟᱜ ᱢᱩᱪᱟᱹᱫ ᱥᱮᱫ ᱠᱷᱚᱱᱟᱜ ᱮᱦᱚᱵ ᱟᱠᱟᱱᱟ᱾ ᱡᱩᱞᱟᱭ ᱫᱚ ᱯᱩᱨᱟᱹᱴᱟ ᱜᱮ ᱪᱟᱞᱟᱜ ᱠᱟᱱ ᱞᱮᱠᱟ ᱜᱮ ᱵᱩᱡᱷᱟᱹᱜ ᱠᱟᱱᱟ᱾ ᱫᱮᱠᱷᱤ, ᱚᱨᱫᱷᱮᱠ ᱛᱚ ᱥᱮᱴᱮᱨ ᱟᱠᱟᱫᱟᱭ᱾ ᱵᱟᱹᱠᱤ ᱦᱚᱲ ᱵᱟᱝ ᱯᱮ ᱠᱚᱢᱮᱱᱴ ᱮᱫ ᱛᱟᱵᱚᱱ ᱫᱚ, ᱱᱩᱱᱟᱹᱜ ᱜᱟᱱ 15 ᱡᱚᱱ ᱢᱮᱱᱟᱜ ᱯᱮᱭᱟ ᱵᱟᱪᱷᱟ, ᱮᱠ ᱮᱠ ᱠᱟᱛᱮ ᱯᱮ ᱠᱚᱢᱮᱱᱴ ᱞᱮᱠᱷᱟᱱ ᱤᱧ ᱨᱤᱯᱞᱟᱭ ᱮᱢ ᱛᱤᱧ ᱦᱤᱢ ᱥᱤᱢ ᱠᱚᱜᱼᱟ᱾ ᱛᱚ ᱡᱷᱚᱛᱚ ᱯᱮ ᱠᱚᱭᱚᱜ ᱟᱠᱟᱫᱤᱧᱟ᱾ ᱯᱟᱪᱮ ᱨᱚᱲ ᱠᱚ ᱵᱟᱯᱮ ᱟᱸᱡᱚᱢ ᱮᱫᱟ? ᱡᱳᱨ ᱡᱳᱨᱤᱧ ᱨᱚᱲᱟ᱾ हेलो गाइस, आप लोग कमेंट कीजिए और चैनल पे नया है तो सब्सक्राइब कर लीजिए। ᱵᱮᱠ ᱰᱤᱡᱮ ᱠᱮᱢᱮᱨᱟᱧ ᱪᱟᱹᱞᱩ ᱠᱟᱛᱮ ᱤᱧ ᱜᱮ ᱞᱟᱡᱟᱣ ᱤᱧ ᱵᱩᱡᱷᱟᱹᱣ ᱮᱫᱟ ᱤᱧ ᱛᱮ᱾ ᱞᱟᱡᱟᱣ ᱨᱮᱭᱟᱜ ᱫᱚ ᱪᱮᱫ ᱦᱚᱸ ᱵᱟᱝ ᱠᱟᱱᱟ, ᱯᱚᱨᱤᱥᱠᱟᱨ ᱵᱟᱹᱧ ᱧᱮᱞᱚᱜ ᱠᱟᱱ ᱛᱮ ᱡᱷᱟᱯᱥᱟ ᱡᱷᱟᱯᱥᱟ ᱧᱮᱞᱚᱜ ᱠᱟᱱᱟ᱾ ᱱᱤᱛᱚᱜ ᱫᱚ ᱴᱷᱤᱠ ᱜᱮᱭᱟ, ᱪᱤᱠᱟ ᱫᱟᱜ ᱞᱟᱞᱮ ᱪᱟᱯᱮ ᱠᱟᱫᱟ ᱧᱮᱞ ᱛᱟᱵᱚᱱ ᱯᱮ᱾ ᱟᱹᱰᱤ ᱢᱩᱥᱠᱤᱞᱮᱢ ᱵᱩᱡᱷᱟᱹᱣᱟ ᱥᱟᱨᱟᱫᱤᱱ ᱫᱟᱜ ᱫᱚ ᱥᱮ ᱵᱮᱥ ᱵᱟᱭ ᱵᱩᱡᱷᱟᱹᱜᱼᱟ᱾ ᱦᱟᱹᱠᱩ ᱠᱚᱯᱮ ᱥᱟᱵ ᱮᱫ ᱠᱚᱣᱟ ᱥᱮ ᱵᱟᱝ ᱥᱳᱱᱟᱢᱟᱞᱟ? ᱦᱟᱹᱠᱩ ᱠᱚᱫᱚ ᱛᱟᱦᱚᱞᱮ ᱢᱤᱫ ᱫᱤᱱᱤᱧ ᱤᱫᱤ ᱞᱮᱫᱟ ᱡᱟᱞ ᱚᱰᱟᱣ᱾ ᱦᱩᱭ ᱞᱮᱱᱟ ᱠᱚ 350 ᱞᱮᱠᱟ᱾ ᱟᱨ ᱱᱮᱥ ᱫᱚ ᱦᱩᱭᱩᱜ ᱠᱟᱱᱟ ᱯᱟᱹᱭᱞᱟᱹ, ᱱᱤᱭᱟᱹ ᱵᱚᱪᱷᱚᱨ ᱨᱮᱭᱟᱜ ᱯᱟᱹᱭᱞᱟᱹ ᱵᱟᱹᱫᱽ ᱵᱟᱹᱭᱦᱟᱹᱲ ᱨᱮᱱ ᱦᱟᱹᱠᱩ ᱡᱚᱢ ᱦᱩᱭᱱᱟ, 350 ᱞᱮᱠᱟ ᱥᱟᱵ ᱦᱩᱭ ᱞᱮᱱᱟ᱾ ᱢᱤᱫ ᱫᱤᱱᱤᱧ ᱤᱫᱤ ᱞᱮᱫᱟ, ᱟᱫᱚ ᱵᱟᱹᱧ ᱤᱫᱤ ᱠᱟᱫᱟ᱾ ᱡᱟᱞ ᱠᱚᱫᱚ ᱢᱮᱱᱟᱜ ᱛᱤᱧᱟ, ᱟᱨ ᱚᱠᱟ ᱪᱚ ᱦᱟᱸᱜ ᱵᱮᱥ ᱵᱟᱹᱧ ᱵᱩᱡᱷᱟᱹᱣ ᱢᱟᱧ ᱪᱟᱞᱟᱣ ᱜᱚᱫᱚᱜ ᱜᱮᱭᱟ᱾ ᱟᱨ ᱵᱟᱹᱫᱽ ᱵᱟᱹᱭᱦᱟᱹᱲ ᱨᱮᱱ ᱮᱠᱫᱚᱢ ᱫᱮᱥᱤ ᱵᱟᱞᱟ ᱦᱟᱹᱠᱩ ᱥᱮ ᱱᱩᱱᱟᱹᱜ ᱴᱮᱥᱴ ᱠᱚ ᱵᱩᱡᱷᱟᱹᱜ ᱠᱟᱱᱟ ᱥᱮ ᱵᱟᱝ, ᱱᱩᱱᱟᱹᱜ ᱥᱤᱵᱤᱞ ᱠᱚ ᱵᱩᱡᱷᱟᱹᱜ ᱠᱟᱱᱟ, ᱴᱟᱠᱴᱟᱨ ᱠᱚ ᱨᱟᱠᱟᱵ ᱠᱟᱫᱟ ᱠᱚ᱾ ᱩᱱᱟᱹᱜ ᱴᱮᱥᱴ ᱟᱨ ᱥᱤᱵᱤᱞ, ᱢᱟᱱᱮ ᱞᱟᱹᱭᱛᱮ ᱵᱟᱹᱧ ᱵᱩᱡᱷᱟᱹᱣ ᱦᱚᱪᱚ ᱫᱟᱲᱮᱭᱟᱯᱮᱭᱟ᱾ ᱥᱩᱨ ᱨᱮᱯᱮ ᱛᱟᱦᱮᱸ ᱞᱮᱱᱠᱷᱟᱱ ᱩᱛᱩ ᱠᱟᱹᱴᱤᱡ ᱤᱧ ᱮᱢ ᱠᱮᱯᱮᱭᱟ, ᱪᱮᱫᱠᱟ ᱴᱮᱥᱴ ᱠᱚ ᱵᱩᱡᱷᱟᱹᱜ ᱠᱟᱱᱟ᱾ ᱱᱤᱭᱟᱹ ᱵᱚᱪᱷᱚᱨ ᱨᱮᱱ ᱫᱚ ᱱᱤᱭᱟᱹ ᱜᱮ ᱯᱟᱹᱭᱞᱟᱹ ᱞᱮ ᱡᱚᱢ ᱞᱮᱫ ᱠᱚᱣᱟ, ᱯᱟᱹᱭᱞᱟᱹ ᱯᱷᱟᱥᱴ ᱴᱟᱭᱤᱢ ᱱᱤᱭᱟᱹ ᱵᱚᱪᱷᱚᱨ ᱫᱚ᱾ ᱵᱟᱝᱠᱷᱟᱱ ᱫᱚ, ᱟᱫᱚ ᱵᱟᱝᱠᱷᱟᱱ ᱫᱚ ᱩᱱᱠᱩ ᱠᱤᱨᱤᱧ ᱦᱟᱹᱠᱩ ᱠᱚᱜᱮ, ᱢᱟᱨᱠᱮᱴ ᱨᱮᱱ ᱩᱱᱠᱩ ᱡᱟᱦᱟᱸ ᱦᱟᱹᱠᱩ, ᱟᱨ ᱵᱟᱝᱠᱷᱟᱱ ᱫᱮᱥᱤ ᱦᱟᱹᱠᱩ ᱞᱮᱠᱟ ᱫᱚ ᱴᱮᱥᱴ ᱵᱟᱹᱱᱩᱜᱼᱟ ᱥᱮ᱾ ᱟᱨ ᱠᱟᱴᱠᱚᱢᱤᱧ ᱥᱟᱵ ᱞᱮᱫ ᱠᱚᱣᱟ ᱢᱤᱫ ᱫᱤᱱ ᱰᱷᱮᱨ ᱜᱮ᱾ ᱦᱟᱹᱠᱩ ᱠᱚᱢᱟ ᱟᱫᱚ ᱞᱚᱦᱚᱫ ᱦᱩᱭᱩᱜᱼᱟ, ᱠᱟᱛᱷᱟ ᱦᱩᱭᱩᱜ ᱠᱟᱱᱟ ᱡᱟᱞ ᱠᱚᱦᱚᱸ ᱢᱮᱱᱟᱜᱼᱟ, ᱡᱷᱚᱛᱚ ᱦᱚᱸᱜᱼᱚ ᱱᱚᱝᱠᱟ ᱞᱚᱦᱚᱫ ᱦᱩᱭᱩᱜᱼᱟ ᱛᱚᱵᱮ ᱟᱱᱟ᱾ ᱟᱨ ᱫᱤᱱ ᱞᱚᱦᱚᱫ ᱢᱟ ᱵᱟᱭ ᱵᱮᱥᱚᱜ ᱜᱮᱭᱟ ᱥᱮ, ᱦᱚᱲᱢᱚ ᱵᱟᱹᱲᱤᱡᱚᱜᱼᱟ, ᱨᱩᱣᱟᱹ ᱦᱟᱹᱥᱩ ᱦᱤᱡᱩᱜᱼᱟ, ᱠᱷᱩᱜ ᱢᱟᱸᱫᱟ ᱡᱚᱴᱟᱣ ᱟᱹᱱᱤᱡᱼᱟ᱾ ᱚᱱᱟᱜᱮ ᱥᱚᱢᱚᱥᱥᱟ᱾ ᱛᱟᱣ ᱛᱮᱦᱮᱧ ᱫᱚᱧ ᱞᱚᱦᱚᱫ ᱮᱱᱟ ᱥᱟᱨᱟᱫᱤᱱ ᱜᱮ, ᱥᱟᱨᱟᱫᱤᱱ ᱜᱮ ᱞᱟᱹᱭ ᱜᱟᱱᱚᱜᱼᱟ, 12ᱴᱟ ᱫᱷᱟᱹᱵᱤᱡ ᱤᱧ ᱛᱟᱦᱮᱸᱭᱮᱱᱟ, ᱞᱚᱦᱚᱫ ᱮᱱᱟᱹᱧ ᱦᱚᱸᱜᱼᱚ ᱱᱚᱣᱟ ᱛᱟᱞᱮ ᱫᱟᱨᱮ᱾ তুমি খাবার খেয়েছো? यस, मैं दोपहर का खाना खा लिया हूँ। और आप बताइए, खाना खा के अभी इधर बकरी चराने के, बकरी गुप्पी करने के लिए इधर आ गया हूँ। एक गाना गा तो। अच्छा ठीक है, हमारा आवाज़ इतना अच्छा नहीं है, बकरी का जैसा है, पें पों ऐसा है। आप लोग बताइए, सुनो आगे क्या? कोई है, कोई इतना टाइम से। ठीक है, कौन सा गाना? हिमेश रेशमिया का। ᱟᱯᱮ ᱥᱮᱱᱟᱜ ᱠᱷᱮᱛ ᱠᱚᱫᱚ ᱥᱚᱢᱚᱛᱚᱞ ᱜᱮᱭᱟ ᱥᱳᱱᱟᱢᱟᱞᱟ? ᱦᱮᱸ, ᱟᱞᱮ ᱥᱮᱱᱟᱜ ᱫᱚ ᱦᱚᱸᱜᱼᱚ ᱱᱚᱝᱠᱟ ᱮᱠᱫᱚᱢ ᱥᱚᱢᱚᱛᱚᱞ, ᱦᱩᱰᱤᱧ ᱦᱩᱰᱤᱧ ᱟᱲᱮ ᱠᱚ ᱧᱮᱞ ᱛᱟᱞᱮ ᱯᱮ, ᱦᱚᱸᱜᱼᱚ ᱱᱚᱝᱠᱟ ᱦᱩᱰᱤᱧ ᱦᱩᱰᱤᱧᱟ᱾ ᱟᱨ ᱟᱯᱮ ᱥᱮᱱᱟᱜ ᱫᱚᱧ ᱵᱟᱲᱟᱭᱟ, ᱦᱚᱸᱜᱼᱚ ᱱᱚᱣᱟ ᱫᱚ ᱠᱟᱹᱴᱤᱡ ᱢᱟᱨᱟᱝ ᱜᱮᱭᱟ, ᱟᱨᱦᱚᱸ ᱢᱟᱨᱟᱝ ᱢᱟᱨᱟᱝ ᱟᱯᱮ ᱥᱮᱱᱟᱜ, ᱦᱮᱸ ᱥᱮ? ᱟᱞᱮ ᱥᱮᱱᱟᱜ ᱦᱚᱸᱜᱼᱚᱭ ᱵᱟᱹᱫᱽ ᱵᱟᱹᱭᱦᱟᱹᱲ ᱠᱚᱫᱚ ᱯᱩᱨᱟᱹ ᱥᱚᱢᱚᱛᱚᱞ ᱜᱮᱭᱟ, ᱯᱞᱮᱱ, ᱮᱠᱫᱚᱢ ᱦᱩᱰᱤᱧ ᱦᱩᱰᱤᱧ, ᱢᱟᱱᱮ 1 ᱯᱷᱩᱴ ᱦᱚᱸ ᱵᱟᱝ ᱦᱩᱭᱩᱜᱼᱟ, ᱱᱟᱥᱮᱱᱟᱜ ᱫᱟᱜ ᱟᱴᱚᱠ ᱞᱮᱠᱟ᱾ सनी लियोन का गाना, सनी लियोन का गाना तो नहीं है, तो नहीं, याद नहीं है, सबसे याद नहीं आ रहा है। और ᱪᱤᱞᱤ ᱠᱚ ᱭᱟ ᱠᱚ ᱪᱤᱠᱟᱹᱧ ᱠᱟᱱᱟ, ᱢᱩᱡ ᱠᱚ ᱫᱮᱡᱟᱹᱧ ᱠᱟᱱᱟ᱾ ᱟᱞᱮ ᱥᱮᱱᱟᱜ ᱫᱚ ᱦᱚᱸ ᱱᱚᱝᱠᱟ ᱥᱩᱫᱷᱩ ᱫᱟᱜ ᱜᱷᱮᱨᱟᱣ ᱞᱮᱠᱟ, ᱥᱚᱢᱚᱛᱚᱞ ᱮᱠᱫᱚᱢ, ᱢᱟᱱᱮ 1 ᱯᱷᱩᱴ ᱦᱚᱸ ᱵᱟᱝ ᱩᱪᱪᱚᱛᱟ, 1 ᱯᱷᱩᱴ ᱦᱚᱸ ᱵᱟᱝ ᱦᱩᱭᱩᱜᱼᱟ, ᱱᱟᱥᱮᱱᱟᱜ ᱜᱷᱮᱨᱟᱣ ᱞᱮᱠᱟ, ᱮᱠᱫᱚᱢ ᱯᱞᱮᱱ, ᱯᱩᱨᱟᱹ ᱥᱚᱢᱚᱛᱚᱞ᱾ ᱟᱨ ᱟᱯᱮ ᱥᱮᱱᱟᱜ ᱫᱚ ᱦᱚᱸᱜᱼᱚ ᱱᱚᱣᱟᱴᱟᱜ ᱡᱮᱢᱚᱱ ᱢᱮᱱᱟᱜᱼᱟ, ᱦᱚᱸᱜᱼᱚᱭ ᱧᱮᱞᱚᱜ ᱠᱟᱱᱟ, ᱱᱚᱣᱟ ᱫᱚ ᱛᱟᱣ ᱦᱩᱰᱤᱧ ᱮᱱᱟ, ᱦᱮᱸ ᱥᱮ? ᱟᱨᱦᱚᱸ ᱢᱟᱨᱟᱝ ᱢᱟᱨᱟᱝ᱾ ᱢᱤᱭᱟ ᱠᱷᱟᱞᱤᱯᱟᱨ ᱪᱷᱚᱵᱤ, ᱢᱤᱭᱟ ᱠᱷᱟᱞᱤᱯᱟᱨ ᱪᱷᱚᱵᱤ᱾ अपू एडिटिंग बॉय, हेलो, नमस्ते अपू। और बताइए अपू एडिटिंग बॉय। अपू एडिटिंग हुई। और बताइए कैसे हो? मियाँ खलीफार छवि, मियाँ खलीफार छवि तो मेरे पास नहीं है भाई। जो मेरा छवि है, मेरा ही छवि है। मुन्नी बदनाम हुई, सुनाओ। मुन्नी बदनाम हुई तेरे लिए, डुसुक, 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 डुसुक। मुन्नी बदनाम हुई तेरे लिए, मुन्नी बदनाम हुई तेरे लिए। दो आवाज निकला। मुन्नी बदनाम हुई सुनाओ। अच्छा, मुन्नी बदनाम हुई तेरे लिए, ऐ बारिश के, ᱵᱟᱝ, ᱵᱟᱝ, ᱪᱮᱫ ᱵᱟᱹᱧ ᱞᱟᱹᱭᱟ? एडिटिंग तेरे लिए, अच्छा, एडिटिंग तेरे लिए, बकरी बदनाम हुई डार्लिंग तेरे लिए। बकरी बदनाम हुई तेरे लिए। ओ भाई साहब, बकरी भी इस गानों के लाइन पे जोड़ दिया है। ᱟᱨ ᱟᱯᱮ ᱥᱮᱱᱟᱜ ᱟᱲᱮ ᱠᱚᱫᱚ ᱟᱹᱰᱤ ᱢᱟᱨᱟᱝ ᱢᱟᱨᱟᱝ, ᱦᱮᱸ ᱥᱮ? ᱟᱞᱮ ᱥᱮᱱᱟᱜ ᱫᱚ ᱮᱠᱫᱚᱢ ᱥᱚᱢᱚᱛᱚᱞ, ᱚᱱᱮ ᱵᱟᱹᱧ ᱞᱟᱹᱭ ᱠᱮᱫ ᱞᱮᱠᱟ, 1 ᱯᱷᱩᱴ ᱩᱪᱪᱚᱛᱟ ᱦᱚᱸ ᱵᱟᱝ ᱦᱩᱭᱩᱜᱼᱟ, ᱦᱩᱰᱤᱧ ᱫᱷᱟᱨᱟ ᱜᱮᱭᱟ᱾ ᱱᱚᱣᱟᱴᱟᱜ ᱜᱮ ᱢᱟᱨᱟᱝ ᱟᱲᱮ ᱠᱟᱱᱟ, ᱟᱨ ᱵᱟᱝᱠᱷᱟᱱ ᱫᱚ ᱡᱷᱚᱛᱚ ᱱᱟᱥᱮᱱᱟᱜ ᱫᱟᱜ ᱜᱷᱮᱨᱟᱣ ᱞᱟᱜᱟᱜᱼᱟ᱾ बकरी not allowed this live. नहीं, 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 नहीं। बकरी not allowed. काका जी, अरे दोस्त, और बताइए, हमारा इधर तो इतना बारिश हो रहा है ना, उस दिन से अभी तक हमारा स्विमिंग पूल इधर देख लीजिए। काका जी, बताइए, कैसे हो काका जी? और अभी इसी टाइम बारिश हो रहा है, और बताइए, आप उधर बारिश हो रहा है कि नहीं हो रहा है? बकरी not allowed. आज मछली चलेंगे, चलेगा। अच्छा, ठीक है, ठीक है, बकरी को छोड़ देंगे। और बाकी सब लोग देख रहा है, आप लोग कमेंट करते रहिए ना, कमेंट कीजिए। बारिश का मौसम है, इतना बारिश हो रहा है ना। बकरी not allowed, आज मछली चलेगी। अच्छा, ठीक है, ठीक है, ठीक है, ठीक। मछली जितना बड़ा तो इतना होगा। काका जी, भाई, क्या हाल है बकरी का? आप जिंदा है के मर गए हैं? नहीं भाई, फिट है और परफेक्ट फिट है, जिंदा है और इतना कुछ नहीं है। ᱜᱟᱛᱮ ᱠᱚ, ᱠᱚᱢᱮᱱᱴ ᱛᱟᱵᱚᱱ ᱯᱮ, आप लोग कमेंट करते रहिए ना। तुम तो मार ही डालते यार उसको, अगर हम ना बचाते। पेट बकरी का दिया कहाँ से? ओ भाई साहब, क्या करता है? और आप लोग कमेंट करो, कमेंट करो, जल्दी जल्दी कमेंट करो। भीगी भीगी रातों में, क्या ऐसा गाना था ना, भीगी भीगी बारिशों में, ऐसा मेरे को याद नहीं आ रहा है। आज छाता के पीछे चलेगा सांप। छतरी ना खोर बार, एक गाना था, मेरे को इतना याद नहीं आ रहा है, गाना बहुत है। साला इतना ये हो गया। देख, इधर चारा ᱠᱚ ᱜᱤᱰᱤ ᱞᱮᱫᱟ, इधर धानों का बीज दे दिया था, सब बेकार। ऐसा लगता है तुम बैंक के बादल, मेरे बादाम को भिगो मुझे, अच्छा, मेरे बदन को भिगो मुझे, ᱪᱮᱫ रहे हो, छेड़ रहे हो। सब भाग के चला गया, देख के दो जना है। लाइव छोड़ के सब चला गया है। बकरी देखना पड़ेगा उधर। ये गाना है, हाँ, हाँ, हाँ। धीरे धीरे जिंदगी को कूद जाओ इसमें। नहीं भाई साहब, उधर ही है। अभी सुबह से भीग गई हूँ, अभी नहीं, सर्दी हो जाएगा। सुबह से इतना बारिश हो रहा है, खेती का काम कर रहे थे और भीग गई हूँ। अभी नहीं कूदूंगी, कल जो होगा कल होगा। कल तो चैनल डिलीट हो जा रहा है सभी का। स्विमिंग पूल में, अभी स्विमिंग पूल में नहीं है, इतना पानी है ना, देख, इतना पानी है, देख, बहुत ज़्यादा पानी है। और उस दिन ऐसा टाइम, ऐसा हो गया, ये टूट गया था, ये करंट टूट गया था पहले। मैं उधर आ गया था, बारिश हो रहा था और उधर भाग के चला गया था, बहुत दूर से उधर, ऐसा हो गया था। इधर ज़्यादा टाइम रुकना ही चाहिए। ᱠᱟᱛᱷᱟ ᱦᱩᱭᱩᱜ ᱠᱟᱱ ᱛᱟᱵᱚᱱᱟ, ᱱᱚᱝᱠᱟᱱ ᱠᱟᱛᱷᱟ ᱠᱟᱱᱟ᱾ ᱚᱱᱟᱛᱮ स्विमिंग पूल में छतरी ना खोर बरसात में भीग जाओगे, हे, भीग जाओगे। टुडुडु, टुडुडु, टुडुडु। देश क्यों तुमसे मियाँ खलीफा शादी करना चाहती है। मेरे को मियाँ खलीफा, ओहो, मियाँ खलीफा क्या भाभी है ना इधर, मेरे को मार डालेगी। मियाँ खलीफा तो मेरे नाम सुन के भाग के जाएगा। पता है कौन है वो? हाँ, बकरी है। बकरी है, बकरी है उधर जंगल में, ढूंढने के जा रहा हूँ। ऐ बकरी, आय, हाय, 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 किधर है? मेरा दोस्त आप देखना चाहती है, कैसे हो पहले बताओ। बकरी, आ जाओ, आ जाओ। तुम्हारा कितना इंच है, पूछ रही हूँ। भाई साहब, सीधा सीधा कमेंट कर दिया। और बोली, कैसी रंग की चड्डी पहने हो? ये चड्डी का जो एक समय था, ट्रेंड पे जा रहा थे, कोई किसी का लाइव पे जा रहा है, बोलो ना, किस रंग का चड्डी पहने हो? बोलो ना, किस रंग का चड्डी पहने हो? इतना ट्रेंड पे जा रहा था ना, इतना ट्रेंड पे जा रहा था, यूट्यूब पे, इंस्टाग्राम पे और फेसबुक पे कोई भी लाइव कर रहा था, कमेंट पर कमेंट आ रहा था, बोलो ना, किस रंग पे चड्डी पहने हो? और उस टाइम इंस्टाग्राम और फेसबुक, यूट्यूब, बोलो ना, किस रंग पे चड्डी पहने हो? ये पहले कौन किया था ना, ऐसा आवाज़ निकला था, बोलो ना, लाल रंग का और क्या है? आय, हाय, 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 किधर चला गया? गुलाबी रंग का पहने हूँ। मैं पिंक कलर, पिंक ज़्यादा पसंद। डॉलर कंपनी का, मेरे भी डॉलर का है, मेरे भी डॉलर का है। डॉलर का बहुत अच्छा है, टेकसोई भी ज़्यादा दिन टिकता है और अच्छा है, बढ़िया है डॉलर का। डॉलर का अच्छा है, बहुत बढ़िया है, बहुत आराम है। और भाई साहब, आप लोग लाइक करो, लाइक करो। सब चला गया, भाग के गया सात जना है। और देखो इधर। काका जी, दरिंद्र आज फिर बकरी मारेगा। ओ भाई साहब, डॉलर का बढ़िया नहीं है, मैं फाड़ दिया हूँ, फाड़ दिया था तो चीर हो गया था। क्यों, डॉलर का तो अच्छा है ना, डॉलर का अच्छा है। मैं तो हमेशा डॉलर का ही पहनता हूँ, ओरिजिनल माल। डुप्लीकेट नहीं, नहीं, डुप्लीकेट का नहीं है, ओरिजिनल का। बहुत अच्छा है, तो डॉलर का आराम है, बहुत बढ़िया है, पहनने का बहुत अच्छा लगता है डॉलर का। ᱦᱳ, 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 ᱦᱳ᱾ ᱟᱨ ᱜᱟᱛᱮ ᱠᱚ, ᱥᱟᱱᱟᱢ ᱠᱚᱜᱮ ᱠᱚᱢᱮᱱᱴ ᱛᱟᱵᱚᱱ ᱯᱮ, ᱥᱮ ᱵᱟᱯᱮ ᱠᱚᱢᱮᱱᱴ ᱛᱟᱵᱚᱱᱟ? ᱟᱨ ᱱᱚᱝᱠᱟᱭ ᱫᱟᱜ ᱡᱟᱹᱯᱩᱫ ᱨᱮ ᱠᱟᱹᱴᱤᱡ ᱵᱮᱥ ᱢᱟᱪᱷᱟ ᱵᱚ ᱨᱚᱲ ᱡᱚᱱᱚᱜᱼᱟ, ᱵᱟᱝ ᱯᱮ ᱠᱚᱢᱮᱱᱴ ᱛᱟᱵᱚᱱᱟ᱾ ᱟᱞᱮ ᱥᱮᱫ ᱪᱮᱫᱠᱟᱭ ᱫᱟᱜ ᱟᱠᱟᱫᱟ ᱧᱮᱞ ᱛᱟᱵᱚᱱ ᱯᱮ, ᱟᱹᱰᱤ ᱥᱚᱠᱛᱚ ᱠᱷᱟᱱ ᱥᱚᱠᱛᱚᱭ ᱫᱟᱜ ᱟᱠᱟᱫᱟ, ᱟᱹᱰᱤ ᱥᱚᱠᱛᱚ, ᱟᱹᱰᱤ ᱥᱚᱠᱛᱚ᱾ ᱧᱮᱞ ᱛᱟᱵᱚᱱ ᱯᱮ ᱪᱮᱫ ᱞᱮᱠᱟ ᱧᱮᱞᱚᱜ ᱠᱟᱱᱟ᱾ ᱠᱟᱹᱴᱤᱡ ᱤᱧ ᱫᱩᱲᱩᱵ ᱞᱮᱱ ᱜᱮ, ᱱᱚᱛᱮ ᱨᱮᱜᱮ ᱦᱟᱸᱜ ᱴᱟᱭᱤᱢ ᱫᱚ ᱠᱟᱴᱟᱣ ᱦᱩᱭᱩᱜ ᱛᱤᱧᱟᱹ ᱟᱹᱰᱤ ᱜᱷᱟᱹᱲᱤ ᱦᱟᱸᱜ᱾ ᱟᱹᱰᱤ ᱢᱩᱥᱠᱤᱞ ᱜᱮᱭᱟ, ᱵᱷᱤᱰᱤᱭᱳ ᱠᱚᱦᱚᱸ ᱛᱚ ᱵᱟᱹᱧ ᱵᱮᱱᱟᱣ ᱫᱟᱲᱮ ᱠᱟᱣᱫᱟ ᱛᱮᱦᱮᱧ ᱫᱚ᱾ ᱟᱨ ᱵᱟᱝᱠᱷᱟᱱ ᱫᱚ ᱵᱷᱤᱰᱤᱭᱳ ᱠᱚᱧ ᱵᱮᱱᱟᱣ ᱞᱮᱠᱷᱟᱱ ᱥᱮ ᱞᱟᱭᱤᱵᱷ ᱨᱮᱫᱚ ᱵᱟᱹᱧ ᱦᱮᱡ ᱠᱚᱜᱼᱟ᱾ ᱟᱨ ᱱᱤᱭᱟᱹ ᱠᱚᱴᱟ ᱫᱤᱱ ᱵᱷᱤᱰᱤᱭᱳ ᱴᱷᱤᱠ ᱥᱟᱺᱦᱤᱡ ᱵᱟᱹᱧ ᱵᱮᱱᱟᱣ ᱫᱟᱲᱮᱭᱟᱜ ᱠᱟᱱᱟ᱾ फिर उसमें से बदबू नहीं आता है क्या, डाल देते हो? साफ सुथरा रहना चाहिए, बदबू तब नहीं आएगा। और बदबू जो कंपनी का हो ना, साफ सुथरा रहना चाहिए, तो अभी बदबू नहीं आएगा, फिर तो गंदा बदबू आ जाएगा, आते हैं। ᱪᱮᱫ ᱤᱧ ᱢᱮᱱ ᱛᱟᱵᱚᱱᱟ, ᱥᱟᱱᱟᱢ ᱠᱚᱜᱮ ᱡᱚᱦᱟᱨ ᱟᱨ ᱜᱩᱰ ᱟᱯᱷᱴᱟᱨᱱᱩᱱ᱾ कमेंट करते रहो और कमेंट कीजिए। भीगी भीगी बारिश हो रहा है। बारिश का दिनों बारिश होगा ही होगा। इतना ज़्यादा बारिश हो रहा है ना, बोलो मत। ᱯᱷᱮᱥ ᱵᱟᱹᱧ ᱩᱫᱩᱜ ᱮᱫᱟ, ᱯᱷᱮᱥ नहीं दिखाए। इधर बारिश हो रहा है इसलिए, नहीं तो अच्छा लगता था। हो मेरे पल में कमेंट रुक गया क्या? कमेंट तो ठीक ठाक ही आ रहा है। ठीक है, चलो। और कोई नहीं कमेंट कर रहा है, मैं भी चुप। और आप लोग भी कमेंट नहीं आ रहा है, आप लोगों का कमेंट भी नहीं आ रहा है। फिर बच्चा होगा तो सनम तेरी कसम, फिर बच्चा होगा तो, ओहो, सनम तेरी कसम, सनम तेरी। बैकग्राउंड का म्यूजिक। गाना सुनाओ हो सनम तेरी कसम, गाना सनम तेरी कसम। गाना सीखना पड़ेगा। इतना गाना मेरे को याद नहीं आ रहा है। बहुत बढ़िया बढ़िया गाना, अच्छा अच्छा गाना। झलक दिखला जा, हिमेश रेशमिया का गाना एक था, झलक दिखला जा, एक बार आजा, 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 एक बार आजा, आजा, ओ, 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 झलक देख, झलक दिखला जा। झलक दिखला जा, झलक दिखला जा, एक बार आजा, आजा, परदेसी हो। ᱮᱭ ᱯᱟᱨᱫᱮᱥᱤ ᱦᱳ᱾ ᱡᱟᱱᱟ ᱱᱟᱦᱤ᱾ ᱟᱪᱪᱷᱟ, ᱯᱟᱨᱫᱮᱥᱤ ᱦᱳ, ᱯᱟᱨᱫᱮᱥᱤ, ᱯᱟᱨᱫᱮᱥᱤ ᱡᱟᱱᱟ ᱱᱟᱦᱤ ᱢᱩᱡᱷᱮ ᱪᱷᱳᱲ ᱠᱮ᱾ ᱨᱟᱡᱟ ᱦᱤᱱᱫᱩᱥᱛᱟᱱᱟ, ᱟᱢᱤᱨ ᱠᱷᱟᱱᱟ ᱠᱟ ᱯᱷᱤᱞᱢ ᱦᱮ᱾ ᱢᱩᱡᱷᱮ ᱪᱷᱳᱲ ᱠᱮ ᱯᱟᱨᱫᱮᱥᱤ ᱢᱮᱨᱮ ᱭᱟᱨᱟ᱾ ᱚᱨ ᱵᱷᱩᱞᱮ ᱱᱟ ᱡᱟᱱᱟ ᱯᱟᱨᱫᱮᱥᱤ, ᱯᱟᱨᱫᱮᱥᱤ ᱡᱟᱱᱟ ᱱᱟᱦᱤ, ᱱᱟᱦᱤ ᱡᱟᱩᱸᱜᱟ ᱥᱟᱱᱟᱢ ᱛᱮᱨᱤ ᱠᱟᱥᱚᱢ᱾ ᱢᱩᱡᱷᱮ ᱪᱷᱳᱲ ᱠᱮ ᱵᱟᱨᱤᱥ ᱦᱳ ᱨᱟᱦᱟ ᱦᱮ, ᱢᱮᱨᱟ ᱵᱚᱠᱨᱤ ᱠᱤᱫᱷᱟᱨ ᱜᱟᱭᱟ? ᱳ ᱵᱚᱠᱨᱤ ᱛᱮᱨᱤ ᱠᱟᱦᱟᱸ ᱪᱟᱞᱤ ᱜᱟᱭᱤ ᱢᱩᱡᱷᱮ ᱪᱷᱳᱲ ᱠᱮ? ᱵᱟᱦᱟᱨ ᱟᱡᱟ, ᱡᱚᱝᱜᱚᱞ ᱥᱮ ᱵᱟᱦᱟᱨ ᱟᱡᱟ, ᱛᱟᱱᱦᱟᱭᱤ ᱠᱮ ᱟᱞᱟᱢ ᱢᱮ᱾ ᱟᱪᱪᱷᱟ᱾ मैं घर से निकल आई, बोतलें भी उठा लाया। ये गाना है, हिंदी गाना, बहुत बढ़िया, फेमस फेमस गाना है। तन्हाई के आलम बहुत फेमस गाना है। और मैं घर से निकल आया और बोतल भी उठा ले लाया। बहुत बढ़िया गाना, फेमस गाना। अभी तक ट्रेंडिंग पे चलेगा उस गाना को। कितना सालों पे उस गाना को बनाया था, मेरे को याद नहीं आ रहा है, बहुत दिनों का गाना है। तो म्यूजिक जो दिया था ना ए आर रहमान साहब, बहुत बढ़िया दिया था। भोरो लड़का बेटी लो लंबा लंबा चू। ओहो। ᱠᱚᱥᱚᱢ ᱛᱮᱨᱤ ᱠᱚᱥᱚᱢ, और बहुत बढ़िया बढ़िया गाना था। पहले वाला जो गाना था ना, हिंदी गाना, बहुत बढ़िया। और अभी जो गाना निकल रहा है, वो डीजे वाला निकल रहा है, अच्छा नहीं लग रहा है डीजे वाला गाना। डीजे वाला बाबू, ओ गाना तो सुना ना, डीजे वाला बाबू, ओ गाना तो सुनाओ ना। दिल में ये कहाँ है दिल से, आ, या, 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 दिल में ये कहाँ है दिल से। बहुत बढ़िया बढ़िया गाना, बहुत बढ़िया बढ़िया। और मेरा तो टाइम नहीं है ना सुनने के लिए। डीजे वाला बाबू, वो गाना तो सुना ना, डीजे वाला बाबू, सुनाओ एक बार, डीजे वाला बाबू। और एक गाना अभी अभी कुछ दिन पहले ट्रेंडिंग पे जा रहा था, वो क्या गाना मेरे को याद नहीं आ रहा है। यूट्यूब पे, इंस्टाग्राम पे, और बेबी को बस पसंद है, क्या गाना ट्रेंडिंग पे जा रहा था? एक आदमी हाथों पे एक पत्थर बजा रहा था, ये वाला गाना याद नहीं आ रहा है। लाल परी, लाल परी। क्या बहुत ट्रेंडिंग पे जा रहा था, 1-2 महीने पहले बहुत ट्रेंडिंग पे जा रहा था, यूट्यूब पे, इंस्टाग्राम पे और फेसबुक पे। वो सोनू निगम का गाना था, क्या मेरे याद नहीं आ रहा है उस गाना का। एक आदमी दो पत्थर एक हाथों पे टेक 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 ऐसा आवाज़ दे रहा था और गाना गा रहा था। फेमस हो गया भाई साहब, इतना व्यूज़ चला गया ना उस गानों पे, बहुत ज़्यादा। लाल परी, लाल परी, नहीं, लाल परी नहीं है, क्या गाना था, मेरे को याद नहीं आ रहा है। सोनू निगम सिंगर का क्या गाना था, मेरे को याद नहीं आ रहा है अभी। कुछ दिन पहले बहुत आ रहा था, शॉर्ट फिल्म में बहुत आ रहा था। रुको, रुको, वो क्या, वो हाथों में दो पत्थर है और टिक टड़क टिक टड़क ऐसा आवाज़ आ रहा था और गाना गा रहा था। और शाहरुख खान जैसा बाल, बड़ा बड़ा बाल था और चश्मा पहन लिया था। और क्या गाना, मेरे को याद नहीं आ रहा। क्या गाना बहुत ट्रेंडिंग पे जा रहा था, कुछ अभी भी ट्रेंडिंग पे है। क्या दिल पे चलाए छुरिया, आय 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 आय, ठीक ठीक ठीक, ये गाना बहुत ट्रेंडिंग पे, जो पहले बनाया यूट्यूब पे छोड़ दिया ना, बहुत व्यूज़ चला गया, बहुत मिलियन पर मिलियन चला गया। अभी भी ट्रेंडिंग पे है, अभी भी फेसबुक पे इतना व्यूज़। और भाई साहब बताइए मत, इतना व्यूज़। अभी पे गाओ एक बार, याद नहीं आ रहा, याद नहीं आ रहा है मेरे को, सुरों का याद नहीं आ रहा है। दिल पे चलाया छुरी और मेरा परी हो, ऐसा ऐसा क्या, याद नहीं आ रहा है, सुरों का याद नहीं आ रहा है। रुको रुको, याद नहीं आ रहा है। बहुत ट्रेंडिंग पे चला रहा था, बहुत ट्रेंडिंग पे, इतना व्यूज़ आ गया ना उस जो पहले डाला था फेसबुक पे, मिलियन पर मिलियन व्यूज़। और उसी गानों पे उस आदमी को फेमस हो गया। और मिलने गया सोनू निगम, जो ओरिजिनल सिंगर, वही अम्मा। और मिलने चला गया, ओरिजिनल जो गया था सोनू निगम, उसे मिलने चला गया। अभी भी ट्रेंडिंग पे है। बहुत बढ़िया गाना, बहुत बढ़िया। और आप लोग कमेंट करिए, कमेंट करते रहो। आप उधर कमेंट नहीं कर रहा है भाई साहब, एक आदमी कमेंट कर रहा था। और हमारा इधर इतना बारिश हो रहा है ना, टिपी टिपी बारिश हो रहा है, इसलिए मेरा फेस भी नहीं दिख रहा है। बैक कैमरा चालू किया था और मैं फ्रंट कैमरा चालू करूँगी तो मेरा फेस नहीं दिखाई देगा। मैं छतरी पकड़ के, है ना, उसी लिए। मेरा बकरी भी दिखाई नहीं दे रहा है भाई साहब, किधर चला गया? आय, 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 आय। आय, आय, आया, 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 आया। आय, आया, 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 आया। आय, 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 आय। आ रहा है, रुको। आय, आय, आय। आय, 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 आय। अपमान नहीं है उसका। अब थक गई है। दर्द आ रहा है क्या? अब गाड़ी में बुलाऊंगा। आए, आए। नहीं आएगा, सच बताया, नहीं आएगा। जानवर और जानवर नहीं है वहाँ। किधर चला गया? बिल्ली पियोगी? नहीं, नहीं, बीड़ी नहीं पीऊंगी, कुछ भी नहीं। बीड़ी नहीं पीऊंगी, कुछ भी नहीं। बीड़ी नहीं पीऊंगी भाई साहब, बीड़ी, पान, गुटखा कुछ भी नहीं, सिर्फ खाना, रोटी, चावल और सब्जी, भात, ये। अब क्या करोगे? बकरी तो नहीं आ रहा है। बकरी आएगा, अब हिला लो बैठ के। बकरी नहीं आएगा, वो जंगल पे घुस गया। मोबाइल में ये वीडियो दिखाओ। नहीं, नहीं भाई साहब, ये गंदी गंदी का नहीं है। ये अच्छा बात नहीं है मोबाइल में। रुकने का नाम ही नहीं ले रहा है। जाओ बकरी के साथ, क्या तो वो गांधी नहीं है? सच में मान लिया क्या? सुबह से इतना बारिश हो रहा है, तो बंद करने का, रुकने का नाम ही नहीं ले रहा है। आया, आया, आया। आय, आय, आय। आय, आय। जंगल में घुस गया, पत्ते खा रहा है, जंगली का पत्ते खा रहा है। वो पत्ता है ना, खाने का चीज़ है, वही खा रहा है, इधर नहीं आ रहा है। ताहारे ताना ना तरना, ताहारे ताना ना ओ, ताहारे ताना ना तरना, ताहारे ता हो। देख बादल देख कितना, आज नहीं रुकेगा, शाम हो जाएगा। बादल देख कितना घना घना हो गया है। देख चारों तरफ बादल ही बादल है। ये बारिश होने वाला है तो, और नहीं रुकेगा। देख लीजिए, पूरा छाव गया, नहीं रुकेगा भाई साहब, नहीं रुकेगा। ᱛᱟᱦᱟᱨᱮ ᱛᱟᱱᱟᱱᱟ᱾ और सुनाओ, और क्या सुनाऊं? मन नहीं लग रहा है। सुबह से बारिश हो रहा है ना, मेरे को इतना अच्छा नहीं लग रहा है आज। आहा। हर टाइम बारिश हो रहा है, इसलिए अच्छा नहीं लग रहा है। देख इधर जंगल पे है और पिक के साथ करोगे? पिक के साथ नहीं, नहीं, नहीं। पिक के साथ नहीं है। हो, हो, हो। मतलब बकरी फेवरेट है तुम्हारा? फेवरेट एनिमेल कौन है? ᱤᱪᱟᱹᱜ ᱵᱟᱦᱟ ᱵᱞᱚᱜ, ᱡᱚᱦᱟᱨ ᱜᱮ ᱫᱟᱫᱟ, ᱟᱹᱰᱤ ᱫᱤᱱ, ᱟᱭᱢᱟ ᱫᱤᱱ ᱛᱟᱭᱱᱚᱢ᱾ ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱟᱨ ᱞᱟᱹᱭ ᱛᱟᱵᱚᱱ ᱢᱮ, ᱟᱭᱢᱟ ᱫᱤᱱ ᱵᱟᱫ᱾ ᱟᱨ ᱪᱮᱫ ᱞᱮᱠᱟ ᱵᱷᱤᱰᱤᱭᱳ ᱠᱚ ᱪᱟᱞᱟᱜ ᱠᱟᱱᱟ? ᱪᱮᱫ ᱞᱮᱠᱟ ᱢᱮᱱᱟᱜ ᱯᱮᱭᱟ? ᱯᱷᱟᱥᱴ ᱢᱟᱲᱟᱝ ᱞᱟᱹᱭ ᱢᱮ, ᱪᱮᱫ ᱞᱮᱠᱟ ᱢᱮᱱᱟᱜ ᱯᱮᱭᱟ? ᱨᱚᱦᱚᱭ ᱠᱚ ᱦᱩᱭᱩᱜ ᱠᱟᱱᱟ ᱥᱮ ᱵᱟᱝ? ᱦᱮᱸ, ᱮᱛᱚᱦᱚᱵ ᱟᱠᱟᱱᱟ ᱵᱟᱹᱫᱽ ᱵᱟᱹᱭᱦᱟᱹᱲ ᱠᱚᱨᱮᱱᱟᱜ ᱠᱟᱹᱢᱤ ᱠᱚ ᱦᱟᱸᱜ, ᱟᱨ ᱵᱟᱜᱟ ᱵᱟᱜᱤ ᱠᱚ ᱦᱩᱭᱩᱜ ᱠᱟᱱᱟ, ᱚᱱᱟ ᱠᱷᱮᱛ ᱦᱟᱥᱟ ᱠᱚ ᱛᱮᱭᱟᱨ ᱦᱩᱭᱩᱜ ᱠᱟᱱᱟ᱾ ᱟᱨ ᱦᱩᱰᱤᱧ ᱧᱚᱜ ᱜᱮᱭᱟ, ᱟᱨ ᱪᱮᱫ ᱠᱚ ᱞᱟᱹᱭᱟ, ᱦᱳᱲᱳ ᱛᱚᱞᱟ, ᱚᱱᱟ ᱫᱚ ᱦᱩᱰᱤᱧ ᱧᱚᱜ ᱜᱮᱭᱟ, ᱟᱹᱣᱨᱤᱭᱟᱜᱼᱟ ᱞᱮ᱾ ᱱᱟᱯᱟᱭ ᱜᱮ ᱢᱮᱱᱟᱜ ᱞᱮᱭᱟ ᱱᱤᱛ ᱫᱚ᱾ ᱟᱪᱪᱷᱟ, ᱟᱹᱰᱤ ᱵᱮᱥ, ᱚᱱᱠᱟ ᱜᱮ ᱟᱞᱮ ᱦᱚᱸ ᱵᱮᱥ ᱜᱮᱭᱟᱞᱮ᱾ ᱟᱨ ᱱᱤᱭᱟᱹ ᱠᱚᱜᱮ ᱦᱟᱸᱜ ᱠᱟᱹᱢᱤ ᱵᱟᱲᱟ ᱠᱚ ᱦᱩᱭᱩᱜ ᱠᱟᱱᱟ, ᱴᱷᱤᱠ ᱥᱟᱺᱦᱤᱡ ᱵᱷᱤᱰᱤᱭᱳ ᱠᱚᱦᱚᱸ ᱵᱟᱹᱧ ᱟᱯᱞᱳᱰ ᱫᱟᱲᱮᱭᱟᱜ ᱠᱟᱱᱟ᱾ ᱚᱱᱟ ᱦᱚᱛᱮᱡ ᱛᱮ ᱵᱟᱹᱫᱽ ᱠᱷᱮᱛ ᱠᱚᱨᱮᱱᱟᱜ ᱠᱟᱹᱢᱤ ᱠᱚ ᱦᱩᱭᱩᱜ ᱠᱟᱱᱟ, ᱥᱟᱶᱛᱮ ᱱᱚᱜᱼᱚ ᱱᱚᱝᱠᱟ ᱡᱷᱤᱯᱤᱨ ᱡᱟᱹᱲᱤ ᱫᱟᱜ ᱮᱫᱟᱭ᱾ ᱟᱨ ᱚᱱᱟ ᱦᱚᱛᱮᱡ ᱛᱮᱜᱮ ᱵᱟᱹᱫᱽ ᱵᱟᱹᱭᱦᱟᱹᱲ ᱠᱚᱨᱮ ᱦᱚᱸ ᱤᱫᱤ ᱵᱟᱭ ᱜᱟᱱᱚᱜ ᱠᱟᱱᱟ, ᱜᱷᱟᱱᱮ ᱜᱷᱟᱱᱮ ᱫᱟᱜ ᱦᱤᱡᱩᱜ ᱠᱟᱱᱟ, ᱢᱳᱵᱟᱭᱤᱞ ᱞᱚᱦᱚᱫ ᱨᱮᱭᱟᱜ ᱵᱚᱛᱚᱨ ᱦᱚᱛᱮᱡ ᱛᱮ᱾ ᱟᱨ ᱴᱟᱭᱤᱢ ᱠᱚᱦᱚᱸ ᱥᱮᱨᱚᱠᱚᱢ ᱵᱟᱭ ᱧᱟᱢᱚᱜ ᱠᱟᱱᱟᱭ᱾ ᱟᱨ ᱦᱚᱸᱜᱼᱚ ᱱᱚᱝᱠᱟ ᱡᱷᱤᱯᱤᱨ ᱡᱷᱤᱯᱤᱨᱮ ᱫᱟᱜ ᱮᱫᱟ, ᱟᱨ ᱠᱟᱹᱢᱤ ᱠᱚᱦᱚᱸ ᱟᱹᱰᱤ ᱜᱮ ᱪᱟᱯ ᱧᱚᱜ ᱟᱠᱟᱱᱟ, ᱢᱟᱱᱮ ᱵᱟᱹᱲᱛᱤ ᱧᱚᱜ ᱟᱠᱟᱱᱟ᱾ ᱚᱱᱟ ᱦᱚᱛᱮᱡ ᱛᱮᱜᱮ᱾ ᱟᱨ ᱟᱨ ᱟᱯᱮ ᱠᱚᱫᱚ ᱛᱤᱱᱟᱹᱜ ᱴᱟ ᱥᱟᱹᱨᱫᱤ ᱠᱟᱫᱟ ᱯᱮ ᱦᱟᱸᱜ ᱨᱚᱦᱚᱭ ᱠᱟᱹᱢᱤ ᱠᱚ, ᱞᱟᱹᱭ ᱛᱟᱵᱚᱱ ᱢᱮ᱾ ᱮᱛᱚᱦᱚᱵ ᱟᱠᱟᱱᱟ ᱥᱮ ᱟᱹᱣᱨᱤ ᱜᱮ? ᱤᱪᱟᱹᱜ ᱵᱟᱦᱟ ᱵᱞᱚᱜ ᱢᱮᱱᱟᱢ ᱛᱟᱵᱚᱱ ᱠᱷᱟᱱ ᱞᱟᱹᱭ ᱛᱟᱵᱚᱱ ᱢᱮ, ᱨᱚᱦᱚᱭ ᱠᱟᱹᱢᱤ ᱠᱚ ᱛᱤᱱᱟᱹᱜ ᱴᱟ ᱞᱟᱦᱟ ᱤᱫᱤ ᱠᱟᱱᱟ ᱥᱮ ᱟᱹᱣᱨᱤᱭᱟᱜᱼᱟ? ᱟᱞᱮᱭᱟᱜ ᱢᱟ ᱦᱚᱸᱜᱼᱚ ᱱᱚᱝᱠᱟ ᱠᱷᱮᱛ ᱦᱟᱥᱟ ᱠᱚ ᱵᱟᱜᱟᱣ ᱜᱮ ᱪᱟᱞᱟᱜ ᱠᱟᱱ ᱜᱮᱭᱟ᱾ ᱟᱨ ᱟᱭᱢᱟ ᱫᱤᱱ ᱵᱟᱫᱽ ᱦᱟᱸᱜ ᱤᱧ ᱦᱚᱸ ᱵᱟᱹᱧ ᱞᱟᱭᱤᱵᱷ ᱵᱟᱲᱟᱭᱮᱫᱟ, ᱚᱱᱟ ᱦᱚᱛᱮᱡ ᱛᱮᱜᱮ᱾ ᱱᱟᱯᱟᱭ ᱜᱮ ᱢᱮᱱᱟᱜ ᱞᱮᱭᱟ ᱱᱤᱛ ᱫᱚ᱾ ᱟᱪᱪᱷᱟ, ᱱᱟᱯᱟᱭ ᱜᱮ, ᱴᱷᱤᱠ ᱜᱮᱭᱟ᱾ ᱟᱨ ᱨᱚᱦᱚᱭ ᱠᱟᱹᱢᱤ ᱠᱚ ᱛᱤᱱᱟᱹᱜ ᱴᱟ ᱞᱟᱦᱟ ᱤᱫᱤᱭᱮᱱᱟ ᱥᱮ ᱟᱹᱣᱨᱤᱭᱟᱜᱼᱟ? ᱵᱟᱝᱜᱮ, ᱦᱩᱲᱩ ᱫᱚᱱᱟ ᱠᱚ ᱜᱟᱞᱟᱣ ᱪᱟᱵᱟ ᱮᱱᱟ᱾ ᱟᱪᱪᱷᱟ, ᱦᱩᱲᱩ ᱫᱟᱱᱟ ᱠᱚ ᱜᱟᱞᱟᱣ ᱪᱟᱵᱟ ᱟᱠᱟᱱᱟ᱾ ᱟᱪᱪᱷᱟ, ᱟᱹᱰᱤ ᱢᱩᱥᱠᱤᱞ ᱫᱚ᱾ ᱟᱨ ᱫᱟᱜ ᱡᱟᱹᱯᱩᱫ ᱠᱚ ᱪᱮᱫ ᱞᱮᱠᱟ ᱟᱯᱮ ᱥᱮᱱᱟᱜ? ᱟᱞᱮ ᱥᱮᱫ ᱢᱟ ᱫᱤᱱᱟᱹᱢ ᱜᱮ ᱦᱚᱸᱜᱼᱚ ᱱᱚᱝᱠᱟ ᱡᱷᱚᱢᱚᱨ ᱡᱟᱹᱲᱤ, ᱡᱷᱚᱢᱚᱨ ᱡᱟᱹᱲᱤ, ᱫᱤᱱᱟᱹᱢ ᱜᱮ ᱦᱟᱸᱜ ᱮ ᱡᱷᱚᱢᱚᱨ ᱡᱟᱹᱲᱤᱭᱮᱫᱟᱭ᱾ ᱟᱨ ᱛᱮᱦᱮᱧ ᱦᱚᱸ ᱦᱟᱱᱮ 11 ᱵᱟᱡᱮ ᱠᱷᱚᱱᱟᱜ, ᱫᱤᱱ ᱵᱮᱲᱟ 11 ᱵᱟᱡᱮ ᱠᱷᱚᱱᱟᱜ ᱮᱛᱚᱦᱚᱵ ᱟᱠᱟᱱ, ᱟᱨ ᱱᱤᱛ ᱫᱷᱟᱹᱵᱤᱡ ᱦᱚᱸ ᱵᱟᱭ ᱢᱩᱪᱟᱹᱫᱚᱜ ᱠᱟᱱ ᱜᱮᱭᱟ, ᱪᱟᱞᱟᱜ ᱠᱟᱱ ᱜᱮᱭᱟ᱾ ᱦᱚᱸᱜᱼᱚ ᱱᱚᱝᱠᱟ᱾ ᱟᱨ ᱢᱤᱫ ᱛᱤᱠᱤᱱ ᱢᱟᱧ ᱠᱟᱹᱢᱤ ᱠᱮᱫᱟ ᱥᱮᱛᱟᱜ ᱠᱷᱚᱱᱟᱜ, ᱟᱫᱚ ᱱᱤᱛ ᱢᱟ ᱢᱮᱨᱚᱢ ᱜᱩᱯᱤ ᱦᱟᱸᱜ ᱤᱧ ᱜᱩᱯᱤ ᱠᱟᱱ ᱜᱮᱭᱟ᱾ ᱱᱚᱣᱟ ᱞᱟᱴᱟ ᱥᱮᱫ ᱨᱮᱜᱮ ᱦᱟᱸᱜ ᱤᱧ ᱵᱟᱭ ᱟᱠᱟᱫ ᱠᱚᱣᱟ, ᱚᱱᱛᱮ ᱨᱮᱠᱚ ᱡᱚᱢ ᱮᱫᱟ᱾ ᱟᱨ ᱤᱧ ᱫᱚ ᱱᱚᱣᱟ ᱵᱟᱦᱮᱨ ᱥᱮᱫ ᱨᱮ ᱢᱤᱱᱟᱹᱧᱟ, ᱱᱚᱛᱮ ᱟᱞᱚ ᱠᱚ ᱦᱤᱡᱩᱜ ᱞᱮᱠᱟ᱾ ᱟᱨ ᱵᱟᱝ ᱠᱚ ᱦᱤᱡᱩᱜᱼᱟ ᱦᱟᱸᱜ ᱛᱮᱦᱮᱧ ᱫᱚ, ᱪᱮᱫᱟᱜ ᱥᱮ ᱞᱟᱴᱟ ᱨᱮᱜᱮ ᱦᱟᱸᱜ ᱫᱟᱜ ᱵᱟᱝ ᱧᱩᱨᱦᱟᱹ ᱟᱠᱚᱣᱟ, ᱚᱱᱛᱮ ᱨᱮᱜᱮ ᱠᱚ ᱛᱟᱦᱮᱱᱟᱠᱚ᱾ ᱟᱨ ᱠᱟᱹᱢᱤ ᱠᱚᱫᱚ ᱦᱟᱸᱜ ᱚᱱᱠᱟ ᱪᱟᱞᱟᱜ ᱠᱟᱱᱟ, ᱟᱨ ᱵᱷᱤᱰᱤᱭᱳ ᱠᱚᱦᱚᱸ ᱵᱟᱝ ᱮᱢᱚᱜ ᱠᱟᱱᱛᱮ, ᱵᱟᱝ ᱟᱯᱞᱳᱰᱚᱜ ᱠᱟᱱᱛᱮ ᱰᱟᱣᱩᱱ ᱥᱮᱫ ᱮ ᱪᱟᱞᱟᱜ ᱠᱟᱱᱟᱭ᱾ ᱪᱮᱫ ᱮᱢ ᱢᱮᱱᱟ, ᱱᱚᱣᱟ ᱦᱚᱸ ᱟᱹᱰᱤ ᱢᱩᱥᱠᱤᱞ ᱜᱤᱧ ᱵᱩᱡᱷᱟᱹᱣ ᱮᱫᱟ, ᱟᱹᱰᱤ ᱛᱮᱫ ᱰᱟᱣᱩᱱ ᱥᱮᱫ ᱟᱬᱜᱚᱱ ᱠᱟᱱᱟ᱾ ᱵᱟᱝ, ᱡᱟᱹᱯᱩᱫ ᱫᱚ ᱟᱹᱰᱤ ᱥᱚᱠᱛᱚ, ᱠᱷᱮᱛ ᱠᱚ ᱜᱮ ᱵᱟᱭ ᱧᱮᱞᱚᱜ ᱠᱟᱱᱟ ᱫᱟᱜ ᱛᱮ᱾ ᱟᱪᱪᱷᱟ, ᱚᱱᱠᱟ ᱡᱟᱹᱯᱩᱫ, ᱛᱟᱦᱚᱞᱮ ᱜᱚᱴᱟ ᱫᱤᱥᱚᱢ ᱯᱟᱲᱟ ᱜᱮ ᱟᱵᱚ ᱫᱚ ᱱᱚᱝᱠᱟ ᱟᱠᱟᱫ ᱵᱚᱱᱟ ᱱᱤᱭᱟᱹ ᱥᱮᱨᱢᱟ ᱞᱮᱠᱟ ᱛᱮᱫᱚ᱾ ᱜᱚᱴᱟ ᱥᱮᱫ ᱜᱮ ᱦᱟᱸᱜ ᱱᱤᱭᱟᱹ ᱱᱤᱝᱠᱟᱹᱱ ᱚᱵᱚᱥᱛᱟ ᱜᱮ, ᱠᱚᱴᱷᱤᱱ ᱥᱚᱠᱛᱚᱭ ᱡᱟᱹᱯᱩᱫ ᱫᱟᱭ, ᱠᱚᱴᱷᱤᱱ ᱠᱷᱟᱱ ᱠᱚᱴᱷᱤᱱ ᱥᱚᱠᱛᱚ᱾ ᱱᱚᱜᱼᱚᱭ ᱡᱩᱱ ᱨᱮᱭᱟᱜ ᱢᱩᱪᱟᱹᱫ ᱠᱷᱚᱱᱟᱜ ᱡᱟᱦᱟᱸ ᱮᱦᱚᱵ ᱟᱠᱟᱱᱟ, ᱟᱨ ᱦᱚᱸᱜᱼᱚᱭ ᱛᱚ ᱡᱩᱞᱟᱭ 15, 14 ᱞᱮᱠᱟ ᱦᱩᱭ ᱟᱠᱟᱱᱟ, 14 ᱛᱟᱹᱨᱤᱠᱷ ᱞᱮᱠᱟ ᱛᱮᱦᱮᱧ ᱫᱚ᱾ ᱟᱨ ᱯᱟᱞᱮ ᱟᱨᱦᱚᱸ 3 ᱫᱤᱱ ᱪᱚ ᱦᱟᱸᱜ ᱦᱩᱭ ᱟᱠᱟ ᱜᱮ ᱛᱟᱦᱮᱱ ᱞᱮᱠᱟ ᱵᱩᱡᱷᱟᱹᱜ ᱠᱟᱱᱟ᱾ ᱟᱨ ᱟᱵᱚ ᱢᱟ ᱵᱟᱹᱫᱽ ᱠᱷᱮᱛ ᱠᱚ ᱵᱟᱵᱚ ᱪᱟᱥ ᱞᱮᱠᱷᱟᱱ ᱢᱟ ᱟᱹᱰᱤ ᱢᱩᱥᱠᱤᱞ ᱜᱮᱵᱚ ᱯᱟᱲᱟᱣ ᱜᱚᱫᱚᱜᱼᱟ᱾ ᱚᱱᱟ ᱛᱟᱞᱟ ᱠᱷᱚᱱᱟᱜ ᱜᱮ ᱦᱟᱸᱜ ᱪᱟᱥ ᱠᱟᱹᱢᱤ ᱠᱚᱦᱚᱸ ᱞᱟᱦᱟ ᱤᱫᱤ ᱦᱩᱭᱩᱜᱼᱟ᱾ ᱟᱨ ᱵᱟᱵᱚ ᱪᱟᱥ ᱞᱮᱠᱷᱟᱱ ᱢᱟ ᱡᱚᱢᱟᱜ ᱛᱮᱢᱟ ᱵᱚ ᱠᱷᱟᱴᱚ ᱜᱚᱫᱚᱜᱼᱟ ᱥᱮ᱾ ᱟᱵᱚ ᱫᱚ ᱪᱮᱫ ᱤᱧ ᱢᱮᱱᱟ, ᱡᱚᱛᱚ ᱜᱮ ᱨᱮᱸᱜᱮᱡ ᱦᱚᱲ ᱠᱟᱱᱟ ᱵᱚ᱾ ᱵᱟᱹᱫᱽ ᱵᱟᱹᱭᱦᱟᱹᱲ ᱨᱮᱱ ᱠᱟᱹᱢᱤ ᱡᱚᱝ ᱦᱚᱲ, ᱟᱹᱰᱤ ᱢᱩᱥᱠᱤᱞ ᱛᱮ ᱫᱤᱱ ᱠᱚᱦᱚᱸ, ᱢᱟᱱᱮ ᱪᱟᱥ ᱠᱚᱦᱚᱸ ᱡᱩᱫᱤ ᱵᱮᱥ ᱫᱷᱟᱨᱟ ᱵᱟᱵᱚ ᱪᱟᱥ ᱫᱟᱲᱮᱭᱟᱜᱼᱟ ᱥᱮ, ᱛᱟᱦᱚᱞᱮ ᱟᱹᱰᱤ ᱢᱩᱥᱠᱤᱞ ᱜᱮ ᱵᱩᱡᱷᱟᱹᱣ ᱜᱚᱫᱚᱜᱼᱟ, ᱟᱦᱨᱮ ᱵᱟᱦᱨᱮ ᱠᱟᱹᱢᱤ ᱠᱚ ᱪᱟᱞᱟᱣ ᱜᱚᱫᱚᱜᱼᱟ᱾ ᱫᱟᱜ ᱢᱟ ᱟᱹᱰᱤ ᱥᱚᱠᱛᱚᱭ ᱫᱟᱜ ᱫᱟᱭ, ᱟᱨ ᱱᱤᱭᱟᱹ ᱚᱱᱱᱟᱱᱱᱚ ᱥᱮᱨᱢᱟ ᱫᱚ ᱠᱟᱹᱴᱤᱡ ᱱᱚᱝᱠᱟ ᱫᱚ ᱵᱟᱭ ᱫᱟᱜ ᱠᱮᱭᱟ, ᱱᱤᱱᱟᱹᱜ ᱞᱟᱞᱮ ᱪᱟᱯᱮ ᱫᱚ ᱵᱟᱭ ᱫᱟᱜ ᱠᱮᱭᱟ, ᱠᱚᱢ ᱫᱷᱟᱨᱟ ᱠᱚᱢ ᱫᱷᱟᱨᱟ ᱛᱮᱜᱮ ᱦᱟᱸᱜ ᱫᱟᱜ ᱠᱮᱭᱟ᱾ ᱱᱤᱭᱟᱹ ᱥᱮᱨᱢᱟ ᱢᱟ ᱠᱚᱴᱷᱤᱱ ᱫᱟᱜ ᱮᱫᱟᱭ, ᱢᱟᱱᱮ ᱚᱱᱮ ᱵᱟᱹᱧ ᱞᱟᱹᱭ ᱠᱮᱫ ᱞᱮᱠᱟ, ᱟᱹᱰᱤ ᱥᱚᱠᱛᱚ ᱠᱷᱟᱱ ᱥᱚᱠᱛᱚ, ᱢᱟᱱᱮ ᱦᱳᱲᱳ ᱠᱚ ᱡᱟᱦᱟᱸ ᱦᱚᱯᱚᱨ ᱦᱩᱭ ᱞᱮᱱᱟ, ᱚᱱᱟ ᱠᱚᱦᱚᱸ ᱟᱹᱰᱤᱜᱟᱱ ᱱᱚᱥᱴᱚ ᱟᱠᱟᱱᱟ, ᱟᱞᱮ ᱠᱚᱣᱟᱜ ᱦᱚᱸ ᱱᱚᱥᱴᱚ ᱟᱠᱟᱱᱟ᱾ ᱟᱨᱦᱚᱸ ᱫᱚᱦᱲᱟ ᱛᱮ ᱦᱚᱯᱚᱨ ᱦᱩᱭ ᱟᱠᱟᱱᱟ, ᱚᱱᱟᱛᱮ ᱠᱟᱹᱴᱤᱡ ᱵᱤᱞᱚᱢ ᱧᱚᱜᱚᱜ ᱠᱟᱱᱟ᱾ ᱟᱨ ᱵᱷᱤᱰᱤᱭᱳ ᱠᱚ ᱪᱮᱫ ᱞᱮᱠᱟ ᱟᱯᱞᱳᱰ ᱵᱟᱲᱟᱭᱮᱫᱟᱢ ᱥᱮ ᱵᱟᱝ ᱦᱟᱸᱜ? ᱤᱧ ᱢᱟ ᱦᱚᱸᱜᱼᱚ ᱱᱚᱝᱠᱟ ᱠᱟᱹᱢᱤ ᱛᱤᱧ ᱜᱷᱟᱹᱱᱤ ᱥᱟᱹᱱᱤ ᱪᱟᱵᱟ ᱟᱠᱟᱱᱟ᱾ ᱟᱨ ᱢᱤᱫᱴᱟᱝ ᱵᱟᱨᱭᱟ, ᱢᱤᱫᱴᱟᱝ ᱵᱟᱨᱭᱟ ᱠᱟᱛᱮᱧ ᱟᱯᱞᱳᱰ ᱮᱫᱟ, ᱱᱚᱛᱮ ᱢᱟ ᱰᱟᱣᱩᱱ ᱨᱮᱜᱮ ᱟᱬᱜᱚᱱ ᱠᱟᱱᱟ᱾ ᱪᱮᱫ ᱮᱢ ᱢᱮᱱᱟ, ᱚᱠᱟ ᱥᱮᱱᱟᱜ ᱮᱢ ᱥᱟᱢᱵᱲᱟᱣᱟ? ᱟᱹᱰᱤ ᱢᱩᱥᱠᱤᱞ ᱜᱤᱧ ᱵᱩᱡᱷᱟᱹᱣ ᱜᱚᱫ ᱮᱫᱟ ᱜᱷᱟᱱᱮ ᱜᱷᱟᱱᱮ᱾ ᱟᱹᱰᱤ ᱢᱩᱥᱠᱤᱞ ᱠᱷᱟᱱ ᱢᱩᱥᱠᱤᱞ ᱜᱤᱧ ᱵᱩᱡᱷᱟᱹᱣ ᱜᱚᱫ ᱮᱫᱟ᱾ ᱟᱨ ᱱᱚᱣᱟ ᱦᱚᱸ ᱠᱚᱱᱴᱤᱱᱤᱭᱩ ᱡᱩᱫᱤ ᱵᱟᱢ ᱟᱯᱞᱳᱰᱟ ᱥᱮ, ᱰᱟᱣᱩᱱ ᱥᱮᱫ ᱟᱬᱜᱚ ᱜᱚᱫᱚᱜᱼᱟ᱾ मैं कभी दूध वाला बना, कभी मीट बना, कभी खेती का खात और कभी जंगल की शेर और बकरी हूँ जनाब, हर रूप में काम की। ये बात है क्या? मैं कभी दूध वाला बना, कभी मीट बना, कभी खेती की खाद और कभी जंगल में शेर, बकरी हूँ जनाब, और हर रूप में काम किया हूँ। अच्छा, ऐसा बात है क्या? ᱱᱤᱛ ᱥᱚᱢᱚᱭ ᱜᱮ ᱵᱟᱝ ᱧᱟᱢᱚᱜ ᱠᱟᱱᱟ᱾ ᱦᱮᱸ, ᱱᱤᱛ ᱥᱚᱢᱚᱭ ᱜᱮ ᱚᱱᱮ ᱚᱱᱠᱟ ᱥᱟᱱᱟᱢ ᱦᱚᱲᱟᱜ ᱜᱮ ᱵᱟᱭ ᱧᱟᱢᱚᱜ ᱠᱟᱱᱟ, ᱠᱟᱹᱢᱤ ᱠᱚᱛᱮ ᱜᱮ ᱟᱹᱰᱤ ᱜᱟᱱ ᱵᱟᱹᱲᱛᱤᱜ ᱠᱟᱱᱟ᱾ ᱟᱨ ᱱᱚᱛᱮ ᱢᱟ ᱰᱟᱣᱩᱱ ᱤᱫᱤᱜ ᱠᱟᱱᱟ ᱟᱹᱰᱤ ᱜᱟᱱ ᱜᱮ᱾ ᱧᱮᱞ ᱫᱟᱹᱧ ᱟᱹᱰᱤ ᱥᱚᱠᱛᱚ ᱰᱟᱣᱩᱱ ᱤᱫᱤᱜ ᱠᱟᱱᱟ, ᱟᱬᱜᱚᱱ ᱠᱟᱱᱟ, ᱢᱟᱱᱮ ᱞᱟᱛᱟᱨ ᱥᱮᱫ ᱟᱬᱜᱚᱱ ᱠᱟᱱᱟ᱾ ᱮᱛᱚ ᱟᱬᱜᱚᱱ ᱠᱟᱱᱟ ᱥᱮ, ᱢᱟᱱᱮ ᱤᱢᱯᱨᱮᱥᱚᱱ ᱜᱮ ᱵᱟᱝ ᱪᱟᱞᱟᱜ ᱠᱟᱱᱟ᱾ ᱢᱤᱫᱴᱟᱝ ᱵᱟᱨᱭᱟ ᱵᱷᱤᱰᱤᱭᱳ ᱡᱚᱠᱷᱚᱱ ᱟᱯᱞᱳᱰ ᱦᱩᱭᱩᱜ ᱠᱟᱱᱟ ᱥᱮ, ᱟᱫᱚ ᱵᱟᱭ ᱪᱟᱞᱟᱣ ᱞᱟᱹᱜᱤᱫᱚᱜ ᱠᱟᱱᱟ, ᱵᱷᱤᱭᱩᱥ ᱵᱟᱝ ᱦᱤᱡᱩᱜ ᱠᱟᱱᱟ᱾ ᱡᱟᱦᱟᱸ ᱱᱚᱨᱢᱟᱞ ᱵᱷᱤᱭᱩᱥ ᱛᱟᱦᱮᱸ ᱠᱚᱜᱼᱟ, ᱚᱱᱟ ᱦᱚᱸ ᱵᱟᱭ ᱦᱤᱡᱩᱜ ᱠᱟᱱᱟ᱾ ᱢᱟᱱᱮ ᱚᱠᱟ ᱥᱮᱫ ᱮᱢ ᱥᱟᱢᱵᱲᱟᱣᱟ ᱱᱤᱭᱟᱹ ᱥᱚᱢᱚᱭ, ᱢᱟᱱᱮ ᱪᱮᱫ ᱠᱚ ᱞᱟᱹᱭᱟ, ᱢᱮᱠᱥᱤᱢᱟᱢ ᱫᱚ 10-15 ᱫᱤᱱ ᱫᱚ ᱦᱟᱸᱜ ᱞᱟᱜᱟᱜ ᱜᱮᱭᱟ ᱪᱟᱥ ᱠᱟᱹᱢᱤ ᱠᱚᱛᱮ, ᱦᱮᱸ ᱥᱮ᱾ ᱟᱫᱚ ᱱᱚᱣᱟ 14-15 ᱫᱤᱱ ᱫᱚ ᱦᱟᱸᱜ ᱱᱚᱝᱠᱟ ᱡᱩᱫᱤ ᱰᱟᱣᱩᱱᱚᱜᱼᱟ, ᱟᱹᱰᱤ ᱛᱮᱫ ᱜᱮ ᱰᱟᱣᱩᱱᱚᱜᱼᱟ᱾ ᱚᱱᱟᱜᱤᱧ ᱵᱷᱟᱹᱵᱤᱭᱮᱫᱟ, ᱪᱮᱫ ᱞᱮᱠᱟ ᱪᱮᱫ ᱪᱤᱠᱟᱹ ᱜᱟᱱᱚᱜᱼᱟ, ᱵᱟᱝ ᱪᱤᱠᱟᱹ ᱜᱟᱱᱚᱜᱼᱟ᱾ ᱱᱚᱛᱮ ᱢᱟ ᱫᱟᱜ ᱡᱟᱹᱯᱩᱫ ᱫᱤᱱ ᱠᱟᱱᱟ, ᱵᱟᱹᱫᱽ ᱵᱟᱹᱭᱦᱟᱹᱲ ᱠᱚᱨᱮᱱᱟᱜ ᱡᱟᱦᱟᱸ ᱞᱮᱠᱟ ᱜᱮ ᱥᱩᱴ ᱜᱟᱱ ᱠᱚᱜᱼᱟ, ᱟᱨ ᱫᱟᱜ ᱢᱟᱭ ᱫᱟᱜ ᱮᱫᱟ, ᱢᱳᱵᱟᱭᱤᱞ ᱢᱟ ᱤᱫᱤ ᱵᱟᱭ ᱜᱟᱱᱚᱜ ᱠᱟᱱᱟᱭ᱾ ᱚᱱᱟ ᱦᱚᱛᱮᱡ ᱛᱮ ᱟᱹᱰᱤ ᱥᱚᱢᱚᱥᱥᱟ ᱜᱮ ᱵᱩᱡᱷᱟᱹᱜ ᱠᱟᱱᱟ᱾ ᱟᱨ ᱱᱚᱛᱮ ᱡᱚᱠᱷᱚᱱ ᱜᱮ YT studio ᱧᱮᱞ ᱦᱩᱭᱩᱜ ᱠᱟᱱᱟ, ᱮᱛᱚ ᱰᱟᱣᱩᱱ ᱨᱮ ᱟᱬᱜᱚᱱ ᱠᱟᱱᱟ ᱥᱮ ᱵᱟᱝ, ᱢᱟᱱᱮ ᱵᱷᱟᱵᱽᱱᱟ ᱪᱤᱱᱛᱟᱹ ᱜᱮ ᱵᱩᱡᱷᱟᱹᱜ ᱠᱟᱱᱟ᱾ ᱜᱷᱟᱱᱮᱧ ᱢᱚᱱᱮ ᱜᱚᱫᱟ ᱤᱭᱩᱴᱩᱵᱽ ᱜᱤᱧ ᱟᱲᱟᱜ ᱜᱤᱰᱤ ᱠᱟᱜᱼᱟ ᱱᱚᱝᱠᱟ᱾ ᱟᱫᱚ ᱠᱚᱢ ᱠᱟᱛᱮ ᱚᱱᱛᱚᱛᱚ ᱪᱮᱫ ᱤᱧ ᱢᱮᱱᱟ, ᱢᱟᱱᱮ ᱥᱚᱢᱚᱭ 7-8 ᱫᱤᱱ ᱛᱮᱫᱚ ᱩᱱᱟᱹᱜ ᱫᱚ ᱵᱟᱝ ᱰᱟᱣᱩᱱ ᱫᱚᱨᱠᱟᱨᱚᱜ ᱠᱟᱱᱟ᱾ ᱛᱚ ᱱᱩᱱᱟᱹᱜ ᱰᱟᱣᱩᱱᱚᱜ ᱠᱟᱱᱟ ᱥᱮ, ᱟᱹᱰᱤ ᱢᱩᱥᱠᱤᱞ ᱜᱮᱢ ᱵᱩᱡᱷᱟᱹᱣᱟ᱾ ᱢᱟᱱᱮ ᱚᱠᱟ ᱥᱮᱱᱟᱜ ᱮᱢ ᱧᱮᱞᱟ, ᱱᱚᱛᱮ ᱠᱷᱮᱛ ᱠᱟᱹᱢᱤᱢ ᱧᱮᱞᱟ ᱥᱮ ᱱᱚᱣᱟ ᱤᱭᱩᱴᱩᱵᱽ ᱮᱢ ᱧᱮᱞᱟ? ᱢᱮᱠᱥᱤᱢᱟᱢ ᱱᱚᱣᱟ ᱮᱰᱤᱴ ᱠᱚᱛᱮ, ᱥᱩᱴ ᱠᱚᱛᱮ ᱥᱚᱢᱚᱭ ᱫᱚᱭ ᱦᱟᱛᱟᱣ ᱜᱮᱭᱟᱭ᱾ ᱟᱨ ᱡᱩᱫᱤᱭᱳ ᱠᱟᱹᱢᱤ ᱛᱟᱞᱟ ᱠᱷᱚᱱᱟᱜ ᱜᱮ ᱜᱟᱱ ᱠᱚᱜᱼᱟ, ᱛᱚ ᱠᱟᱛᱷᱟ ᱦᱩᱭᱩᱜ ᱠᱟᱱᱟ ᱡᱟᱹᱯᱩᱫ ᱫᱟᱭ, ᱫᱟᱜ ᱮᱫᱟᱭ, ᱱᱚᱣᱟ ᱢᱟ ᱵᱟᱭ ᱜᱟᱱᱚᱜ ᱠᱟᱱᱟᱭ᱾ ᱱᱤᱛ ᱥᱚᱢᱚᱭ ᱜᱮ ᱱᱚᱝᱠᱟᱜᱼᱟ, ᱟᱨ ᱪᱮᱫ ᱮᱢ ᱞᱟᱹᱭᱟ, ᱟᱹᱰᱤ ᱢᱩᱥᱠᱤᱞ ᱫᱚ ᱢᱩᱥᱠᱤᱞ ᱜᱮ ᱵᱩᱡᱷᱟᱹᱜ ᱠᱟᱱ ᱜᱮᱭᱟ᱾ ᱟᱹᱰᱤ ᱞᱟᱡᱟᱣ ᱯᱟᱲᱟ ᱦᱚᱸ ᱵᱩᱡᱷᱟᱹᱜ ᱠᱟᱱᱟ, ᱫᱚᱢᱮ ᱰᱟᱣᱩᱱᱚᱜ ᱠᱟᱱᱟ ᱱᱚᱛᱮ᱾ ᱟᱨ ᱪᱮᱫ ᱮᱢ ᱢᱮᱱᱟ, ᱚᱠᱟ ᱥᱮᱫ ᱮᱢ ᱥᱟᱢᱵᱲᱟᱣᱟ ᱵᱟᱪᱷᱟ? ᱟᱨ ᱱᱚᱣᱟ ᱠᱚᱦᱚᱸ ᱣᱟᱪ ᱴᱟᱭᱤᱢ ᱠᱚᱦᱚᱸ ᱵᱟᱭ ᱯᱩᱨᱟᱹᱣ ᱦᱚᱫ ᱟᱠᱟᱱ ᱛᱟᱵᱚᱱᱟᱭ ᱱᱚᱣᱟ ᱪᱮᱱᱮᱞ ᱨᱮᱦᱚᱸ᱾ ᱟᱹᱰᱤ, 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 ᱟᱹᱰᱤ ᱱᱚᱛᱮᱧ ᱩᱭᱦᱟᱹᱨ ᱞᱮᱠᱷᱟᱱ ᱜᱮ ᱢᱮᱫ ᱫᱟᱜ ᱜᱮ ᱡᱚᱨᱚ ᱞᱮᱠᱟᱧ ᱵᱩᱡᱷᱟᱹᱣ ᱜᱚᱫᱟ᱾ मैं एक बकरी हूँ, ना बोल पाती हूँ, दौड़ सकती हूँ, पर कुछ कहने पाती हूँ। भाई साहब, नागफनी से निगाह थी, जहर था उनके मत में इंसान थे। बाबा रे, इतना शायरी मैं ᱯᱟᱨᱚᱢ ᱠᱮᱫᱟ᱾ रुको, रुको, रुको। इंसान थे वो नाम से, पर राक्षस थे तन में। ᱟᱪᱪᱷᱟ, ᱴᱷᱤᱠ ᱦᱮ᱾ घास में पीछे छुपती रही डरी, काफी खुद को समय देती रही। वो आया झुका और इंसानियत हार गई। मेरे मासूमियत, मेरे दर्द तार तार हो गए। क्या कसूर मेरा जो जंगल में आई थी, बस पेट भरने को कुछ पत्तियों लाई थी। अब आवाज़ बनी तुम जो मैं नहीं उठा पाई। मेरे सीने बनी तुम जो दुनिया सुन न पाई। नहीं चाहिए मुझे, नहीं चाहिए मुझे न सहानुभूति, न सहानुभूति, न बहाना। वो राक्षस इंसान सजा पाए, बस यही है फैसला। ᱟᱨ ᱵᱤᱴᱤ ᱛᱟᱹᱠᱤᱱ ᱪᱮᱫ ᱞᱮᱠᱟ ᱢᱮᱱᱟᱜ ᱠᱤᱱᱟ? ᱤᱪᱟᱹᱜ ᱵᱟᱦᱟ ᱵᱞᱚᱜ, ᱞᱟᱹᱭ ᱛᱟᱵᱚᱱ ᱢᱮ᱾ ᱤᱪᱟᱹᱜ ᱵᱟᱦᱟ ᱵᱞᱚᱜ ᱢᱮᱱᱟᱢ ᱠᱷᱟᱱ ᱵᱤᱴᱤ ᱛᱟᱹᱠᱤᱱ ᱪᱮᱫ ᱞᱮᱠᱟ ᱢᱮᱱᱟᱜ ᱠᱤᱱᱟ? ᱟᱞᱟᱝᱟᱜ ᱠᱚᱱᱴᱨᱟᱠᱴ ᱜᱮ ᱵᱟᱭ ᱦᱩᱭ ᱞᱮᱱᱟ, ᱪᱮᱫ ᱞᱮᱠᱟ ᱪᱚ ᱤᱧ ᱦᱚᱸ ᱵᱟᱹᱧ ᱜᱟᱱ ᱫᱟᱲᱮᱭᱟᱫᱟ, ᱦᱮᱸ ᱥᱮ? ᱟᱞᱚᱢ ᱟᱹᱲᱤᱥᱚᱜᱼᱟ ᱦᱟᱸᱜ, ᱡᱟᱦᱟᱸ ᱞᱮᱠᱟ ᱠᱟᱛᱮ ᱜᱮ ᱠᱚᱱᱴᱨᱟᱠᱴ ᱫᱚ ᱦᱩᱭᱩᱜ ᱜᱮᱭᱟ᱾ ᱤᱱᱥᱴᱟᱜᱨᱟᱢ ᱨᱮ ᱠᱚᱱᱴᱨᱟᱠᱴ ᱤᱧᱟᱹᱜ ᱟᱣᱟᱡᱽ ᱜᱮ ᱵᱟᱭ ᱧᱟᱢ ᱞᱮᱱᱟ, ᱵᱟᱭ ᱤᱭᱟᱹ ᱞᱮᱱᱟ᱾ ᱯᱷᱤᱨ ᱛᱮ ᱦᱟᱸᱜ ᱤᱧ ᱪᱮᱥᱴᱟᱭ ᱛᱟᱞᱟᱝᱟ ᱦᱟᱸᱜ, ᱟᱨᱦᱚᱸ ᱦᱟᱸᱜ ᱤᱧ ᱢᱮᱥᱮᱡᱽ ᱟᱢᱟ ᱪᱮᱫ ᱞᱮᱠᱟ ᱠᱟᱛᱮ ᱤᱭᱟᱹ ᱜᱟᱱᱚᱜᱼᱟ, ᱠᱚᱱᱴᱨᱟᱠᱴ ᱜᱟᱱᱚᱜᱼᱟ ᱦᱟᱸᱜ᱾ ᱤᱪᱟᱹᱜ ᱵᱟᱦᱟ ᱵᱞᱚᱜ ᱢᱮᱱᱟᱢ ᱛᱟᱞᱟᱝ ᱠᱷᱟᱱ ᱠᱚᱢᱮᱱᱴ ᱢᱮ᱾ ᱟᱨ ᱵᱤᱴᱤ ᱛᱟᱹᱠᱤᱱ ᱪᱮᱫ ᱞᱮᱠᱟ ᱢᱮᱱᱟᱜ ᱠᱤᱱᱟ? ᱯᱟᱞᱮ ᱢᱮᱱᱟᱢ ᱜᱮ ᱠᱷᱟᱱ ᱦᱟᱸᱜ ᱠᱚᱢᱮᱱᱴ ᱛᱟᱞᱟᱝ ᱢᱮ, ᱨᱤᱯᱞᱟᱭ ᱮᱢ ᱢᱮ᱾ हो मेरी जानम, हो मेरी। ᱤᱪᱟᱹᱜ ᱵᱟᱦᱟ ᱵᱞᱚᱜ ᱢᱮᱱᱟᱢ ᱛᱟᱞᱟᱝ ᱠᱷᱟᱱ ᱠᱚᱢᱮᱱᱴ ᱛᱟᱵᱚᱱ ᱢᱮ, ᱨᱤᱯᱞᱟᱭ ᱮᱢ ᱛᱟᱵᱚᱱ ᱢᱮ᱾ ᱵᱤᱴᱤ ᱛᱟᱹᱠᱤᱱ ᱪᱮᱫ ᱞᱮᱠᱟ ᱢᱮᱱᱟᱜ ᱠᱤᱱᱟ? ᱟᱞᱟᱝᱟᱜ ᱠᱚᱱᱴᱨᱟᱠᱴ ᱜᱮ ᱵᱟᱭ ᱦᱩᱭ ᱞᱮᱱᱟᱭ, ᱚᱱᱟᱜᱮ ᱟᱹᱰᱤ ᱢᱟᱨᱟᱝ ᱤᱭᱟᱹ ᱛᱟᱦᱮᱸᱭᱮᱱᱟ᱾ ᱠᱚᱱᱴᱨᱟᱠᱴ ᱦᱩᱭᱩᱜ ᱜᱮᱭᱟ ᱦᱟᱸᱜ, ᱤᱱᱥᱴᱟᱜᱨᱟᱢ ᱨᱤᱧ ᱢᱮᱥᱮᱡᱽ ᱟᱢᱟ᱾ ᱟᱨᱦᱚᱸ ᱦᱟᱸᱜ ᱤᱧ ᱜᱮ ᱵᱟᱹᱧ ᱜᱟᱱ ᱫᱟᱲᱮᱭᱟᱜ ᱠᱟᱱᱟ, ᱚᱠᱟ ᱴᱷᱮᱱ ᱦᱟᱸᱜ ᱪᱮᱫ ᱞᱮᱠᱟ ᱜᱚᱱᱰᱚᱜᱳᱞ ᱟᱠᱟᱱ ᱛᱤᱧᱟ ᱥᱮ ᱪᱮᱫ ᱞᱮᱠᱟ ᱟᱠᱟᱱ ᱛᱤᱧᱟ ᱦᱟᱸᱜ᱾ জঙ্গলের নীরবতায় এসেছিলাম ঘাস খেতে, সূর্যের আলোয় খেয়েছি বাতাস পাতে পাতে পাতে। আমি ছাগল, নিরীহ শান্ত, নিরীহ শান্ত। এই বাংলায় করে দিয়েছো, খুব ভালো। বেঙ্গলি में ট্রান্সলেট कर दिया है। নিরীহ শান্ত প্রাণী, তবু তোমার চোখে কেন ছিল এত হিংস্র দৃষ্টি? তুমি এলেও ছায়া ঘনায় ভয়। জমে গেছে আমি, পালাতে চাইলাম, কিন্তু আটকালে পায়ে। আমার দেহ নয় তোমার খেলনায় পুতুল আমি প্রাণ। আমায় দয়া করো, এমন করো নিখিল, আজ আমি চুপ, কিন্তু পৃথিবী বলুক এই নরকের পশু যেন শান্তি একটু না কমুক। ये बात है, बहुत बढ़िया लिखा है। ओ, बहुत बढ़िया लिखा है, बहुत अच्छा है। জমে গেছে আমি, পালাতে চাইলাম কিন্তু আটকালে পায়ে। আমার দেহ নয়। बहुत बढ़िया है, बढ़िया है। ये शायरी बहुत अच्छा है, लेकिन दिल पे छू गई। আমার দেহ নয় তোমার খেলনায় পুতুল আমি প্রাণ। আমায় দয়া করো, এমন করো নিখিল, আজ আমি চুপ, কিন্তু পৃথিবী বলুক এই নরকের পশু যেন শান্তি একটু না কমুক। ये हुई ना बात। बहुत बढ़िया है शायरी, बहुत अच्छा है, बढ़िया है। जो लिखा है ना, बहुत दिमाग लगा के लिखा है तू, बहुत दिमाग लगा के लिखा है। ये बकरी के साथ मिल रहा है। পেহলে কিয়া লেখা থা, পেহলে জঙ্গলের নীরবতায় এসেছিলাম ঘাস খেতে, সূর্যের আলো খেয়েছি, বাতাস পাতে পাতে। আমি ছাগল, নিরীহ শান্ত প্রাণী, তবু আমার চোখে কেন ছিল এত হিংস্র দৃষ্টি? তুমি এলে ছায়া ঘনায় ভয়। আহা রে, क्या लिखा है। और सुना है, और सुनाओ। बहुत बढ़िया लिखा है, बहुत अच्छा, बहुत दिमाग लगा के लिखा है। इतना कम टाइम पे लिखा है, आपका दिमाग तो बहुत तेजी है भाई, बहुत तेजी। ये बकरी के साथ मिल रहा है। दिमाग बहुत अच्छा है रे भाई। ये कम टाइम पे इतना सोच के लिखा है, मेरे को तो एक महीने लग जाएगा ये शायरी लिखने के लिए। 2-3 मिनट में काम ख़त्म कर दिया परफेक्टली, अच्छी तरह से। बहुत बढ़िया है, बहुत बढ़िया है, सैल्यूट है मेरे तरफ से। সবুজ মাঠে ছাগল হাঁটে, রাখাল তার পাশে সাথে। ছাগল বলে, "তুই না এলে ঘাস আমাদের ভালো না লাগে।" রাখাল হাসে বলে, হেসে, "তুই না থাকলে মন যেন ভেসে, দিন কেটে যায় হাওয়ার ভোরে, বন্ধুত্ব গাঁথা ভালোবাসা ঘোরে।" আহা রে, इतना अच्छा है। बंगाली में कमेंट कर रहा है, बहुत बढ़िया कमेंट कर रहा है भाई साहब। সবুজ মাঠে ছাগল হাঁটে, সবুজ মাঠে ছাগল হাঁটে, রাখাল তার পাশে সাথে। ছাগল বলে, "তুই না এলে ঘাসও আমায় ভালো লাগে না।" আহারে, ছাগল হাসে বলে, "তুই না থাকলে মন যেন ভেসে, দিন কেটে যায় হাওয়ার ভোরে, বন্ধুত্ব গাঁথা ভালোবাসা।" আহারে, क्या है, क्या बात है, इतना कम टाइम पे इतना अच्छा अच्छा लिख रहा है, कहाँ से उठा लेके आ रहा है क्या? और सुनाओ, और सुनाओ, और सुनाओ, अच्छा लग रहा है। बहुत बढ़िया लग रहा है। তুই ছাগল আমি রাখাল, পথ চলি পাশাপাশি, তোর চোখের মায়া দেখি যেন জলের ফাঁসি, জলের ফাঁসি। তুই ছিলি বলিস না, তবু সব কথা বুঝি তোর নিঃশব্দ হাসিতে। আমার মনটা খুশি, তুই মাঠে দৌড়াস, আমি পিছু, আহা রে, পিছু চলি। তুই ঘাস ঘাস, আমি স্বপ্ন স্বপ্ন গলি গলি। তুই জানিস না তুই কত আপন, তোর সাথে দিনটা হয় মধুময় জীবন। আহারে, আমি না থাকলে তুই চেয়ে থাকিস, আর তুই না থাকলে মন কেমন ফাঁদে জানিস। আহারে, ভালোবাসা ভাষা চায় না, শুধু অনুভব চায়। আহারে, এক রাখাল ও তার ছাগলের মাঝে থাকে এক নিঃশব্দ। আহারে, এত সুন্দর, इतना अच्छा शायरी लिख दिया है, पहले कभी नहीं लिखा है। मेरे से मिल रहा है। मैं तो ছাগল, बकरी, मेरे पास बकरी है भाई। इतना दिमाग लगा के लिखा है तू, बहुत बढ़िया लिखा है, बहुत बढ़िया लिखा है। इतना कम टाइम पे इतना दिमाग लगा के, आपका दिमाग बहुत तेजी है भाई साहब, क्या बोलूँ। मेरी तरफ से बहुत बहुत thank you. और सुनाओ, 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 बहुत अच्छा लग रहा है, सुनाओ, सुनाओ, सुनाओ। बहुत बढ़िया। ভালোবাসা ভাষা চায় না, ভালোবাসা ভাষা চায় না, তবু অনুভব চায়। এক রাখাল ও তার ছাগলের মাঝে থাকে এক নিঃশব্দ বন্ধুত্ব, নিঃশব্দ বন্ধন। ये हुई ना बात। बकरी और बारिश और तुम्हारे ऊपर। ठीक है, ठीक है, चलेगा, चलेगा। बकरी और मैं और बारिश हमारा ऊपर, ठीक है, चलेगा, चलेगा। लिख दो, लिख दो, लिख दो, लिख दो, लिख दो, लिख। सुनाओ, सुनाओ, बहुत बढ़िया लग रहा है। सैल्यूट है मेरी तरफ से, सैल्यूट है भाई, सैल्यूट है। इतना कम टाइम पे इतना अच्छा शायरी, बहुत बढ़िया। आपका दिमाग बहुत तेजी है भाई साहब, बहुत तेजी है। मैं इंतज़ार में हूँ। जितना लिखा है ना पहले वाला, मेरे साथ मिल रहा है भाई साहब। ছাতা ছিল না, শুধু তুই ছিলিস পাশে, ভিজে গেলাম দুজনে। প্রেমের শ্রাবণ আসে, ঘাস ছেড়ে তুই তাকালি চুপচাপ, চোখে বললি না কিছু, তবু সব বুঝে নিল মনে। আহা রে, ভালোবাসা কখনো কথা চায় না, শুধু একসাথে ভেজার মুহূর্তে সব বলে দেয়। আহা রে, বহুত বাড়িয়া। ছাতা ছিল না, শুধু তুই ছিলিস পাশে, ভিজে গেলাম দুজনে, প্রেমের শ্রাবণ আসে, ঘাস ছেড়ে তুই তাকালি চুপচাপ, চোখে বললি না কিছু, তবু সব বুঝে নিল মনে। আহা, ভালোবাসা কখনো কথা চায় না, শুধু একসাথে ভেজার মুহূর্তে সব বলে দেয়। ये हुई ना बात। ঘন মেঘে ঢেকেছে আকাশ, মাঠটা এখন সাদা ধোঁয়া, তুই ছাগল খুঁজিস ঘাস, আমি পাশে দু চোখে চাওয়া, একটু বলিস না কিছু, তবু তোর চাহনিতে কাঁপে মন। এই তো প্রেম, না বলা কথার এক নরম শ্রাবণ। आहा, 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 आहा। स्क्रीनशॉट के रखूंगा, भाभी को दिखाऊंगी। रुको, रुको जरा। हो गया, हो गया, हो गया। भाभी को दिखाऊंगी। আমি অথচ ঠান্ডায় কাঁপলাম না, তোর গায়ে হাত রাখতেই সরিত বলল, আর কোনো কথা না, আর কোনো ব্যথা না। মাঠে ছিল শুধু দুজন, নীরব প্রেমের গান। তুই বকরি, আমি রাখাল, মন বাঁধা এক চিরন্তন বান। आहा, रुको रुको, स्क्रीनशॉट के रखूंगी। ভাষাহীন ভালোবাসা, ভাষাহীন ভালোবাসা, যেখানে ছাগলও জানে। সত্যি, ভাষাহীন ভালোবাসা যেখানে ছাগলও জানে, কে তার আপন, কে তার শুধু ছায়া নয়, শেল্টার। आहा, बहुत बढ़िया। स्क्रीनशॉट के रखा हूँ मैं, भाभी के दिखाऊंगी। ये मेरे फ्रेंड अच्छा सा शायरी लिख दिया मेरे को, बहुत। और सुनाओ, और सुनाओ। আমিও অথচ ঠান্ডায় কাঁপলাম না। তোর পাশে, তোর গায়ে হাত রাখতেই সরিত বলল, আর কোনো ব্যথা না। মাঠে ছিল শুধু দুজন, নীরব প্রেমের গান। তুই বকরি, আমি রাখাল, মন বাঁধা এক চিরন্তন বান। উফ হু, ভাষাহীন ভালোবাসা যেখানে ছাগলও জানে না, ছাগলও জানে কে তার আপন, কে শুধু চায় ছায়া নয়, শেল্টার। ওহো। বৃষ্টি পড়ছিল হালকা হালকা, মাঠটা যেন চুপ করে, আমার মনটা মালামাল। আমি ছিলাম একা, ছাতা না, শব্দ না। তুই এলি হঠাৎ নিঃশব্দে, যেন আকাশ পাঠিয়েছে তোকে। তুই কিচ্ছু বললি না, তবু চোখে ছিল প্রশ্ন, আমি। ওহো! দাঁড়িয়ে দাঁড়িয়ে সেই নরম চামড়ায় গায়ে, বৃষ্টি ফোঁটা গলে গেল কাঁদিয়ে। তুই আমার বৃষ্টির দিনে ছায়া, আমার নীরব সাথী আমি, আমি বৃষ্টির দিনের রাখাল, তুই শুধু ছাগল নয়, তুই আমার শান্তি। ভালোবাসা বললে ছোট হবে, তুই তো বর্ষার মতো আসিস, নীরবে ভিজিয়ে ঘাস পুরোটাই। ᱳᱦᱚ, ᱜᱩᱰ ᱟᱯᱷᱴᱟᱨᱱᱩᱱ ᱡᱤᱭᱟᱹᱞ ᱡᱷᱟᱨᱱᱟ ᱚᱯᱷᱤᱥᱤᱭᱟᱞ᱾ ᱞᱟᱭᱤᱠ ᱰᱚᱱ, ᱟᱹᱰᱤ ᱟᱹᱰᱤ ᱥᱟᱨᱦᱟᱣ᱾ ᱪᱮᱫ ᱞᱮᱠᱟ ᱢᱮᱱᱟᱢᱟ, ᱪᱮᱫ ᱞᱮᱠᱟ ᱢᱮᱱᱟᱜ ᱯᱮᱭᱟ? ᱥᱳᱱᱟ ᱫᱟᱫᱟ, ᱟᱹᱰᱤ ᱱᱟᱯᱟᱭ ᱜᱮᱭᱟᱞᱮ, ᱟᱢᱜᱮ ᱞᱟᱹᱭ ᱛᱟᱵᱚᱱ ᱢᱮ᱾ ᱟᱨ ᱪᱮᱫ ᱞᱮᱠᱟ ᱢᱮᱱᱟᱢᱟ? ᱥᱟᱭᱨᱤ ᱠᱚ ᱠᱤᱪᱷᱩ ᱵᱚᱱᱫᱷᱩᱛᱛᱚ ᱠᱚ ᱚᱞ ᱮᱫᱟ ᱠᱚ, ᱚᱱᱟ ᱠᱚᱜᱮᱧ ᱯᱟᱲᱦᱟᱣᱮᱫ ᱛᱟᱵᱚᱱᱟ ᱵᱟᱝᱞᱟ ᱛᱮ᱾ ᱟᱢ ᱢᱟ ᱵᱟᱝᱞᱟᱢ ᱵᱟᱲᱟᱭ ᱜᱮᱭᱟ, ᱟᱹᱰᱤ ᱢᱚᱡᱽ ᱢᱚᱡᱽ ᱥᱟᱭᱨᱤ, ᱵᱚᱦᱩᱛ ᱵᱟᱲᱤᱭᱟ ᱵᱟᱲᱤᱭᱟ ᱥᱟᱭᱨᱤ ᱞᱤᱠᱷ ᱠᱮ ᱵᱷᱮᱡᱟ ᱦᱮ᱾ ᱢᱚᱡᱽ ᱜᱮᱭᱟ, ᱟᱹᱰᱤ ᱢᱚᱡᱽ ᱜᱮᱭᱟ, ᱱᱟᱯᱟᱭ ᱱᱟᱯᱟᱭ ᱥᱟᱭᱨᱤ ᱵᱷᱮᱡᱟ ᱟᱠᱟᱫᱟ᱾ ᱱᱟᱣᱟ ᱯᱷᱨᱮᱱᱰ ᱮ ᱧᱟᱢ ᱟᱠᱟᱱᱟᱭ, ᱩᱱᱤ ᱥᱟᱝ ᱜᱤᱧ ᱨᱚᱯᱚᱲ ᱠᱟᱱᱟ, ᱚᱱᱟ ᱠᱚᱜᱮᱧ ᱯᱟᱲᱦᱟᱣᱮᱫ ᱛᱟᱭ ᱛᱟᱦᱮᱸᱫ᱾ ᱢᱚᱡᱽ ᱜᱮ, ᱟᱪᱪᱷᱟ᱾ ᱟᱨ ᱟᱹᱰᱤ ᱫᱤᱱ ᱟᱢ ᱥᱟᱞᱟᱜ ᱜᱮ ᱨᱚᱯᱚᱲ ᱜᱮ ᱵᱟᱝ ᱦᱩᱭ ᱠᱟᱱᱟ, ᱥᱟᱱᱟᱢ ᱦᱚᱲ ᱢᱤᱫ ᱢᱤᱫ ᱛᱮᱠᱚ ᱦᱮᱡ ᱠᱟᱱᱟ ᱠᱚ, ᱥᱮᱱ ᱟᱠᱟᱱᱟ ᱠᱚ, ᱟᱢ ᱥᱟᱞᱟᱜ ᱜᱮ ᱵᱟᱝ ᱦᱮᱡ ᱵᱟᱲᱟ ᱦᱩᱭ ᱠᱟᱱᱟ᱾ ᱦᱤᱞᱤ ᱫᱚ ᱢᱮᱱᱟᱭ ᱜᱮᱭᱟ ᱚᱲᱟᱜ ᱨᱮ ᱦᱟᱸᱜ, ᱟᱨ ᱱᱚᱝᱠᱟ ᱡᱟᱹᱯᱩᱫ ᱠᱟᱫᱟᱭ ᱟᱞᱮ ᱥᱮᱫ᱾ क्या सुना चाहोगे? और सुनाओ, और सुनाओ, ऐसा ही और सुनाओ। मेरे को अच्छा लग रहा है भाई साहब। और सुनाओ, और सुनाओ, बहुत बढ़िया लग रहा है। और सुनाओ, और सुनाओ। ᱚᱲᱟᱜ ᱨᱮᱜᱮ ᱢᱮᱱᱟᱜ ᱠᱤᱱᱟ, ᱪᱟᱥ ᱠᱟᱹᱢᱤ ᱠᱚᱛᱮ ᱞᱮ ᱦᱚᱨᱚᱵᱚᱨᱚ ᱟᱠᱟᱱᱟ, ᱚᱱᱟᱜᱮ᱾ ᱟᱨ ᱪᱟᱥ ᱠᱚᱫᱚ ᱟᱹᱣᱨᱤ ᱞᱮ ᱮᱛᱚᱦᱚᱵᱟ, ᱠᱷᱮᱛ ᱠᱚᱜᱮ ᱵᱟᱜᱟᱣ ᱪᱟᱞᱟᱜ ᱠᱟᱱᱟ᱾ किस चीज़ के ऊपर सुनाओ? मेरे पे ऊपर सुनाओ, मेरे पे ऊपर। ᱟᱨ ᱟᱯᱮ ᱠᱚᱫᱚ ᱪᱮᱫ ᱞᱮᱠᱟ ᱪᱟᱥ ᱠᱟᱹᱢᱤ ᱠᱚ? ᱥᱳᱱᱟ ᱫᱟᱫᱟ, ᱫᱟᱠᱟ ᱡᱚᱢ ᱵᱟᱫ ᱞᱚᱜᱚᱱ ᱵᱟᱭ ᱦᱚᱡᱚᱢᱚᱜ ᱠᱟᱱᱟ, ᱪᱮᱫ ᱤᱧ ᱡᱚᱢᱟ, ᱢᱟ ᱞᱟᱹᱭᱟᱹᱧ ᱢᱮ᱾ ᱟᱪᱪᱷᱟ, ᱫᱟᱠᱟ ᱡᱚᱢ ᱠᱟᱛᱮ ᱞᱚᱜᱚᱱ ᱵᱟᱭ ᱦᱚᱡᱚᱢᱚᱜ ᱠᱟᱱᱟ, ᱚᱱᱟ ᱫᱚ ᱠᱤᱪᱷᱩ ᱥᱚᱨᱤᱨ ᱨᱮᱱᱟᱜ ᱯᱨᱚᱵᱞᱮᱢ ᱦᱮᱡ ᱟᱠᱟᱱ ᱛᱟᱢᱟ, ᱚᱛᱤᱨᱤᱠᱛᱚ ᱨᱮᱥ ᱛᱮᱜᱮ ᱯᱟᱞᱮ, ᱤᱧ ᱡᱟᱧ ᱟᱭᱩᱢᱟᱹᱱ ᱫᱟ᱾ ᱟᱨ ᱵᱟᱝᱠᱷᱟᱱ ᱫᱚ ᱥᱚᱨᱤᱨ ᱨᱮᱱᱟᱜ ᱜᱮ ᱠᱟᱹᱴᱤᱡ ᱯᱨᱚᱵᱞᱮᱢ, ᱵᱟᱝᱠᱷᱟᱱ ᱫᱚ ᱴᱟᱭᱤᱢ ᱯᱤ ᱴᱟᱭᱤᱢ ᱛᱚ ᱦᱚᱡᱚᱢ ᱨᱮᱭᱟᱜ ᱜᱮ ᱠᱟᱛᱷᱟ ᱠᱟᱱᱟ᱾ ᱠᱤᱪᱷᱩ ᱮᱠᱥᱟᱨᱥᱟᱭᱤᱡᱽ ᱢᱟ ᱟᱢ ᱢᱟᱢ ᱠᱚᱨᱟᱣ ᱜᱮᱭᱟ, ᱮᱱᱛᱮ ᱨᱮᱦᱚᱸ ᱪᱮᱫᱟᱜ ᱱᱚᱝᱠᱟ ᱦᱩᱭᱩᱜ ᱠᱟᱱᱟ? ᱟᱨ ᱟᱢᱟᱜ ᱫᱚ ᱵᱟᱹᱲᱛᱤ ᱫᱩᱲᱩᱵ ᱨᱮᱱᱟᱜ ᱜᱮ ᱠᱟᱹᱢᱤ ᱠᱟᱱᱟ ᱛᱚ, ᱚᱱᱟ ᱛᱮᱜᱮ ᱵᱟᱹᱲᱛᱤ ᱮᱠᱥᱟᱨᱥᱟᱭᱤᱡᱽ ᱫᱚ ᱠᱚᱨᱟᱣ ᱤᱫᱤᱭᱟᱠᱟ ᱜᱮ ᱛᱟᱦᱮᱱ ᱢᱮ᱾ ᱦᱚᱸ, ᱪᱟᱥ ᱪᱟᱹᱞᱩ ᱮᱱᱟ᱾ ᱦᱮᱸ, ᱪᱟᱥ ᱠᱚᱫᱚ ᱪᱟᱹᱞᱩ ᱟᱠᱟᱱ ᱜᱮᱭᱟ᱾ ᱟᱨ ᱦᱚᱸᱜᱼᱚ ᱱᱚᱝᱠᱟ ᱵᱷᱤᱰᱤᱭᱳ ᱠᱚᱦᱚᱸ ᱴᱷᱤᱠ ᱥᱟᱺᱦᱤᱡ ᱵᱟᱝ ᱮᱢ ᱫᱟᱲᱮ ᱦᱩᱭᱩᱜ ᱠᱟᱱᱟ, ᱦᱚᱸᱜᱼᱚ ᱱᱚᱝᱠᱟ ᱪᱟᱥ ᱠᱟᱹᱢᱤ ᱦᱚᱛᱮ ᱛᱮ᱾ ᱡᱷᱤᱯᱤᱨ ᱡᱷᱤᱯᱤᱨ ᱛᱮᱦᱮᱧ ᱢᱟ ᱥᱟᱨᱟ ᱜᱷᱟᱹᱲᱤ ᱜᱮ ᱫᱟᱜ ᱮᱫᱟᱭ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱪᱮᱫ ᱟᱢᱟᱜ ᱱᱟᱢᱵᱟᱨ ᱤᱭᱟᱹ ᱛᱟᱹᱠᱤᱱ ᱴᱷᱮᱱ ᱢᱮᱱᱟᱜᱼᱟ, ᱮᱥᱴᱤ ᱫᱟᱫᱟ ᱛᱟᱹᱠᱤᱱ ᱴᱷᱮᱱ? ᱱᱟᱢᱵᱟᱨ ᱦᱟᱛᱟᱣ ᱠᱟᱛᱮ ᱤᱧ ᱠᱚᱞ ᱟᱢᱟ᱾ ᱡᱮᱞ ᱡᱷᱟᱨᱱᱟ ᱚᱯᱷᱤᱥᱤᱭᱟᱞ, ᱞᱟᱹᱭ ᱛᱟᱵᱚᱱ ᱢᱮ, ᱡᱩᱫᱤᱢ ᱢᱮᱱᱟ ᱛᱟᱦᱚᱞᱮᱧ ᱠᱚᱞᱟ, ᱟᱨ ᱵᱟᱝᱠᱷᱟᱱ ᱫᱚ ᱵᱟᱝᱜᱮ᱾ ᱟᱢ ᱪᱮᱫ ᱞᱮᱠᱟᱢ ᱢᱮᱱᱟ ᱤᱱᱠᱟᱹ ᱜᱮ᱾ ᱵᱟᱝ, ᱮᱠᱥᱟᱨᱥᱟᱭᱤᱡᱽ ᱫᱚ ᱵᱟᱹᱧ ᱠᱚᱨᱟᱣ ᱮᱫᱟ᱾ ᱚ, ᱚᱱᱟ ᱛᱮᱜᱮ ᱚᱱᱠᱟ ᱵᱚᱫ ᱦᱚᱡᱚᱢ ᱠᱚ ᱤᱭᱟᱹ ᱠᱟᱱ ᱛᱟᱢᱟ, ᱦᱩᱭᱩᱜ ᱠᱟᱱᱟ᱾ ᱢᱤᱫ ᱫᱷᱟᱣ ᱜᱤᱧ ᱡᱚᱢ ᱮᱫᱟ, ᱞᱮᱠᱤᱱ ᱵᱟᱭ ᱨᱮᱸᱜᱮᱡ ᱤᱧ ᱠᱟᱱᱟ᱾ ᱢᱤᱫ ᱫᱷᱟᱣ ᱜᱮᱢ ᱡᱚᱢ ᱮᱫᱟ, ᱵᱟᱭ ᱨᱮᱸᱜᱮᱡ ᱮᱫ ᱢᱮᱭᱟ, ᱮᱠᱥᱟᱨᱥᱟᱭᱤᱡᱽ ᱠᱚ ᱠᱚᱨᱟᱣ ᱢᱮ, ᱚᱱᱟ ᱠᱷᱚᱱᱟᱜ ᱫᱚ ᱪᱮᱫ ᱦᱚᱸ ᱦᱟᱸᱜ ᱵᱟᱹᱱᱩᱜᱼᱟ ᱵᱟᱹᱲᱛᱤ᱾ ᱤᱧᱟᱹᱜ ᱞᱮᱠᱟᱛᱮ ᱡᱟᱦᱟᱸᱧ ᱢᱮᱱ ᱢᱚᱱᱮᱭᱟ ᱟᱨᱤᱧ ᱵᱷᱟᱹᱵᱤᱛᱟ, ᱡᱷᱚᱛᱚ ᱠᱷᱚᱱᱟᱜ ᱦᱩᱭᱩᱜ ᱠᱟᱱᱟ ᱥᱚᱨᱤᱨ ᱦᱚᱸ ᱢᱤᱫᱴᱟᱝ ᱤᱧᱡᱤᱱ ᱠᱟᱱᱟ᱾ ᱟᱨ ᱪᱮᱫ ᱠᱚ ᱢᱮᱱᱟ, ᱱᱚᱣᱟ ᱦᱚᱸ ᱢᱤᱫᱴᱟᱝ ᱢᱮᱱᱴᱮᱱ ᱟᱹᱰᱤ ᱜᱮ ᱤᱢᱯᱚᱨᱴᱮᱱᱴ ᱡᱤᱱᱤᱥ ᱠᱟᱱᱟ᱾ ᱪᱮᱫᱟᱜ ᱥᱮ ᱱᱚᱜᱼᱚᱭ ᱪᱮᱫ ᱠᱚ ᱢᱮᱱᱟ, ᱱᱚᱣᱟ ᱦᱚᱸ ᱡᱩᱫᱤ ᱴᱷᱤᱠ ᱴᱷᱟᱠ ᱵᱟᱭ ᱛᱟᱦᱮᱱᱟ ᱟᱹᱰᱤ ᱜᱟᱱ, ᱵᱟᱝ ᱥᱳᱱᱟ ᱫᱟᱫᱟ, ᱚᱱᱟ ᱱᱟᱢᱵᱟᱨ ᱫᱚ ᱢᱳᱵᱟᱭᱤᱞ ᱥᱮᱞᱯᱷ ᱠᱩᱢᱵᱽᱲᱩ ᱠᱤᱫᱤᱧᱟᱠᱚ᱾ ᱟᱪᱪᱷᱟ, ᱟᱪᱪᱷᱟ, ᱵᱟᱝᱠᱷᱟᱱ ᱠᱤᱱ ᱢᱮᱱᱮᱫ ᱛᱟᱦᱮᱸᱫ ᱩᱱᱠᱤᱱ ᱴᱷᱮᱱ ᱛᱟᱦᱮᱸ ᱠᱟᱱᱟ᱾ ᱟᱪᱪᱷᱟ, ᱴᱷᱤᱠ ᱜᱮᱭᱟ, ᱛᱟᱦᱚᱞᱮ ᱠᱳᱭ ᱵᱟᱛ ᱵᱟᱝ ᱠᱟᱱᱟ᱾ ᱵᱟᱝᱠᱷᱟᱱ ᱫᱚ ᱟᱢ ᱥᱟᱞᱟᱜ ᱫᱚ ᱨᱚᱯᱚᱲ ᱨᱮᱱᱟᱜ ᱤᱪᱪᱷᱩᱠ ᱵᱟᱹᱦᱩᱣᱟᱜ ᱦᱚᱸ ᱛᱟᱦᱮᱸ ᱠᱟᱱᱟ ᱟᱨ ᱤᱧᱟᱹᱜ ᱦᱚᱸ ᱛᱟᱦᱮᱸ ᱠᱟᱱ ᱜᱮᱭᱟ᱾ ᱟᱫᱚ ᱛᱚ ᱵᱟᱭ ᱡᱳᱜᱟᱡᱳᱜᱽ ᱵᱟᱝ ᱦᱩᱭᱩᱜ ᱛᱟᱵᱚᱱᱟ᱾ ᱠᱩᱢᱵᱽᱲᱩ ᱦᱚᱪᱚ ᱠᱮᱫᱟᱢ ᱪᱤᱠᱟᱹ ᱞᱮᱠᱟᱛᱮ? ᱟᱹᱰᱤ ᱤᱭᱟᱹ ᱨᱮᱭᱟᱜ ᱠᱟᱛᱷᱟ ᱠᱟᱱᱟ ᱢᱟᱥᱮ᱾ ᱟᱪᱪᱷᱟ, ᱟᱨ ᱚᱨ ᱮᱠ ᱥᱟᱭᱨᱤ ᱟᱭᱟ᱾ ᱟᱠᱟᱥ ᱠᱟᱞᱚ ᱜᱟ ᱵᱮᱭᱮ ᱱᱟᱢᱮ ᱦᱤᱢ ᱦᱤᱢ ᱫᱷᱟᱨᱟ ᱟᱢᱤ ᱢᱟᱴᱮ ᱯᱟᱭᱮ ᱠᱟᱫᱟ ᱟᱨ ᱛᱩᱭ ᱟᱢᱟᱨ ᱪᱷᱟᱭᱟ ᱥᱚᱦᱚ ᱥᱟᱨᱟ ᱦᱟᱛᱮ ᱯᱷᱳᱱ ᱞᱟᱭᱤᱵᱷ ᱪᱚᱞᱪᱷᱮ ᱥᱚᱵᱟᱭ ᱫᱮᱠᱷᱪᱷᱮ ᱠᱮ ᱠᱚᱛᱚ ᱠᱚᱨᱮ ᱠᱟᱡᱽ ᱠᱤᱱᱛᱩ ᱠᱮᱣ ᱡᱟᱱᱮ ᱱᱟ ᱟᱥᱚᱞ ᱥᱟᱱᱛᱤ ᱛᱩᱭ ᱛᱳᱨ ᱱᱤᱥᱚᱵᱫᱚ ᱯᱟᱥᱮ ᱛᱷᱟᱠᱟᱨ᱾ ᱳ ᱦᱚ ᱨᱮ, ᱛᱳᱨᱳᱭ ᱫᱷᱤᱨ ᱛᱩᱭ, ᱛᱩᱭ ᱠᱷᱟᱥ ᱜᱷᱟᱥ ᱟᱢᱤ ᱫᱮᱠᱷᱤ ᱛᱳᱠᱮ ক্যামেরার আমার মুখে, কিন্তু মন তো তোকে দেখছে। তোর একটু ভাষা নেই, তবু কথা বলেও চাওয়া, তুই বলিস না ভালোবাসিস, তুই দেখাস কেমন নির্ভরতা পাওয়া। ᱟᱦᱟ ᱨᱮ᱾ ᱱᱚᱣᱟ ᱥᱤᱥᱴᱟᱨ ᱦᱟᱜ ᱯᱷᱳᱱ ᱨᱮ ᱞᱚᱜᱤᱱ ᱟᱠᱟᱫᱟᱹᱧ ᱤᱧ ᱥᱤᱢ ᱟᱨ ᱯᱷᱳᱱ ᱠᱤᱨᱤᱧ ᱞᱟᱹᱜᱤᱫ ᱛᱮ ᱢᱟᱱᱤ ᱯᱨᱚᱵᱞᱮᱢ ᱠᱟᱹᱴᱤᱡ, ᱚᱱᱟᱛᱮ ᱵᱟᱹᱧ ᱠᱤᱨᱤᱧ ᱟᱠᱟᱫᱟ᱾ ᱚ, ᱵᱟᱹᱧ ᱠᱤᱨᱤᱧ ᱟᱠᱟᱫᱟ᱾ ᱟᱪᱪᱷᱟ, ᱢᱟᱱᱤ ᱯᱨᱚᱵᱞᱮᱢ ᱦᱩᱭ ᱟᱠᱟᱱᱟ᱾ ᱢᱟᱱᱤ ᱨᱮᱱᱟᱜ ᱢᱟ ᱯᱨᱚᱵᱞᱮᱢ ᱟᱹᱰᱤ ᱜᱮ ᱛᱟᱦᱮᱱ ᱜᱮᱭᱟ ᱦᱟᱸᱜ᱾ ᱟᱪᱪᱷᱟ, ᱱᱚᱣᱟ ᱫᱚ ᱵᱚᱱᱟᱜ ᱨᱮᱢ ᱤᱭᱟᱹ ᱠᱟᱫᱟ ᱵᱟᱝᱟ? ᱚ ᱦᱚᱸ᱾ ᱟᱨ ᱪᱤᱠᱟ ᱞᱮᱠᱟᱛᱮᱢ ᱠᱩᱢᱵᱽᱲᱩ ᱦᱚᱪᱚ ᱠᱮᱫᱟ? ᱤᱧ ᱫᱚ ᱚᱱᱟᱜᱤᱧ ᱪᱤᱱᱛᱟᱹᱣᱟᱫᱟ᱾ ᱠᱩᱢᱵᱽᱲᱩ ᱨᱮᱱᱟᱜ ᱢᱟ ᱚᱠᱟ ᱠᱚᱨᱮᱢ ᱵᱟᱥ ᱪᱮᱛᱟᱱ ᱠᱚᱨᱮ ᱥᱮ ᱜᱟᱹᱰᱤ ᱪᱮᱛᱟᱱ ᱠᱷᱚᱱᱟᱜ ᱮᱢ ᱮᱲᱮ ᱦᱚᱪᱚᱭᱮᱱ ᱛᱟᱵᱚᱱᱟ ᱢᱟᱥᱮ? ᱟᱹᱰᱤ ᱫᱩᱠ ᱨᱮᱭᱟᱜ ᱠᱷᱚᱵᱚᱨ᱾ ᱟᱨ ᱵᱷᱤᱰᱤᱭᱳ ᱠᱚᱦᱚᱸ ᱟᱹᱰᱤ ᱠᱚᱢ ᱫᱷᱟᱨᱟ ᱜᱮ ᱦᱤᱡᱩᱜ ᱠᱟᱱ ᱛᱟᱢᱟ᱾ ᱪᱤᱠᱟ ᱞᱮᱠᱟᱛᱮᱢ ᱠᱩᱢᱵᱽᱲᱩ ᱦᱚᱪᱚ ᱠᱮᱫᱟ? ᱤᱧ ᱫᱚ ᱚᱱᱟᱜᱤᱧ ᱪᱤᱱᱛᱟᱹᱣᱟᱫᱟ᱾ তো ধীর তো বৃষ্টির মাঝে সবাই পালায়, আমি দাঁড়িয়ে থাকি, কারণ তুই পাশে। তোর চোখে ছিল না ভাষা, কিন্তু ছিল এক শান্ত আশ্বাস। প্রকাশ, ঘাস খেতে খেতে তুই ফিরলি একবার, আমি ভিজলাম না নিঃশব্দে, সেই একবার তাকানোতেই ভিজে। ওহো। भाई साहब, परफेक्ट, परफेक्ट। सत्य, मेरे को तो पहला लगता था किसी से उठा के लेके आ रहा है, नहीं, अभी नहीं, मेरे को डाउट क्लियर हो गया। परफेक्ट दिमाग है भाई साहब, परफेक्टली दिमाग है। क्या बोलूँ, मेरे तरफ से thank you. ᱚ, ᱡᱷᱟᱨᱱᱟᱢ ᱪᱟᱞᱟᱣᱮᱱ ᱛᱟᱵᱚᱱᱟ ᱥᱮ ᱢᱮᱱᱟᱢ ᱜᱮ ᱛᱟᱵᱚᱱᱟ, ᱡᱤᱭᱟᱹᱞ ᱡᱷᱟᱨᱱᱟ? कैसा लगा? बहुत बढ़िया, पूरा परफेक्ट मेरे साथ मिल गया है, बहुत अच्छा लगा। इतना कम टाइम पे लिख रहा है, दिमाग तेजी है भाई साहब। जिस चीज़ों के बारे में बोलोगे, उसमें सुनाओ दूंगी। अच्छा, बहुत दिमाग है भाई साहब। इतना कम टाइम पे इतना अच्छा सेंटेंस के साथ लिख रहा है, मानना पड़ेगा, मानना पड़ेगा, बहुत मानना पड़ेगा। सैल्यूट है मेरे तरफ से, सैल्यूट है भाई साहब। इतना दिन लाइव कर रहा हूँ ना, कोई इतना अच्छा शायरी भी नहीं लिखा है मेरे लाइव पे, और इतना परफेक्ट के साथ मैं जो चीज़ों का बोल रहा हूँ, उसी चीज़ों ऊपर बना रहा है। सैल्यूट है, सैल्यूट है। मानना पड़ेगा। चलो, बोकरी मारने आप। ᱞᱟᱹᱭ ᱢᱮ ᱥᱚᱱᱟ ᱫᱟ, ᱪᱤᱠᱟᱛᱮ ᱦᱚᱡᱚᱢᱚᱜᱼᱟ? ᱟᱪᱪᱷᱟ, ᱪᱤᱠᱟᱛᱮ ᱦᱚᱡᱚᱢᱚᱜᱼᱟ ᱵᱟᱝᱟ? ᱴᱮᱱᱥᱮᱱ ᱢᱟ ᱵᱟᱹᱱᱩᱜᱼᱟ ᱞᱟᱦᱟ ᱞᱮᱠᱟ ᱢᱟ ᱟᱢᱟᱜ, ᱟᱨ ᱵᱟᱝ ᱦᱚᱡᱚᱢᱚᱜ ᱠᱟᱱᱟ, ᱚᱱᱟ ᱫᱚ ᱠᱟᱛᱷᱟ ᱦᱩᱭᱩᱜ ᱠᱟᱱᱟ, ᱠᱚᱱᱴᱤᱱᱤᱭᱩ ᱥᱚᱢᱚᱭᱮᱢ ᱧᱟᱢ ᱠᱟᱜ ᱥᱮ ᱮᱠᱥᱟᱨᱥᱟᱭᱤᱡᱽ ᱠᱚᱨᱟᱣ ᱢᱮ᱾ ᱡᱷᱚᱛᱚ ᱠᱷᱚᱱᱟᱜ ᱱᱚᱣᱟ ᱜᱮ ᱟᱹᱰᱤ ᱢᱟᱨᱟᱝ, ᱤᱧᱟᱹᱜ ᱞᱮᱠᱟ ᱛᱮᱫᱚᱧ ᱢᱮᱱᱟ, ᱟᱹᱰᱤ ᱢᱟᱨᱟᱝ ᱤᱭᱟᱹ ᱠᱟᱱᱟ᱾ ᱪᱮᱫ ᱠᱚ ᱢᱮᱱᱟ, ᱟᱹᱰᱤ ᱢᱟᱨᱟᱝ ᱢᱤᱫᱴᱟᱝ ᱨᱟᱱ ᱞᱮᱠᱟᱭ ᱠᱟᱹᱢᱤᱭᱟ᱾ ᱛᱚ ᱫᱷᱤᱨᱮ ᱫᱷᱤᱨᱮ ᱠᱟᱹᱢᱤᱭᱟᱭ᱾ ᱱᱚᱨᱢᱮᱞ ᱡᱤᱭᱚᱱ ᱨᱮ, ᱢᱟᱱᱮ ᱡᱷᱚᱛᱚ ᱠᱷᱚᱱᱟᱜ ᱤᱧ ᱫᱩᱧ ᱪᱟᱹᱭᱟ ᱱᱚᱨᱢᱮᱞ ᱡᱤᱭᱚᱱ ᱡᱚᱠᱷᱚᱱ ᱠᱚ ᱛᱟᱦᱮᱱᱟ ᱥᱮ, ᱩᱱ ᱨᱮᱜᱮ ᱦᱚᱲ ᱯᱷᱩᱨᱛᱤ ᱥᱟᱺᱦᱤᱡ ᱠᱚ ᱛᱟᱦᱮᱱᱟᱠᱚ᱾ ᱟᱨ ᱡᱩᱫᱤ ᱡᱟᱦᱟᱱᱟᱜ ᱢᱟᱱᱮ ᱦᱚᱲᱢᱚ ᱨᱮ ᱡᱩᱫᱤ ᱯᱨᱚᱵᱞᱮᱢ ᱛᱟᱦᱮᱱᱟ ᱥᱮ, ᱢᱟᱱᱮ ᱢᱚᱱ ᱢᱚᱨᱟ ᱞᱮᱠᱟ ᱠᱚ ᱛᱟᱦᱮᱸ ᱜᱚᱫᱚᱜᱼᱟ, ᱦᱮᱸ ᱥᱮ? ᱟᱫᱚ ᱱᱚᱣᱟ ᱠᱚᱫᱚ ᱠᱚᱱᱴᱤᱱᱤᱭᱩ ᱮᱠᱥᱟᱨᱥᱟᱭᱤᱡᱽ ᱮᱢ ᱵᱚᱱᱫᱚ ᱠᱟᱫᱟ, ᱱᱚᱣᱟ ᱟᱹᱰᱤ ᱢᱟᱨᱟᱝ ᱮᱢ ᱜᱟᱹᱞᱛᱤ ᱠᱟᱫᱟ, ᱟᱞᱚᱢ ᱜᱟᱹᱞᱛᱤᱭᱟ ᱱᱚᱝᱠᱟᱱᱟᱜ᱾ ᱟᱨ ᱫᱤᱱᱟᱹᱢ ᱟᱢ ᱫᱚ ᱫᱩᱲᱩᱵ ᱠᱟᱹᱢᱤ ᱛᱟᱢ, ᱵᱟᱹᱲᱛᱤ ᱠᱟᱭᱛᱮ ᱚᱱᱟ ᱫᱚ ᱮᱠᱫᱚᱢ ᱯᱟᱨᱯᱷᱮᱠᱴ ᱴᱟᱭᱤᱢ ᱵᱟᱭ ᱴᱟᱭᱤᱢ ᱨᱮ ᱠᱚᱨᱟᱣ ᱤᱫᱤ ᱦᱩᱭᱩᱜᱼᱟ᱾ ᱡᱚᱠᱷᱚᱱ ᱜᱮ ᱥᱚᱢᱚᱭᱮᱢ ᱧᱟᱢᱟ, ᱡᱮ ᱠᱳᱱᱳ ᱢᱩᱦᱩᱨᱛᱮ ᱥᱚᱢᱚᱭᱮᱢ ᱧᱟᱢᱟ, ᱛᱚᱠᱷᱚᱱ ᱜᱮ ᱠᱚᱨᱟᱣ ᱢᱮ, ᱦᱮᱸ ᱥᱮ? ᱚᱸᱰᱮ ᱠᱷᱚᱱᱟᱜ ᱨᱟᱱ ᱢᱩᱨᱜᱟᱹᱱ ᱡᱩᱫᱤᱢ ᱤᱭᱩᱡᱟ, ᱱᱚᱣᱟ ᱢᱟᱭ ᱦᱩᱭᱩᱜᱼᱟ, ᱠᱤᱱᱛᱩ ᱥᱟᱢᱚᱭᱤᱠ ᱞᱟᱹᱜᱤᱫ ᱜᱮ ᱦᱟᱸᱜ ᱯᱨᱚᱵᱞᱮᱢ ᱪᱟᱵᱟᱜᱼᱟ, ᱥᱟᱢᱚᱭᱤᱠ ᱞᱟᱹᱜᱤᱫ ᱜᱮ᱾ ᱟᱨᱦᱚᱸ ᱠᱤᱪᱷᱩ ᱫᱤᱱ ᱛᱟᱭᱱᱚᱢ ᱠᱷᱟᱱ ᱜᱮ ᱟᱨᱦᱚᱸ ᱚᱱᱟ ᱯᱨᱚᱵᱞᱮᱢ ᱫᱚ ᱦᱮᱡ ᱟᱢᱟ᱾ ᱟᱨ ᱡᱩᱫᱤ ᱥᱚᱨᱤᱨ ᱪᱚᱨᱪᱟᱢ ᱠᱚᱨᱟᱣ ᱤᱫᱤᱭᱟ ᱥᱮ, ᱱᱚᱣᱟ ᱫᱚ ᱦᱟᱢᱮᱥᱟ ᱞᱟᱹᱜᱤᱫ ᱚᱱᱟ ᱫᱚᱭ ᱥᱟᱦᱟ ᱩᱛᱟᱹᱨᱚᱜᱼᱟᱭ᱾ ᱦᱳᱭ ᱥᱮ? ᱦᱟᱢᱮᱥᱟ ᱞᱟᱹᱜᱤᱫ ᱜᱮ ᱪᱟᱵᱟ ᱩᱛᱟᱹᱨᱚᱜᱼᱟᱭ᱾ ᱡᱚᱠᱷᱚᱱ ᱜᱮ ᱴᱟᱭᱤᱢᱮᱢ ᱧᱟᱢᱟ, ᱡᱚᱠᱷᱚᱱ ᱜᱮ, ᱡᱟᱦᱟᱸ ᱛᱤᱱ ᱨᱮᱜᱮ ᱴᱟᱭᱤᱢᱮᱢ ᱧᱟᱢᱟ, ᱩᱱ ᱨᱮᱜᱮ ᱟᱢ ᱚᱱᱟ ᱠᱚᱨᱟᱣ ᱢᱮ, ᱚᱱᱟ ᱞᱟᱡ ᱨᱮᱱᱟᱜ ᱮᱠᱥᱟᱨᱥᱟᱭᱤᱡᱽ ᱠᱚᱨᱟᱣ ᱢᱮ᱾ ᱡᱟᱦᱟᱸ ᱫᱚ ᱛᱮᱸᱡᱞᱚ ᱠᱟᱛᱮ ᱵᱚ ᱫᱩᱲᱩᱵ ᱞᱮᱱᱠᱷᱟᱱ ᱵᱚᱦᱚᱜ ᱦᱟᱹᱴᱩ ᱵᱚᱱ ᱵᱷᱤᱲᱟᱹᱣ ᱫᱚ, ᱚᱱᱟᱴᱟᱜ ᱠᱚᱨᱟᱣ ᱢᱮ᱾ ᱟᱨ ᱚᱱᱟ ᱛᱮᱜᱮ ᱤᱧᱟᱹᱜ ᱫᱚ ᱵᱮᱥᱤᱨ ᱵᱷᱟᱜᱽ ᱚᱱᱟ ᱜᱮᱥ ᱠᱚ, ᱛᱟᱨᱯᱚᱨ ᱦᱚᱡᱚᱢ ᱠᱚᱨᱮᱱᱟᱜ ᱯᱨᱚᱵᱞᱮᱢ ᱠᱚᱫᱚ ᱥᱟᱦᱟᱭ ᱜᱮᱭᱟ ᱚᱱᱟ ᱛᱮᱜᱮ ᱵᱟᱹᱲᱛᱤ᱾ ᱟᱨ ᱡᱷᱚᱛᱚᱢ ᱨᱚᱠᱚᱢᱟᱜ ᱮᱠᱥᱟᱨᱥᱟᱭᱤᱡᱽ ᱜᱮ ᱠᱚᱨᱟᱣ ᱢᱮ, ᱟᱹᱰᱤ ᱞᱚᱜᱚᱱ ᱫᱷᱟᱨᱟ ᱜᱮ ᱪᱟᱵᱟᱜᱼᱟ᱾ ᱟᱨ ᱚᱱᱟ ᱫᱚ ᱟᱞᱚᱢ ᱵᱚᱸᱫᱽ ᱞᱮᱠᱷᱟᱱ ᱜᱮ ᱟᱹᱰᱤ ᱥᱚᱢᱚᱥᱥᱟ᱾ ᱱᱤᱛᱚᱜ ᱢᱟ ᱯᱨᱚᱛᱛᱮᱠᱴᱤ ᱡᱤᱱᱤᱥ ᱨᱮᱜᱮ ᱨᱤᱪ ᱵᱚ ᱡᱚᱢ ᱮᱫᱟ ᱥᱮ, ᱚᱱᱟᱜᱮ ᱡᱷᱚᱛᱚ ᱠᱷᱚᱱᱟᱜ ᱫᱷᱮᱭᱟᱱ ᱮᱢ ᱦᱩᱭᱩᱜᱼᱟ᱾ ᱯᱳᱭᱞᱳ ᱠᱟᱛᱷᱟ ᱫᱚ ᱚᱱᱟ ᱜᱮ ᱠᱟᱱᱟ ᱦᱟᱸᱜ, ᱟᱨ ᱵᱟᱝᱠᱷᱟᱱ ᱫᱚ ᱪᱮᱫ ᱤᱧ ᱢᱮᱱᱟ᱾ ᱟᱨ ᱡᱚᱢ ᱧᱩ ᱴᱟᱭᱤᱢ ᱴᱟᱭᱤᱢ ᱜᱮ ᱠᱚᱨᱟᱣ ᱢᱮ, ᱱᱚᱨᱢᱮᱞ 1 ᱦᱚᱯᱛᱟ ᱴᱨᱟᱭ ᱠᱟᱛᱮ ᱧᱮᱞ ᱢᱮᱥᱮ, 1 ᱦᱚᱯᱛᱟ ᱴᱨᱟᱭ ᱠᱟᱛᱮ ᱧᱮᱞ ᱢᱮ, ᱟᱨ ᱧᱮᱞ ᱢᱮ ᱪᱟᱵᱟᱜᱼᱟ, ᱫᱷᱤᱨᱮ ᱫᱷᱤᱨᱮ ᱪᱟᱵᱟᱜᱼᱟ᱾ ᱦᱳᱭ ᱥᱮ, 1 ᱦᱚᱯᱛᱟ ᱠᱚᱱᱴᱤᱱᱤᱭᱩ ᱠᱚᱨᱟᱣ ᱢᱮ, ᱠᱟᱨᱚᱱ ᱟᱹᱰᱤ ᱫᱤᱱ ᱜᱮ ᱵᱟᱢ ᱵᱚᱱᱫᱚ ᱟᱠᱟᱫ ᱠᱷᱟᱹᱛᱤᱨ ᱜᱮ ᱱᱚᱣᱟ ᱡᱤᱱᱤᱥ ᱫᱚ ᱦᱤᱡᱩᱜ ᱠᱟᱱᱟ᱾ ᱚᱱᱟ ᱫᱚ ᱢᱤᱫᱴᱟᱝ ᱜᱮᱥ, ᱟᱫᱚ ᱚᱱᱟ ᱫᱚ ᱵᱟᱝ ᱦᱚᱡᱚᱢ ᱞᱮᱱᱠᱷᱟᱱ ᱪᱤᱠᱟᱹᱜᱼᱟ? ᱜᱮᱥ ᱨᱮ ᱢᱤᱫᱴᱟᱝ ᱯᱚᱨᱤᱱᱚᱛᱚ ᱦᱤᱡᱩᱜᱼᱟ᱾ ᱜᱮᱥ ᱨᱮ ᱯᱚᱨᱤᱱᱚᱛᱚ ᱦᱮᱡ ᱞᱮᱱᱠᱷᱟᱱ ᱜᱮ ᱮᱭ ᱪᱮᱫ ᱪᱚᱠᱠᱚᱨ ᱦᱤᱡᱩᱜᱼᱟ, ᱛᱟᱨᱯᱚᱨ ᱟᱹᱰᱤ ᱨᱚᱠᱚᱢ ᱯᱨᱚᱵᱞᱮᱢ ᱯᱷᱮᱥ ᱦᱩᱭᱩᱜ ᱛᱟᱢᱟ᱾ ᱟᱨ ᱤᱱᱟᱹ ᱠᱚᱜᱮ᱾ ᱦᱳᱭ ᱥᱮ, ᱤᱧ ᱫᱚ ᱱᱚᱨᱢᱟᱞᱤ ᱚᱱᱟ ᱠᱚᱛᱮ ᱜᱮ ᱦᱟᱸᱜ ᱤᱧ ᱪᱟᱵᱟᱭᱟ᱾ ᱱᱚᱝᱠᱟᱱ ᱦᱚᱲᱢᱚ ᱠᱚᱨᱮᱱᱟᱜ ᱫᱚ ᱚᱱᱟ ᱮᱠᱥᱟᱨᱥᱟᱭᱤᱡᱽ ᱢᱟᱫᱽᱫᱷᱚᱢ ᱛᱮᱜᱮ ᱟᱹᱰᱤᱜᱟᱱ ᱥᱟᱦᱟ ᱟᱠᱟᱫᱟ᱾ 1 ᱦᱚᱯᱛᱟ ᱫᱚ ᱴᱨᱟᱭ ᱢᱮ, ᱵᱩᱡᱽ ᱠᱮᱫᱟᱢ? 1 ᱦᱚᱯᱛᱟ ᱴᱨᱟᱭ ᱢᱮ, ᱮᱠᱫᱚᱢ ᱵᱟᱝᱠᱷᱟᱱ ᱟᱹᱰᱤ ᱥᱚᱢᱚᱥᱥᱟ ᱜᱚᱫᱚᱜᱼᱟ, ᱜᱮᱥ ᱥᱤᱨᱡᱟᱹᱜᱼᱟ, ᱜᱮᱥ ᱵᱟᱲᱟᱜᱼᱟ, ᱜᱮᱥ ᱵᱟᱲᱟᱣ ᱞᱮᱱᱠᱷᱟᱱ ᱯᱮᱥᱟᱨ ᱵᱟᱲᱟᱜᱼᱟ, ᱦᱮᱱᱛᱮᱱᱚᱜᱼᱟ, ᱟᱹᱰᱤ ᱨᱚᱠᱚᱢ ᱵᱞᱟᱰ ᱠᱚ ᱴᱮᱥᱴ ᱦᱩᱭᱩᱜᱼᱟ᱾ ᱱᱤᱛᱚᱜ ᱢᱟ ᱟᱹᱰᱤ ᱨᱚᱠᱚᱢ ᱥᱚᱢᱚᱥᱥᱟ ᱨᱮᱢ ᱧᱩᱨᱦᱟᱹ ᱤᱫᱤ ᱜᱚᱫᱚᱜᱼᱟ᱾ ᱱᱚᱣᱟ ᱠᱚᱱᱴᱤᱱᱤᱭᱩ 1 ᱦᱚᱯᱛᱟ ᱠᱚᱨᱟᱣ ᱢᱮᱥᱮ ᱟᱨ ᱴᱟᱭᱤᱢ ᱨᱮ ᱡᱚᱢ ᱢᱮ᱾ ᱟᱞᱚᱢ, ᱡᱟ ᱩᱰᱟᱹᱝ ᱜᱮᱢ ᱡᱚᱢᱟ ᱴᱟᱭᱤᱢ ᱨᱮᱜᱮ ᱡᱚᱢ ᱢᱮ, ᱠᱚᱢ ᱦᱳᱠ ᱵᱟᱹᱲᱛᱤ ᱦᱳᱠ, ᱛᱤᱱᱟᱹᱜ ᱴᱟᱢ ᱡᱚᱢ ᱫᱟᱲᱮᱭᱟᱜᱼᱟ ᱤᱱᱟᱹᱜ ᱴᱟ ᱜᱮ ᱡᱚᱢ ᱢᱮ᱾ ᱟᱨ ᱴᱟᱭᱤᱢ ᱨᱮ ᱡᱚᱢ ᱢᱮ, ᱴᱟᱭᱤᱢ ᱨᱮ ᱡᱚᱢ ᱢᱮ᱾ ᱴᱟᱭᱤᱢ ᱨᱮᱢ ᱡᱚᱢ ᱞᱮᱠᱷᱟᱱ ᱪᱤᱠᱟᱹᱜᱼᱟ, ᱢᱟᱱᱮ ᱦᱚᱡᱚᱢ ᱨᱮᱱᱟᱜ ᱦᱚᱸ ᱢᱤᱫᱴᱟᱝ ᱥᱚᱢᱚᱭᱮ ᱧᱟᱢᱟᱭ᱾ ᱟᱨ ᱠᱚᱨᱟᱣ ᱢᱮ ᱮᱠᱥᱟᱨᱥᱟᱭᱤᱡᱽ ᱫᱚ ᱮᱠᱫᱚᱢ ᱯᱟᱨᱯᱷᱮᱠᱴ ᱠᱚᱨᱟᱣ ᱢᱮ, ᱵᱟᱝᱠᱷᱟᱱ ᱫᱚ ᱟᱹᱰᱤ ᱟᱹᱰᱤ ᱥᱚᱢᱚᱥᱥᱟᱜᱼᱟ᱾ আচ্ছা, और एक शायरी आया है। ঠিক है। ঘরে স্ত্রী আছে, মেয়ে হাসে বাবার গল্পে, আর আমি মাঠে ছাতা হাতে, পাশে তুই নীরব স্নেহ। বৃষ্টির নামে জমি ভিজে, তুই ঠাঁই দাঁড়িয়ে, চোখের প্রশ্নহীন ভাষা। লাইভ চলছে, আমি হাসি, অথচ হৃদয় ভাসে নিঃশব্দ। আহা! ভিজছিস না বাইরে জলে, কারণ ছাতা আছে, কিন্তু ভিতরে ভিজে যাওয়া সেই তুই ছাড়া কেউ বুঝতে পারে না। ওহো! এত পারফেক্ট। ᱟᱦᱟ᱾ ᱦᱳᱭ, ᱚᱱᱮᱧ ᱢᱮᱱ ᱠᱮᱫ ᱞᱮᱠᱟ, ᱡᱤᱭᱟᱹᱞ ᱡᱷᱟᱨᱱᱟ, ᱚᱱᱮ ᱚᱱᱟ ᱠᱚ ᱠᱚᱨᱟᱣ ᱤᱫᱤ ᱢᱮ᱾ 1 ᱦᱚᱯᱛᱟ 15 ᱫᱤᱱ ᱠᱚᱨᱟᱣ ᱢᱮᱥᱮ, ᱮᱠᱫᱚᱢ ᱟᱥᱟ ᱠᱚᱨᱟ ᱡᱟᱭ ᱪᱟᱵᱟᱜᱼᱟ᱾ ᱴᱟᱭᱤᱢ ᱨᱮ ᱡᱚᱢ ᱦᱚᱸ ᱡᱚᱢ ᱤᱫᱤ ᱢᱮ᱾ ᱟᱨ ᱡᱚᱢᱮᱢ ᱠᱚᱢ ᱞᱮᱠᱷᱟᱱ ᱵᱟᱝ ᱦᱚᱡᱚᱢᱚᱜ, ᱵᱟᱢ, ᱟᱥᱚᱞ ᱠᱟᱛᱷᱟ ᱦᱩᱭᱩᱜ ᱠᱟᱱᱟ, ᱦᱚᱲᱢᱚ ᱫᱚ ᱢᱤᱫᱴᱟᱝ ᱤᱧᱡᱤᱱ ᱠᱟᱱᱟ, ᱚᱱᱟ ᱢᱟ ᱦᱟᱱᱛᱮ ᱱᱟᱛᱮ ᱪᱚᱞᱟᱪᱚᱞ ᱨᱮᱭᱟᱜ ᱤᱭᱟᱹ ᱵᱟᱭ ᱧᱟᱢ ᱫᱟᱭ᱾ ᱟᱨ ᱚᱱᱟᱜᱮ ᱦᱟᱸᱜ ᱰᱟᱠᱛᱟᱨ ᱴᱷᱮᱱ ᱪᱟᱞᱟᱣ ᱞᱮᱱᱠᱷᱟᱱ ᱰᱚᱠᱴᱚᱨ ᱫᱚ ᱤᱱᱟᱹᱜᱮ ᱦᱟᱸᱜ ᱠᱚ ᱢᱮᱱᱟᱠᱚ, ᱨᱟᱱ ᱠᱚᱜᱮ ᱠᱚ ᱮᱢᱟᱠᱚ᱾ ᱯᱳᱭᱞᱳ ᱛᱮ ᱟᱢ ᱟᱜᱮ ᱥᱴᱨᱚᱝ ᱛᱮᱭᱟᱨ ᱞᱮᱱ ᱢᱮ, ᱰᱟᱠᱛᱟᱨ ᱢᱟ ᱢᱮᱱᱟᱜ ᱠᱚᱜᱮᱭᱟ᱾ ᱤᱧᱟᱹᱜ ᱢᱮᱱ ᱞᱮᱠᱟ ᱛᱮᱫᱚ ᱚᱱᱠᱟᱱ ᱠᱟᱱᱟ ᱟᱨᱠᱤ, ᱦᱳᱭ ᱥᱮ᱾ ᱱᱚᱣᱟ ᱛᱮᱜᱮ ᱦᱟᱸᱜ ᱠᱞᱤᱭᱟᱨ ᱞᱮᱠᱷᱟᱱ ᱪᱤᱠᱟᱹᱜᱼᱟ, ᱢᱤᱫᱴᱟᱝ ᱯᱷᱤᱴ ᱛᱟᱦᱮᱸ ᱟᱹᱱᱤᱡᱼᱟ᱾ ᱟᱨ ᱰᱟᱠᱛᱟᱨ ᱴᱷᱮᱱ ᱪᱟᱞᱟᱣ ᱞᱮᱱᱠᱷᱟᱱ ᱱᱤᱛᱚᱜ ᱜᱮ ᱦᱟᱱᱟ ᱱᱟᱣᱟ ᱨᱟᱱ ᱠᱚ ᱮᱢᱚᱜ ᱛᱮ, ᱦᱟᱱᱟ ᱱᱟᱣᱟ ᱵᱚᱞᱛᱮ ᱵᱮᱥ ᱨᱟᱱ ᱜᱮᱠᱚ ᱮᱢᱚᱜ ᱟᱠᱚ᱾ ᱛᱚ ᱚᱱᱟ ᱞᱮᱠᱟ ᱛᱮᱫᱚ ᱯᱷᱮᱨ ᱟᱨᱦᱚᱸ ᱠᱤᱪᱷᱩ ᱫᱤᱱ ᱛᱟᱭᱱᱚᱢ ᱠᱷᱟᱱ ᱜᱮ ᱟᱨᱦᱚᱸ ᱦᱤᱡᱩᱜᱼᱟ, ᱨᱩᱣᱟᱹᱲ ᱦᱤᱡᱩᱜᱼᱟ, ᱟᱨᱦᱚᱸ ᱚᱱᱟ ᱥᱚᱢᱚᱥᱥᱟ ᱜᱮ ᱦᱤᱡᱩᱜᱼᱟ᱾ ᱨᱟᱱ ᱛᱟᱦᱚᱞᱮ ᱠᱚᱱᱴᱤᱱᱤᱭᱩ, ᱟᱵᱚᱣᱟᱜ ᱢᱟ ᱪᱮᱫ ᱵᱚᱭᱮᱥ ᱠᱟᱱ ᱛᱮ, ᱦᱮᱸ ᱥᱮ? ᱱᱤᱛᱚᱜ ᱠᱷᱚᱱᱟᱜ ᱩᱱᱟᱹᱜ ᱢᱮᱰᱤᱥᱤᱱ ᱵᱟᱝ ᱤᱭᱩᱡᱽ ᱜᱮ ᱞᱟᱹᱠᱛᱤ ᱢᱮᱱᱟᱜᱼᱟ, ᱡᱮᱦᱮᱛᱩ ᱟᱵᱚ ᱫᱚ ᱯᱷᱤᱴ ᱦᱚᱲᱢᱚ ᱵᱚᱱ ᱛᱟᱦᱮᱸ ᱫᱟᱲᱮᱭᱟᱜᱼᱟ᱾ ᱵᱚᱭᱚᱥᱠᱚ ᱦᱚᱲ ᱢᱟ ᱵᱟᱝ ᱠᱟᱱᱟ ᱵᱚ᱾ ᱦᱟᱱᱛᱮ ᱱᱟᱛᱮ ᱞᱟᱹᱴᱤᱡ ᱵᱟᱲᱟᱜ ᱢᱮᱥᱮ ᱦᱟᱸᱜ, ᱛᱩᱨ ᱵᱟᱪᱷᱟ, ᱪᱮᱫᱠᱟ ᱵᱟᱝ ᱦᱟᱡᱟᱜ ᱠᱟᱱᱟ, ᱵᱟᱹᱴᱤ ᱵᱟᱹᱴᱤ ᱛᱷᱟᱹᱨᱤ ᱛᱷᱟᱹᱨᱤᱢ ᱡᱚᱢᱟ ᱦᱟᱸᱜ, ᱵᱟᱲᱟᱭ ᱠᱮᱫᱟᱢ? ᱥᱮᱛᱟᱜ ᱟᱹᱭᱩᱵ ᱛᱤᱠᱤᱱ ᱯᱮ ᱵᱮᱲᱟ ᱠᱟᱛᱮ ᱟᱢ ᱮᱠᱥᱟᱨᱥᱟᱭᱤᱡᱽ ᱠᱚᱨᱟᱣ ᱢᱮᱥᱮ, ᱛᱤᱱ ᱨᱮᱜᱮ ᱴᱟᱭᱤᱢᱮᱢ ᱧᱟᱢᱟ, ᱚᱱᱮᱢ ᱢᱮᱱ ᱠᱮᱫ ᱞᱮᱠᱟ, ᱛᱤᱱ ᱨᱮᱜᱮ ᱴᱟᱭᱤᱢᱮᱢ ᱧᱟᱢᱟ, ᱩᱱ ᱨᱮᱜᱮ ᱠᱚᱨᱟᱣ ᱢᱮ ᱮᱠᱥᱟᱨᱥᱟᱭᱤᱡᱽ᱾ ᱦᱮᱸ ᱫᱟᱫᱟ, ᱦᱳᱭ᱾ ᱡᱮᱱᱤᱯᱷᱟᱨ ᱢᱩᱨᱢᱩ, ᱦᱟᱭ ᱫᱟᱫᱟ, ᱦᱮᱞᱳ, ᱡᱚᱦᱟᱨ ᱜᱮ, ᱪᱮᱫ ᱞᱮᱠᱟ ᱢᱮᱱᱟᱢᱟ? ᱢᱚᱡᱽ ᱜᱮᱭᱟ ᱯᱮ? ᱦᱮᱸ, ᱟᱹᱰᱤ ᱢᱚᱡᱽ ᱜᱮᱭᱟᱞᱮ᱾ ᱟᱨ ᱟᱯᱮ ᱜᱮ ᱪᱮᱫ ᱞᱮᱠᱟ ᱢᱮᱱᱟᱜ ᱯᱮᱭᱟ? ᱟᱭᱢᱟ ᱫᱤᱱ ᱛᱟᱭᱱᱚᱢ ᱟᱞᱮᱭᱟᱜ ᱞᱟᱭᱤᱵᱷ ᱨᱮᱢ ᱥᱮᱴᱮᱨ ᱟᱠᱟᱱᱟ, ᱟᱹᱰᱤ ᱟᱹᱰᱤ ᱥᱟᱨᱦᱟᱣ, ᱡᱚᱦᱟᱨ᱾ ᱟᱪᱪᱷᱟ, ᱟᱨ ᱮᱠᱴᱟ ᱥᱟᱭᱨᱤ ᱦᱮᱡ ᱟᱠᱟᱱ ᱛᱟᱵᱚᱱᱟ᱾ ঘরে আমার মেয়ে, ঘরে আমার বউ, ভালোবাসা তাতে কম নেই, তবু মাঠে তোর চোখে যেন নির্ভরতা পায়, সেটা অন্য কিছু ছাতা আছে, ভিজি না আজ শরীর থেকে, তুই আছিস বলে মনটা আজ ঠান্ডা থাকো। ᱟᱦᱟ, ᱠᱟᱹᱢᱤᱭᱮᱫᱟ ᱯᱮ? ᱦᱮᱸ, ᱵᱟᱹᱫᱽ ᱵᱟᱹᱭᱦᱟᱹᱲ ᱠᱚᱨᱮᱱᱟᱜ ᱠᱟᱹᱢᱤ ᱦᱩᱭᱩᱜ ᱠᱟᱱᱟ᱾ ᱫᱟᱫᱟ, ᱥᱚᱢᱚᱭ ᱵᱟᱝᱜᱤᱧ ᱧᱟᱢ ᱮᱫᱟ᱾ ᱟᱪᱪᱷᱟ, ᱥᱚᱢᱚᱭ ᱠᱚ ᱵᱟᱝᱜᱮᱢ ᱧᱟᱢ ᱮᱫᱟ᱾ ᱵᱷᱤᱰᱤᱭᱳ ᱠᱚᱧ ᱧᱮᱞᱮᱫ ᱛᱟᱢ ᱜᱮᱭᱟ, ᱟᱹᱰᱤ ᱢᱚᱡᱽ ᱢᱚᱡᱽ ᱵᱷᱤᱰᱤᱭᱳ ᱦᱤᱡᱩᱜ ᱠᱟᱱᱟ, ᱤᱱᱠᱟᱹ ᱜᱮ ᱵᱮᱱᱟᱣ ᱤᱫᱤ ᱢᱮ ᱦᱟᱸᱜ᱾ ᱟᱨ ᱱᱚᱣᱟ ᱠᱚᱨᱮᱱᱟᱜ ᱱᱚᱝᱠᱟᱱ ᱜᱮᱭᱟ ᱦᱟᱸᱜ, ᱵᱷᱤᱭᱩᱡᱽ ᱠᱚ ᱠᱚᱢᱚᱜᱼᱟ, ᱰᱟᱣᱩᱱᱚᱜᱼᱟ, ᱟᱯᱚᱜᱼᱟ, ᱱᱚᱝᱠᱟᱱ ᱜᱮᱭᱟ, ᱢᱚᱱᱮ ᱟᱹᱰᱤ ᱵᱟᱹᱲᱤᱡ ᱨᱮ ᱦᱤᱡᱩᱜᱼᱟ᱾ ᱱᱚᱜᱼᱚᱭ ᱡᱮᱢᱚᱱ ᱱᱤᱭᱟᱹ ᱥᱚᱢᱚᱭ ᱤᱧ ᱮᱠ ᱦᱚᱯᱛᱟ ᱫᱚ ᱵᱟᱝ, 4-5 ᱢᱟᱦᱟ ᱫᱤᱱ ᱞᱮᱠᱟ ᱵᱷᱤᱰᱤᱭᱳ ᱴᱷᱤᱠ ᱥᱟᱺᱦᱤᱡ ᱵᱟᱹᱧ ᱰᱟᱞᱟᱣ ᱫᱟᱲᱮᱭᱟᱜ ᱠᱟᱱᱟ, ᱚᱱᱟᱛᱮ ᱮᱛᱚ ᱨᱤᱪ ᱰᱟᱣᱩᱱ ᱟᱠᱟᱱᱟ ᱥᱮ ᱵᱟᱝ, ᱟᱹᱰᱤ ᱜᱟᱱ ᱰᱟᱣᱩᱱ ᱟᱠᱟᱱᱟ᱾ ভালোবাসা সব সময় স্পর্শ নয়, কখনো শুধু পাশে চুপচাপ দাঁড়িয়ে থাকাটাই হয় জীবনের সবচেয়ে বড় আশ্রয়। ᱟᱦᱟ, ᱴᱷᱤᱠ ᱜᱮᱭᱟ ᱫᱟᱫᱟ, ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱟᱞᱮᱭᱟᱜ ᱞᱟᱭᱤᱵᱷ ᱨᱮ ᱥᱮᱴᱮᱨ ᱞᱟᱹᱜᱤᱫ ᱛᱮ ᱡᱮᱱᱤᱯᱷᱟᱨ ᱢᱩᱨᱢᱩ᱾ ᱟᱨ ᱵᱷᱟᱵᱤ ᱫᱚ ᱚᱲᱟᱜ ᱨᱮ ᱢᱮᱱᱟᱭᱟ ᱦᱟᱸᱜ, ᱤᱧ ᱢᱟ ᱱᱚᱛᱮᱧ ᱦᱮᱡ ᱟᱠᱟᱱᱟ ᱠᱷᱮᱛ ᱥᱮᱫ᱾ ᱟᱨ ᱵᱟᱲᱜᱮ ᱞᱟᱛᱟᱨ ᱥᱮᱫ ᱦᱟᱸᱜ, ᱱᱚᱛᱮ ᱨᱮᱫᱚ ᱱᱮᱴᱣᱟᱨᱠ ᱠᱚ ᱟᱹᱰᱤ ᱵᱮᱥ ᱫᱷᱟᱨᱟᱭ ᱥᱟᱯᱟᱭ᱾ ᱟᱞᱮ ᱚᱲᱟᱜ ᱨᱮᱫᱚ ᱡᱷᱚᱛᱚ ᱠᱷᱚᱱᱟᱜ ᱢᱟᱨᱟᱝ ᱯᱨᱚᱵᱞᱮᱢ ᱫᱚ ᱦᱩᱭᱩᱜ ᱠᱟᱱᱟ ᱱᱮᱴᱣᱟᱨᱠ ᱜᱮ ᱵᱟᱭ ᱥᱟᱯᱟᱭ᱾ ᱚᱱᱟ ᱦᱚᱛᱮᱡ ᱛᱮ ᱤᱧᱟᱹᱜ ᱞᱟᱭᱤᱵᱷ ᱠᱚᱫᱚ ᱦᱟᱸᱜ ᱮᱠᱞᱟ ᱮᱠᱞᱟ ᱜᱮ ᱵᱟᱹᱲᱛᱤ ᱛᱟᱦᱮᱱᱟ᱾ ᱦᱚᱸᱜᱼᱚ ᱱᱚᱣᱟ ᱠᱚᱨᱮ ᱫᱚ ᱵᱟᱲᱜᱮ ᱞᱟᱛᱟᱨ ᱠᱚᱨᱮ ᱫᱚ ᱟᱹᱰᱤ ᱵᱮᱥ ᱫᱷᱟᱨᱟᱭ ᱥᱟᱵ ᱛᱟᱞᱮᱭᱟ ᱱᱚᱣᱟ ᱠᱚᱨᱮ ᱫᱚ᱾ ᱟᱨ ᱟᱞᱮ ᱚᱲᱟᱜ ᱚᱠᱟ ᱴᱷᱮᱱ ᱛᱟᱞᱮ, ᱚᱨ ᱡᱷᱚᱛᱚ ᱦᱚᱲ ᱢᱚᱡᱽ ᱜᱮᱭᱟ ᱯᱮ ᱫᱟᱫᱟ? ᱦᱮᱸ, ᱟᱹᱰᱤ ᱢᱚᱡᱽ ᱜᱮᱭᱟᱞᱮ᱾ ᱟᱯᱮ ᱜᱮ ᱪᱮᱫ ᱞᱮᱠᱟ? ᱡᱷᱚᱛᱚ ᱠᱚᱜᱮ ᱯᱷᱮᱢᱮᱞᱤ ᱨᱮ ᱪᱮᱫ ᱞᱮᱠᱟ ᱢᱮᱱᱟᱜ ᱯᱮᱭᱟ? ᱟᱞᱮ ᱫᱚ ᱡᱷᱚᱛᱚ ᱜᱮ ᱢᱚᱡᱽ ᱜᱮᱭᱟᱞᱮ᱾ ᱟᱨ ᱪᱟᱥ ᱠᱟᱹᱢᱤ ᱠᱚᱛᱮ ᱜᱮᱞᱮ ᱦᱟᱸᱜ ᱤᱭᱟᱹ ᱠᱟᱱᱟ, ᱪᱮᱫ ᱠᱚ ᱞᱟᱹᱭᱟ ᱠᱚ, ᱠᱟᱹᱢᱤ ᱠᱚ ᱪᱟᱞᱟᱜ ᱠᱟᱱᱟ, ᱢᱟᱱᱮ ᱮᱛᱚᱦᱚᱵᱚᱜ ᱠᱟᱱᱟ᱾ ᱚᱱᱟ ᱦᱚᱛᱮᱡ ᱛᱮ ᱠᱟᱹᱴᱤᱡ ᱦᱟᱹᱱᱤ ᱥᱟᱹᱱᱤ ᱠᱟᱱᱟᱞᱮ, ᱵᱟᱠᱚ ᱢᱮᱱᱟ ᱡᱷᱟᱢᱮᱞᱟ ᱠᱟᱱᱟᱞᱮ᱾ ᱵᱟᱠᱚ ᱢᱮᱱᱟ ᱡᱷᱟᱢᱮᱞᱟ ᱠᱟᱱᱟᱞᱮ᱾ ᱫᱟᱫᱟ, ᱟᱯᱮ ᱫᱚ ᱚᱠᱟ ᱫᱤᱥᱚᱢ? ᱟᱞᱮ ᱫᱚ ᱦᱩᱭᱩᱜ ᱠᱟᱱᱟ ᱳᱭᱮᱥᱴ ᱵᱮᱝᱜᱚᱞ᱾ ᱟᱨ ᱟᱯᱮ ᱫᱚ ᱡᱷᱟᱲᱠᱷᱚᱸᱰ ᱵᱟᱝᱟ? ᱦᱤᱲᱤᱧ ᱠᱤᱫᱟᱹᱧ ᱦᱟᱸᱜ, ᱠᱩᱞᱤ ᱞᱮᱫ ᱜᱮᱭᱟ ᱯᱟᱞᱮ᱾ ᱟᱞᱮ ᱫᱚ ᱳᱭᱮᱥᱴ ᱵᱮᱝᱜᱚᱞ᱾ ᱡᱟᱱᱤᱯᱷᱟᱨ ᱢᱩᱨᱢᱩ, ᱟᱞᱮ ᱫᱚ ᱳᱭᱮᱥᱴ ᱵᱮᱝᱜᱚᱞ᱾ ᱟᱪᱪᱷᱟ, ᱟᱨ ᱟᱯᱮ ᱫᱚ ᱡᱷᱟᱲᱠᱷᱚᱸᱰ ᱵᱟᱝᱟ? ᱦᱮᱸ ᱥᱮ? ᱡᱷᱟᱲᱠᱷᱚᱸᱰ ᱫᱤᱥᱚᱢ ᱜᱤᱧ ᱵᱷᱟᱹᱵᱤᱛ ᱫᱟ᱾ ᱦᱮᱸ, ᱡᱷᱟᱲᱠᱷᱚᱸᱰ, ᱦᱮᱸ, ᱦᱮᱸ, ᱦᱮᱸ᱾ ᱩᱭᱦᱟᱹᱨ ᱫᱩᱧ ᱩᱭᱦᱟᱹᱨᱮᱫ ᱛᱟᱦᱮᱸᱫ ᱡᱷᱟᱲᱠᱷᱚᱸᱰ ᱜᱮ᱾ ᱟᱞᱮ ᱫᱚ ᱳᱭᱮᱥᱴ ᱵᱮᱝᱜᱚᱞ, ᱵᱮᱝᱜᱚᱞ ᱫᱤᱥᱚᱢ ᱦᱚᱲ ᱠᱟᱱᱟᱞᱮ, ᱵᱮᱝᱜᱚᱞ ᱫᱤᱥᱚᱢ ᱦᱚᱲ᱾ ᱟᱨ ᱤᱧᱟᱹᱜ ᱯᱷᱮᱥ ᱫᱚ ᱵᱟᱯᱮ ᱧᱮᱧᱟᱢ ᱛᱤᱧᱟ ᱦᱟᱸᱜ, ᱪᱮᱫᱟᱜ ᱥᱮ ᱪᱷᱟᱛᱟ ᱟᱠᱟᱱᱟᱹᱧ, ᱡᱷᱤᱯᱤᱨ ᱡᱷᱤᱯᱤᱨᱮ ᱫᱟᱜ ᱮᱫᱟᱭ᱾ ᱱᱚᱜᱼᱚ ᱱᱚᱝᱠᱟ ᱪᱷᱟᱛᱟ ᱟᱛᱮᱧ ᱦᱮᱡ ᱟᱠᱟᱱᱟ ᱵᱳᱞᱯᱩᱨ ᱥᱮᱫ᱾ ᱟᱪᱪᱷᱟ, ᱤᱧ ᱢᱟ ᱡᱷᱟᱲᱠᱷᱚᱸᱰ ᱵᱟᱹᱧ ᱪᱟᱞᱟᱣ ᱵᱟᱲᱟ ᱟᱠᱟᱱ ᱜᱮᱭᱟ, ᱪᱟᱞᱟᱜ ᱜᱤᱭᱟᱹᱧ ᱦᱤᱡᱩᱜ ᱠᱟᱱ ᱫᱤᱱ ᱨᱮᱫᱚ ᱦᱟᱸᱜ᱾ ᱟᱨ ᱱᱚᱜᱼᱚ ᱱᱚᱝᱠᱟᱭ ᱫᱟᱜ ᱮᱫᱟᱭ, ᱪᱷᱟᱛᱟ ᱟᱛᱮ ᱤᱧ ᱛᱤᱸᱜᱩ ᱟᱠᱟᱱᱟ ᱟᱨ ᱢᱮᱨᱚᱢ ᱜᱩᱯᱤ ᱠᱟᱹᱱᱟᱹᱧ ᱚᱱᱟ ᱞᱟᱴᱟ ᱨᱮ, ᱜᱟᱡᱟᱲ ᱨᱮᱧ ᱟᱲᱟᱜ ᱟᱠᱟᱫ ᱠᱚᱣᱟ᱾ ᱟᱨ ᱱᱚᱛᱮ ᱨᱮᱜᱮ ᱦᱟᱸᱜ ᱞᱟᱭᱤᱵᱷ ᱤᱧ ᱪᱟᱹᱞᱩ ᱟᱠᱟᱫᱟ, 1 ᱜᱷᱚᱱᱴᱟ 36 ᱢᱤᱱᱤᱴ ᱤᱧ ᱪᱟᱹᱞᱩ ᱟᱠᱟᱫᱟ᱾ ᱱᱚᱜᱼᱚ ᱱᱚᱝᱠᱟ, ᱵᱟᱠᱷᱟᱱ ᱤᱧᱟᱹᱜ ᱯᱷᱮᱥ ᱵᱟᱯᱮ ᱧᱮᱧᱟᱢᱟ, ᱞᱟᱹᱭᱟᱯᱮ ᱯᱷᱮᱥ ᱩᱠᱩ ᱠᱟᱛᱮ ᱮ ᱨᱚᱯᱚᱲ ᱠᱟᱱᱟᱭ᱾ ᱟᱞᱮ ᱥᱮᱫ ᱨᱮᱱ ᱠᱷᱟᱡᱟᱠ ᱠᱚ ᱪᱟᱞᱟᱜᱼᱟ ᱠᱟᱹᱢᱤ ᱞᱟᱹᱜᱤᱫ᱾ ᱦᱮᱸ, ᱟᱞᱮ ᱥᱮᱫ ᱢᱟ ᱱᱚᱛᱮ ᱠᱟᱹᱢᱤ ᱟᱹᱰᱤ ᱵᱟᱹᱲᱛᱤ ᱛᱟᱦᱮᱱᱟ, ᱯᱨᱚᱛᱛᱮᱠ ᱥᱤᱡᱤᱱ ᱨᱮ ᱥᱤᱛᱩᱝ ᱫᱤᱱᱟᱜ ᱦᱩᱲᱩ ᱪᱟᱥ ᱠᱚ ᱦᱩᱭᱩᱜᱼᱟ, ᱛᱟᱨᱯᱚᱨ ᱦᱚᱸᱜᱼᱚᱭ ᱵᱚᱨᱥᱟ ᱫᱤᱱᱟᱜ ᱦᱚᱸ ᱦᱩᱭᱩᱜᱼᱟ, ᱛᱟᱨᱯᱚᱨ ᱦᱚᱸᱜᱼᱚ ᱱᱟ ᱡᱟᱦᱟᱸ ᱦᱚᱸᱜᱼᱚ ᱱᱚᱣᱟ ᱠᱚᱨᱮ ᱡᱟᱦᱟᱸ ᱯᱮ ᱧᱮᱞ ᱮᱫᱟ, ᱦᱚᱸᱜᱼᱚ ᱱᱚᱣᱟ ᱠᱚᱫᱚ ᱥᱚᱵᱽᱡᱤ, ᱚᱱᱟ ᱨᱟᱵᱟᱝ ᱫᱤᱱ ᱨᱮᱱᱟᱜ ᱥᱚᱵᱽᱡᱤ ᱠᱚ ᱟᱹᱰᱤ ᱥᱚᱠᱛᱚ ᱜᱮ ᱪᱟᱥ ᱦᱩᱭᱩᱜᱼᱟ᱾ ᱟᱨ ᱵᱚᱨᱥᱟ ᱫᱤᱱ ᱨᱮᱫᱚ ᱦᱟᱸᱜ ᱚᱱᱟ ᱠᱚᱫᱚ ᱪᱟᱥ ᱵᱟᱝ ᱦᱩᱭᱩᱜᱼᱟ᱾ ᱵᱮᱝᱜᱚᱞ ᱫᱤᱥᱚᱢ ᱛᱮ, ᱦᱮᱸ, ᱵᱮᱝᱜᱚᱞ ᱫᱤᱥᱚᱢ ᱨᱮᱢᱟ ᱟᱹᱰᱤ ᱦᱩᱲᱩ ᱨᱮᱱᱟᱜ ᱠᱟᱹᱢᱤ ᱟᱹᱰᱤ ᱵᱟᱹᱲᱛᱤ ᱦᱩᱭᱩᱜᱼᱟ, ᱛᱟᱨᱯᱚᱨ ᱦᱩᱭᱩᱜ ᱠᱟᱱᱟ ᱟᱹᱞᱩ ᱨᱮᱱᱟᱜ ᱠᱟᱹᱢᱤ ᱠᱚᱦᱚᱸ ᱟᱹᱰᱤ ᱵᱟᱹᱲᱛᱤ ᱦᱩᱭᱩᱜᱼᱟ, ᱢᱟᱱᱮ ᱟᱹᱰᱤ ᱵᱟᱹᱲᱛᱤ ᱠᱷᱟᱱ ᱵᱟᱹᱲᱛᱤ ᱜᱮ ᱦᱩᱭᱩᱜᱼᱟ᱾ ᱱᱚᱣᱟ ᱵᱮᱝᱜᱚᱞ ᱫᱤᱥᱚᱢ ᱨᱮᱫᱚ ᱟᱹᱰᱤ ᱵᱟᱭᱨᱮ ᱠᱷᱚᱱᱟᱜ ᱦᱚᱸᱠᱚ ᱦᱤᱡᱩᱜ ᱜᱮᱭᱟ ᱠᱚ, ᱡᱷᱟᱲᱠᱷᱚᱸᱰ ᱠᱷᱚᱱᱟᱜ, ᱛᱟᱨᱯᱚᱨ ᱦᱩᱭᱩᱜ ᱠᱟᱱᱟ ᱟᱹᱰᱤ ᱥᱟᱺᱜᱤᱧ ᱥᱟᱺᱜᱤᱧ ᱚᱱᱛᱮ ᱠᱷᱚᱱᱟᱜ ᱠᱚ ᱦᱤᱡᱩᱜ ᱜᱮᱭᱟ᱾ ᱢᱟᱱᱮ ᱵᱮᱝᱜᱚᱞ ᱨᱮᱫᱚ, ᱢᱟᱱᱮ ᱪᱮᱫ ᱤᱧ ᱢᱮᱱᱟ, ᱟᱞᱮ ᱱᱚᱛᱮ ᱫᱚ ᱡᱩᱫᱤ ᱪᱮᱫ ᱦᱚᱸ ᱡᱩᱫᱤ ᱵᱟᱢ, ᱢᱟᱱᱮ ᱵᱟᱝ ᱛᱟᱦᱮᱱᱟ, ᱢᱟᱱᱮ ᱚᱲᱟᱜ ᱫᱩᱣᱟᱹᱨ ᱴᱩᱠᱩᱱ ᱛᱟᱦᱮᱱ ᱛᱟᱢ ᱢᱟ, ᱢᱟᱱᱮ ᱠᱟᱹᱢᱤ ᱠᱟᱛᱮᱫ ᱜᱮ ᱟᱢ ᱴᱟᱠᱟ ᱯᱚᱭᱥᱟ ᱦᱚᱸᱢ ᱫᱚᱦᱚ ᱫᱟᱲᱮᱭᱟᱜᱼᱟ᱾ ᱟᱨ ᱦᱩᱭᱩᱜ ᱠᱟᱱᱟ ᱪᱮᱫ ᱠᱚ ᱞᱟᱹᱭᱟ, ᱪᱟᱥ, ᱦᱚᱲᱟᱜ ᱠᱷᱮᱛ ᱠᱚᱦᱚᱸᱢ ᱪᱟᱥ ᱠᱟᱛᱮᱫ ᱡᱩᱫᱤ ᱟᱢᱟᱜ ᱟᱡᱮ ᱵᱟᱡᱮ ᱠᱷᱚᱨᱪᱟ ᱠᱚ ᱵᱟᱝ ᱛᱟᱦᱮᱱᱟ, ᱛᱟᱦᱚᱞᱮ ᱟᱹᱰᱤ ᱢᱚᱡᱽ ᱛᱮ ᱢᱤᱫᱴᱟᱝ ᱥᱚᱝᱥᱟᱨ ᱫᱚᱢ, ᱢᱤᱫᱴᱟᱝ ᱥᱚᱝᱥᱟᱨ ᱨᱮ ᱪᱮᱫ ᱠᱚ ᱞᱟᱹᱭᱟ, ᱵᱟᱨᱭᱟ ᱜᱤᱫᱽᱨᱟᱹ ᱠᱤᱱ ᱛᱟᱦᱮᱱ ᱨᱮᱦᱚᱸ ᱩᱱᱠᱤᱱ ᱦᱚᱸ ᱱᱟᱯᱟᱭ ᱴᱷᱤᱠᱮᱢ ᱚᱞ ᱯᱟᱲᱦᱟᱣ ᱫᱟᱲᱮᱭᱟᱠᱤᱱᱟ᱾ ᱡᱷᱟᱲᱠᱷᱚᱸᱰ ᱠᱚ ᱡᱷᱟᱴ ᱠᱚᱭ नहीं जाता है। ᱢᱟᱱᱮ ᱵᱟᱨᱭᱟ ᱜᱤᱫᱽᱨᱟᱹ ᱦᱚᱸᱢ ᱚᱞ ᱯᱟᱲᱦᱟᱣ ᱫᱟᱲᱮᱭᱟᱠᱤᱱᱟ ᱢᱚᱡᱽ ᱫᱷᱟᱨᱟ ᱛᱮᱜᱮ, ᱟᱨ ᱡᱚᱢ ᱧᱩ ᱜᱮᱸᱫᱟᱜ ᱠᱷᱟᱺᱰᱩᱣᱟᱹᱜ ᱠᱚ ᱥᱟᱱᱟᱢᱟᱜ ᱜᱮ, ᱢᱟᱱᱮ ᱪᱮᱫ ᱦᱚᱸ ᱡᱩᱫᱤ ᱵᱟᱝ ᱛᱟᱦᱮᱱᱟ, ᱱᱚᱝᱠᱟ ᱠᱟᱹᱢᱤ ᱠᱚ ᱛᱟᱦᱮᱱᱟ ᱟᱞᱮ ᱥᱮᱫ ᱢᱟ᱾ ᱢᱟᱱᱮ ᱫᱤᱱᱟᱹᱢ ᱫᱤᱱ ᱠᱟᱹᱢᱤ, ᱟᱢ ᱠᱟᱹᱢᱤ ᱛᱮᱜᱮ ᱵᱟᱢ ᱢᱩᱪᱟᱹᱫ ᱫᱟᱲᱮᱭᱟᱜᱼᱟ, ᱱᱚᱝᱠᱟ ᱠᱟᱹᱢᱤ ᱠᱚ ᱛᱟᱦᱮᱱᱟ᱾ ᱫᱤᱱᱟᱹᱢ ᱟᱢ ᱫᱩᱲᱩᱵ ᱨᱮᱜᱮ ᱵᱟᱢ ᱛᱟᱦᱮᱸ ᱫᱟᱲᱮᱭᱟᱜᱼᱟ᱾ ᱢᱟᱱᱮ ᱡᱩᱫᱤ ᱟᱢᱮᱢ ᱵᱷᱟᱹᱵᱤᱛᱟ, ᱱᱚᱛᱮ ᱢᱟ ᱛᱤᱱᱟᱹᱜ ᱠᱟᱛᱮ ᱱᱚᱨᱢᱮᱞ ᱢᱤᱫ ᱛᱤᱠᱤᱱᱮᱢ ᱠᱟᱹᱢᱤᱭᱟ, 350 ᱴᱟᱠᱟ ᱠᱟᱛᱮᱢ, 350 ᱠᱟᱛᱮ ᱠᱚ ᱮᱢᱚᱜ ᱠᱟᱱᱟ ᱠᱚ ᱢᱤᱫ ᱛᱤᱠᱤᱱ᱾ ᱟᱪᱪᱷᱟ, ᱵᱟᱦᱟ ᱚᱯᱷᱤᱥ, ᱤᱪᱟᱹᱜ ᱵᱟᱦᱟ ᱚᱯᱷᱤᱥ, ᱡᱚᱦᱟᱨ᱾ ᱟᱪᱪᱷᱟ, ᱤᱪᱟᱹᱜ ᱵᱟᱦᱟ ᱚᱯᱷᱤᱥ ᱮ ᱛᱟᱦᱮᱸ ᱠᱟᱱᱟ, ᱤᱧ ᱥᱮᱫ ᱠᱷᱚᱱ ᱟᱹᱰᱤ ᱟᱹᱰᱤ ᱥᱟᱨᱦᱟᱣ᱾ ᱛᱟᱦᱮᱸ ᱠᱟᱱ ᱜᱮᱭᱟᱭ, ᱯᱟᱞᱮ ᱢᱮᱱᱟᱭ ᱠᱷᱟᱱ ᱤᱪᱟᱹᱜ ᱵᱟᱦᱟ ᱚᱯᱷᱤᱥ ᱵᱞᱚᱠ, ᱤᱪᱟᱹᱜ ᱵᱟᱦᱟ ᱵᱞᱚᱠ ᱢᱮᱱᱟᱢ ᱠᱷᱟᱱ ᱨᱤᱯᱞᱟᱭ ᱮᱢ ᱢᱮ᱾ ᱞᱚᱱᱰᱚᱱ ᱠᱚ ᱱᱟᱦᱤ ᱡᱟᱛᱟ᱾ ᱤᱪᱟᱹᱜ ᱵᱟᱦᱟ ᱵᱞᱚᱠ ᱢᱮᱱᱟᱢ ᱠᱷᱟᱱ ᱦᱟᱸᱜ, ᱡᱚᱦᱟᱨᱟᱢ ᱠᱟᱱᱟᱭ ᱦᱟᱸᱜ, ᱨᱤᱯᱞᱟᱭ ᱮᱢ ᱢᱮ᱾ ᱟᱨ ᱱᱤᱛ ᱜᱷᱟᱹᱲᱤ ᱦᱚᱸᱭ ᱛᱟᱦᱮᱸ ᱠᱟᱱᱟ ᱡᱤᱭᱟᱹᱞ ᱡᱷᱟᱨᱱᱟ ᱚᱯᱷᱤᱥᱤᱭᱟᱞ, ᱯᱟᱞᱮ ᱩᱱᱤ ᱦᱚᱸᱭ ᱪᱟᱞᱟᱣᱱᱟᱭ ᱥᱮ ᱢᱮᱱᱟᱭ ᱜᱮᱭᱟ ᱦᱟᱸᱜ᱾ ᱢᱮᱱᱟᱢ ᱠᱷᱟᱱ ᱟᱢ ᱦᱚᱸ ᱨᱤᱯᱞᱟᱭ ᱮᱢ ᱛᱟᱵᱚᱱ ᱢᱮ, ᱡᱤᱭᱟᱹᱞ ᱡᱷᱟᱨᱱᱟ ᱚᱯᱷᱤᱥᱤᱭᱟᱞ, ᱢᱮᱱᱟᱢ ᱠᱷᱟᱱ᱾ ᱟᱨ ᱟᱹᱰᱤᱜᱟᱱ ᱦᱚᱲ ᱜᱮᱠᱚ, ᱟᱹᱰᱤ ᱜᱷᱟᱹᱲᱤ ᱜᱮ ᱦᱟᱸᱜ ᱞᱟᱭᱤᱵᱷ ᱨᱮᱫᱚᱧ ᱦᱩᱭᱱᱟ, ᱟᱹᱰᱤᱜᱟᱱ ᱦᱚᱲ ᱜᱮᱠᱚ ᱛᱟᱦᱮᱸ ᱠᱟᱱᱟ᱾ 1 ᱜᱷᱚᱱᱴᱟ ᱵᱟᱭᱨᱮ ᱦᱩᱭᱱᱟ, ᱢᱟᱱᱮ 36 ᱢᱤᱱᱤᱴ, 1.5 ᱜᱷᱚᱱᱴᱟ ᱞᱮᱠᱟᱧ ᱦᱩᱭᱱᱟ᱾ ᱚ, ᱢᱮᱱᱟᱭ ᱜᱮᱭᱟ, ᱢᱮᱱᱟᱭ ᱜᱮᱭᱟ, ᱡᱤᱭᱟᱹᱞ ᱡᱷᱟᱨᱱᱟ ᱚᱯᱷᱤᱥᱤᱭᱟᱞ ᱦᱚᱸ ᱢᱮᱱᱟᱭ ᱜᱮᱭᱟ᱾ ᱱᱩᱭ ᱦᱚᱸ ᱟᱹᱰᱤ ᱢᱚᱡᱽ ᱫᱷᱟᱨᱟ ᱵᱷᱤᱰᱤᱭᱳ ᱠᱚᱭ ᱵᱮᱱᱟᱣ ᱜᱮᱭᱟᱭ᱾ ᱟᱨ ᱡᱮᱱᱤᱯᱷᱟᱨ ᱢᱩᱨᱢᱩ ᱦᱚᱸ ᱟᱹᱰᱤ ᱢᱚᱡᱽ ᱢᱚᱡᱽ ᱵᱷᱤᱰᱤᱭᱳ ᱠᱚᱭ ᱵᱮᱱᱟᱣ ᱜᱮᱭᱟᱭ᱾ ᱥᱮ ᱟᱯᱮ ᱤᱱᱟᱹᱜ ᱠᱟᱹᱢᱤ ᱛᱟᱞᱟ ᱠᱷᱚᱱᱟᱜ ᱦᱚᱸ, ᱢᱟᱱᱮ ᱚᱲᱟᱜ ᱨᱮᱱᱟᱜ ᱟᱹᱰᱤᱜᱟᱱ, ᱢᱟᱱᱮ ᱯᱟᱨᱥᱚᱱᱟᱞ ᱵᱮᱥᱛᱚ ᱠᱟᱹᱢᱤ ᱠᱚᱯᱮ ᱛᱟᱦᱮᱱᱟ, ᱮᱱᱛᱮ ᱨᱮᱦᱚᱸ ᱵᱷᱤᱰᱤᱭᱳ ᱠᱚᱯᱮ ᱵᱮᱱᱟᱣᱟ, ᱤᱧ ᱟᱹᱰᱤ ᱠᱩᱥᱤᱧ ᱵᱩᱡᱷᱟᱹᱣᱟ᱾ ᱪᱮᱫᱟᱜ ᱥᱮ ᱟᱵᱚ ᱪᱮᱥᱴᱟ ᱨᱮ ᱢᱮᱱᱟᱜ ᱵᱚᱱᱟ᱾ ᱟᱫᱚ ᱥᱟᱠᱥᱮᱥ ᱫᱚ ᱵᱟᱢ ᱪᱮᱥᱴᱟ ᱞᱮᱠᱷᱟᱱ ᱢᱟ ᱵᱟᱝ ᱧᱟᱢᱚᱜ ᱜᱮᱭᱟ᱾ ᱵᱟᱠᱚ ᱢᱮᱱᱟ ᱠᱚ, ᱟᱢ ᱪᱮᱥᱴᱟ ᱜᱮ ᱡᱩᱫᱤ ᱵᱟᱢ ᱪᱮᱥᱴᱟᱭᱟ ᱥᱮ ᱚᱱᱟ ᱯᱨᱚᱪᱮᱥᱴᱟ ᱨᱮ ᱵᱟᱢ ᱛᱟᱦᱮᱸ ᱞᱮᱱᱠᱷᱟᱱ᱾ काका जी, हिंदी बोलो यार दोस्त। अच्छा, और कमेंट कीजिए, हम हिंदी से आपको रिप्लाई करेंगे, ठीक है? ᱟᱦᱟ, ᱢᱟᱱᱮ ᱟᱵᱚ ᱦᱚᱸᱜᱼᱚᱭ ᱡᱮ ᱪᱮᱥᱴᱟ ᱨᱮ ᱢᱮᱱᱟᱜ ᱵᱚᱱᱟ, ᱤᱧ ᱡᱮᱢᱚᱱ ᱦᱚᱸᱜᱼᱚᱭ ᱡᱚᱛᱚ ᱜᱩᱞᱟᱹ ᱚᱲᱟᱜ ᱥᱚᱝᱥᱟᱨ ᱨᱮᱱᱟᱜ ᱠᱟᱹᱢᱤ ᱜᱩᱪᱷᱟᱹᱣ ᱠᱟᱛᱮ, ᱮᱱᱛᱮ ᱨᱮᱦᱚᱸ ᱵᱟᱱᱟ ᱦᱚᱲ ᱥᱚᱢᱚᱭ ᱵᱟᱝᱞᱤᱧ ᱮᱢ ᱫᱟᱲᱮ ᱨᱮᱦᱚᱸ, ᱤᱧ ᱥᱩᱢᱩᱝ ᱨᱮᱦᱚᱸ ᱵᱷᱤᱰᱤᱭᱳᱧ ᱟᱯᱞᱳᱰᱟ᱾ ᱚᱱᱠᱟ ᱠᱟᱛᱮᱫ ᱢᱟᱱᱮ ᱪᱮᱫ ᱠᱚ ᱞᱟᱹᱭᱟᱠᱚ, ᱵᱟᱡᱮ ᱴᱟᱭᱤᱢ ᱵᱟᱹᱧ ᱞᱚᱥᱠᱟᱱ ᱠᱟᱛᱮᱫ ᱱᱚᱣᱟ ᱨᱮ ᱦᱩᱭᱩᱜ ᱵᱟᱝ ᱦᱩᱭᱩᱜ ᱚᱱᱟ ᱫᱚ ᱦᱟᱸᱜ ᱢᱚᱞᱚᱝ ᱜᱮ ᱞᱟᱹᱭ ᱛᱟᱵᱚᱱᱟᱭ᱾ ᱱᱚᱣᱟ ᱨᱮ ᱴᱟᱭᱤᱢᱤᱧ ᱮᱢ ᱫᱚᱦᱚ ᱠᱟᱜ ᱠᱟᱱᱟ, ᱯᱟᱞᱮ ᱜᱮ ᱪᱚ ᱦᱩᱭᱩᱜ, ᱦᱮᱸ ᱥᱮ? ᱚᱱᱮ ᱚᱱᱠᱟ ᱟᱡᱮ ᱵᱟᱡᱮ MB ᱠᱚ ᱵᱟᱝ ᱠᱷᱚᱨᱪᱟ ᱠᱟᱛᱮᱧ ᱮᱢ ᱫᱚᱦᱚ ᱠᱟᱜ ᱠᱟᱱᱟ ᱵᱷᱟᱜᱮ ᱠᱟᱹᱢᱤ ᱨᱮᱜᱮ᱾ ᱟᱫᱚ ᱚᱱᱟ ᱫᱚ ᱟᱵᱚ ᱛᱤᱱᱟᱹᱜ ᱴᱟ ᱯᱟᱨᱯᱷᱚᱨᱢᱮᱱᱥ ᱴᱷᱤᱠ ᱥᱟᱺᱦᱤᱡ ᱵᱚᱱ ᱠᱚᱨᱟᱣ ᱫᱟᱲᱮᱭᱟᱜᱼᱟ, ᱚᱱᱠᱟ ᱦᱤᱥᱟᱹᱵ ᱛᱮ ᱟᱵᱚ ᱦᱚᱸ ᱥᱟᱯᱳᱨᱴ ᱵᱚᱱᱟ ᱠᱚ᱾ ᱟᱫᱚ ᱪᱮᱫ ᱠᱚ ᱢᱮᱱᱟ ᱠᱚ, ᱠᱟᱹᱢᱤ ᱛᱟᱞᱟ ᱠᱷᱚᱱᱟᱜ ᱜᱮ ᱱᱚᱝᱠᱟ ᱵᱮᱱᱟᱣ ᱤᱫᱤ ᱦᱩᱭᱩᱜ ᱠᱟᱱᱟ᱾ ᱚᱱᱠᱟ ᱠᱟᱛᱮᱫ ᱜᱮ ᱡᱟᱭᱦᱳᱠ, ᱥᱟᱯᱳᱨᱴ ᱫᱚ ᱚᱰᱤᱭᱮᱱᱥ ᱟᱜ ᱵᱷᱟᱜᱮ ᱜᱮ ᱧᱟᱢ ᱟᱠᱟᱱᱟ᱾ ᱡᱮᱢᱚᱱ ᱦᱚᱲ ᱠᱟᱱᱟ ᱵᱚ, ᱛᱮᱢᱚᱱ ᱵᱟᱝ ᱵᱚᱱ ᱵᱟᱲᱟᱭᱟ ᱱᱚᱣᱟ ᱞᱟᱭᱤᱱ ᱛᱮᱢᱚᱱ ᱵᱮᱥ ᱫᱷᱟᱨᱟ, ᱮᱱᱛᱮ ᱨᱮᱦᱚᱸ ᱠᱚ ᱥᱟᱯᱳᱨᱴ ᱠᱟᱜ ᱵᱚᱱᱟ ᱠᱚ, ᱦᱮᱸ ᱥᱮ᱾ ᱱᱚᱝᱠᱟ ᱜᱮ ᱦᱤᱡᱩᱜ ᱠᱟᱱ ᱫᱤᱱ ᱨᱮᱦᱚᱸ ᱠᱚ ᱥᱟᱯᱳᱨᱴ ᱵᱚᱱᱟ ᱠᱚ, ᱟᱨ ᱟᱵᱚ ᱢᱟᱵᱚ ᱥᱟᱯᱳᱨᱴᱚᱜ ᱠᱟᱱ ᱜᱮᱭᱟ᱾ ᱟᱨ ᱵᱟᱝᱠᱷᱟᱱ ᱫᱚ ᱪᱮᱫ ᱠᱚ ᱞᱟᱹᱭᱟ ᱠᱚ, ᱵᱟᱝ ᱵᱚ ᱥᱟᱯᱳᱨᱴ ᱞᱮᱱᱠᱷᱟᱱ ᱢᱟ ᱟᱹᱰᱤ ᱢᱩᱥᱠᱤᱞ ᱜᱮᱭᱟ᱾ ᱤᱱᱟᱹᱜᱮ ᱠᱟᱛᱷᱟ ᱫᱚ᱾ ᱟᱨ ᱫᱚᱢᱮ ᱱᱤᱭᱟᱹ ᱥᱚᱢᱚᱭ ᱠᱟᱹᱢᱤ ᱠᱚᱦᱚᱸ ᱵᱟᱹᱲᱛᱤ ᱤᱫᱤ ᱠᱟᱱᱟ, ᱚᱱᱟᱛᱮ ᱠᱚᱱᱴᱤᱱᱤᱭᱩ ᱵᱷᱤᱰᱤᱭᱳ ᱵᱟᱹᱧ ᱟᱯᱞᱳᱰ ᱫᱟᱲᱮᱭᱟᱜ ᱠᱟᱱᱟ᱾ ᱵᱟᱝᱠᱷᱟᱱ ᱢᱮᱠᱥᱤᱢᱟᱢ ᱢᱚᱬᱮ ᱜᱚᱴᱟᱝ, ᱛᱩᱨᱩᱭ ᱜᱚᱴᱟᱝ ᱚᱱᱠᱟ ᱠᱟᱛᱮ ᱵᱷᱤᱰᱤᱭᱳ ᱤᱧ ᱫᱩᱧ ᱟᱯᱞᱳᱰ ᱜᱮᱭᱟ, ᱞᱚᱝ ᱵᱷᱤᱰᱤᱭᱳ ᱠᱚ ᱢᱮᱥᱟ ᱠᱟᱛᱮ ᱥᱚᱨᱴ ᱵᱷᱤᱰᱤᱭᱳ ᱠᱚ᱾ ᱟᱫᱚ ᱱᱤᱭᱟᱹ ᱥᱚᱢᱚᱭ ᱫᱚ ᱪᱟᱥ ᱠᱚᱨᱮᱱᱟᱜ, ᱵᱟᱹᱫᱽ ᱵᱟᱹᱭᱦᱟᱹᱲ ᱠᱚᱨᱮᱱᱟᱜ ᱠᱟᱹᱢᱤ ᱠᱚᱦᱚᱸ ᱟᱹᱰᱤ ᱜᱮ ᱵᱟᱹᱲᱛᱤ ᱤᱫᱤ ᱠᱟᱱᱟ, ᱥᱚᱢᱚᱭ ᱜᱮ ᱵᱟᱹᱧ ᱧᱟᱢ ᱫᱟᱲᱮᱭᱟᱜ ᱠᱟᱱᱟ᱾ ᱟᱨ ᱵᱟᱹᱫᱽ ᱵᱟᱹᱭᱦᱟᱹᱲ ᱠᱚᱨᱮᱱᱟᱜ ᱡᱟᱦᱟᱸ ᱠᱟᱹᱢᱤ ᱛᱩᱞᱩᱡ ᱨᱮᱦᱚᱸ ᱵᱷᱤᱰᱤᱭᱳᱧ ᱵᱮᱱᱟᱣ ᱠᱮ ᱜᱮᱭᱟ᱾ ᱛᱚ ᱠᱟᱛᱷᱟ ᱦᱩᱭᱩᱜ ᱠᱟᱱᱟ, ᱥᱮᱨᱢᱟ ᱡᱟᱹᱲᱤ ᱦᱚᱛᱮᱡ ᱛᱮ ᱢᱳᱵᱟᱭᱤᱞ ᱠᱚ ᱞᱚᱦᱚᱫ ᱵᱚᱛᱚᱨ ᱦᱚᱛᱮᱡ ᱛᱮ ᱟᱫᱚ ᱢᱳᱵᱟᱭᱤᱞ ᱠᱚᱦᱚᱸ ᱵᱟᱹᱧ ᱤᱫᱤᱭᱮᱫᱟ᱾ ᱟᱫᱚ ᱚᱱᱠᱟ ᱠᱟᱛᱮ ᱜᱮ ᱵᱷᱤᱰᱤᱭᱳ ᱠᱚᱦᱚᱸ ᱛᱮᱦᱮᱧ ᱢᱟ ᱢᱤᱫᱴᱟᱝ ᱦᱚᱸ ᱵᱟᱹᱧ ᱟᱯᱞᱳᱰ ᱫᱟᱲᱮ ᱠᱟᱣᱫᱟ, ᱚᱱᱟ ᱦᱚᱛᱮᱡ ᱛᱮ ᱞᱟᱭᱤᱵᱷ ᱤᱧ ᱪᱟᱹᱞᱩ ᱟᱠᱟᱫᱟ᱾ ᱟᱫᱚᱧ ᱞᱟᱹᱭᱫᱟ ᱫᱮᱠᱷᱤ ᱠᱚᱱᱴᱤᱱᱤᱭᱩ ᱛᱚ ᱛᱟᱦᱮᱸ ᱛᱚ ᱦᱩᱭᱩᱜ ᱜᱮᱭᱟ ᱦᱟᱸᱜ, ᱟᱨ ᱵᱟᱝᱠᱷᱟᱱ ᱱᱩᱭ ᱦᱚᱸᱭ ᱢᱚᱱᱮᱭᱟᱭ, ᱦᱮᱸ, ᱤᱭᱟᱹ ᱨᱮᱫᱚ, ᱡᱮᱱ ᱨᱮᱫᱚ ᱵᱟᱹᱱᱩᱜ ᱮᱭᱟ, ᱢᱟ ᱯᱟᱞᱮ ᱟᱨᱦᱚᱸᱭ ᱰᱟᱣᱩᱱ ᱠᱟᱜᱼᱟ᱾ ᱮᱢᱱᱤ ᱛᱮᱜᱮ ᱰᱟᱣᱩᱱ ᱟᱫᱟᱭ, ᱟᱨᱦᱚᱸ ᱰᱟᱣᱩᱱ ᱨᱮ ᱫᱚᱦᱚ ᱠᱟᱜᱼᱟᱭ᱾ ᱪᱤᱠᱟᱹᱭᱟᱢ, ᱟᱹᱰᱤ ᱢᱩᱥᱠᱤᱞ ᱜᱮ ᱵᱩᱡᱷᱟᱹᱜᱼᱟ᱾ ᱫᱟᱫᱟ, ᱵᱷᱤᱰᱤᱭᱳ ᱫᱚ ᱢᱳᱵᱟᱭᱤᱞ ᱛᱮᱜᱮᱢ ᱵᱮᱱᱟᱣ ᱫᱟ? ᱦᱮᱸ, ᱢᱳᱵᱟᱭᱤᱞ ᱛᱮᱜᱮᱧ ᱵᱮᱱᱟᱣ ᱫᱟ᱾ ᱱᱚᱣᱟ ᱢᱳᱵᱟᱭᱤᱞ ᱛᱮᱜᱮᱧ ᱮᱰᱤᱴ ᱫᱟ, ᱱᱚᱣᱟ ᱢᱳᱵᱟᱭᱤᱞ ᱛᱮᱜᱮᱧ ᱥᱩᱴ ᱮᱫᱟ᱾ ᱢᱤᱫᱴᱟᱝ ᱜᱮᱛᱤᱧᱟ ᱢᱳᱵᱟᱭᱤᱞ, ᱱᱚᱣᱟ ᱛᱮᱜᱮ ᱦᱟᱸᱜ ᱮᱰᱤᱴ ᱫᱟ, ᱥᱩᱴ ᱫᱟ, ᱟᱯᱞᱳᱰ ᱫᱟ ᱱᱚᱣᱟ ᱛᱮᱜᱮ᱾ ᱟᱫᱚ ᱱᱚᱣᱟ ᱦᱚᱸ ᱟᱹᱰᱤ ᱫᱤᱱ ᱜᱮ ᱦᱩᱭ ᱟᱠᱟᱱ ᱛᱤᱧᱟᱹ, ᱱᱤᱱᱟᱹᱜ ᱫᱤᱱ ᱯᱟᱞᱮ ᱟᱯᱮ ᱠᱚᱫᱚ ᱵᱟᱝ ᱯᱮ ᱫᱚᱦᱚ ᱟᱠᱟᱫᱟ ᱢᱳᱵᱟᱭᱤᱞ ᱠᱚ᱾ 9 ᱵᱚᱪᱷᱚᱨ ᱦᱩᱭᱩᱜ ᱠᱟᱱᱟ, 9 ᱵᱚᱪᱷᱚᱨ, ᱵᱷᱟᱹᱵᱤᱛ ᱫᱟᱲᱮᱭᱟᱜ ᱯᱮ, ᱮᱠᱷᱚᱱᱳ ᱠᱚᱱᱴᱤᱱᱤᱭᱩ ᱪᱟᱞᱟᱜ ᱠᱟᱱᱟ᱾ ᱚᱱᱟᱛᱮ ᱠᱮᱢᱮᱨᱟ ᱨᱮᱱᱟᱜ ᱠᱳᱣᱟᱞᱤᱴᱤ ᱠᱚᱫᱚ ᱢᱟᱱᱮ ᱵᱮᱥ ᱫᱷᱟᱨᱟ ᱵᱟᱭ ᱧᱮᱞᱚᱜ ᱠᱟᱱᱟ᱾ ᱟᱫᱚᱧ ᱵᱷᱟᱹᱵᱤᱛ ᱫᱟ, ᱱᱚᱣᱟ ᱢᱚᱱᱤᱴᱟᱭᱡᱮᱥᱚᱱ ᱚᱱ ᱞᱮᱱᱠᱷᱟᱱ ᱛᱟᱦᱚᱞᱮ ᱢᱤᱫᱴᱟᱝ ᱵᱷᱚᱨᱥᱟ ᱧᱚᱜ ᱵᱩᱡᱷᱟᱹᱜᱼᱟ᱾ ᱵᱷᱚᱨᱥᱟ ᱧᱚᱜ ᱵᱩᱡᱷᱟᱹᱣ ᱞᱮᱱᱠᱷᱟᱱ ᱛᱟᱦᱚᱞᱮ ᱠᱟᱹᱴᱤᱡ ᱵᱷᱟᱜᱮ ᱧᱚᱜ ᱢᱳᱵᱟᱭᱤᱞᱤᱧ ᱠᱤᱨᱤᱧᱟ᱾ ᱡᱮᱞ ᱡᱷᱟᱨᱱᱟ ᱚᱯᱷᱤᱥᱤᱭᱟᱞ, ᱳᱠᱮ ᱥᱳᱱᱟ ᱫᱟᱫᱟ, ᱵᱤᱫᱟᱹᱭ ᱡᱚᱦᱟᱨ᱾ ᱟᱪᱪᱷᱟ, ᱱᱟᱯᱟᱭ ᱛᱮ ᱛᱟᱦᱮᱱ ᱢᱮ ᱟᱨ ᱟᱢᱟᱜ ᱫᱷᱮᱭᱟᱱ ᱮᱢ ᱢᱮ, ᱟᱢ ᱵᱮᱥ ᱛᱟᱦᱮᱸ ᱨᱮ ᱫᱷᱮᱭᱟᱱ ᱮᱢ ᱢᱮ᱾ ᱟᱨ ᱦᱤᱡᱩᱜ ᱠᱟᱱ ᱫᱤᱱ ᱨᱮᱦᱚᱸ ᱱᱟᱯᱟᱭ ᱛᱮ ᱡᱟᱛᱮᱢ ᱛᱟᱦᱮᱸ ᱫᱟᱲᱮᱭᱟᱜᱼᱟ, ᱱᱤᱭᱟᱹᱜᱤᱧ ᱢᱮᱱᱟ᱾ ᱟᱨ ᱢᱚᱡᱽ ᱫᱷᱟᱨᱟ ᱛᱮ ᱛᱟᱦᱮᱱ ᱢᱮ᱾ ᱟᱨ ᱥᱚᱢᱚᱭ ᱠᱚᱢ ᱧᱟᱢ ᱞᱮᱠᱷᱟᱱ ᱱᱚᱝᱠᱟ ᱞᱟᱭᱤᱵᱷ, ᱟᱨ ᱤᱧ ᱢᱟ ᱠᱚᱱᱴᱤᱱᱤᱭᱩ ᱞᱟᱭᱤᱵᱷ ᱵᱟᱹᱧ ᱦᱤᱡᱩᱜ ᱠᱟᱱᱟ, ᱠᱟᱛᱷᱟ ᱫᱚ ᱚᱱᱟᱴᱟᱜ ᱜᱮ ᱠᱟᱱᱟ᱾ ᱛᱤᱱᱟᱹᱜ ᱛᱮᱢ ᱠᱤᱨᱤᱧ ᱞᱮᱫᱟ ᱥᱳᱱᱟ ᱫᱟᱫᱟ? ᱱᱚᱣᱟ ᱯᱷᱳᱱ ᱫᱚ᱾ ᱟᱹᱰᱤ ᱞᱟᱡᱟᱣ ᱯᱟᱲᱟ, ᱪᱮᱫ ᱤᱧ ᱢᱮᱱᱟ, 9500 ᱴᱟᱠᱟ ᱛᱤᱧ ᱠᱤᱨᱤᱧ ᱞᱮᱫᱟ᱾ ᱟᱹᱰᱤ ᱫᱤᱱ ᱜᱮ ᱦᱩᱭ ᱠᱟᱱᱟ, ᱟᱹᱰᱤ ᱫᱤᱱ ᱠᱷᱟᱱ ᱚᱱᱮ ᱛᱤᱧ ᱞᱟᱹᱭ ᱠᱮᱫᱟ, 9 ᱵᱚᱪᱷᱚᱨ᱾ ᱵᱷᱟᱹᱵᱤᱛ ᱫᱟᱲᱮᱭᱟᱜᱼᱟ ᱯᱮ, ᱢᱤᱫᱴᱟᱝ ᱯᱷᱳᱱ ᱤᱱ ᱫᱤᱱ ᱫᱷᱟᱹᱵᱤᱡ ᱠᱚ ᱵᱮᱵᱚᱦᱟᱨᱟ ᱦᱚᱲ? ᱩᱯᱟᱹᱭ ᱵᱟᱹᱱᱩᱜᱼᱟ᱾ ᱠᱟᱛᱷᱟ ᱦᱩᱭᱩᱜ ᱠᱟᱱᱟ ᱱᱚᱣᱟᱴᱟᱜ, ᱵᱮᱵᱚᱦᱟᱨ ᱢᱟ ᱵᱮᱵᱚᱦᱟᱨ ᱜᱮ ᱦᱩᱭᱩᱜ ᱜᱮᱭᱟ, ᱮᱠᱷᱚᱱᱳ ᱪᱟᱞᱟᱜ ᱠᱟᱱ ᱜᱮᱭᱟ ᱴᱷᱤᱠ ᱴᱷᱟᱠ, ᱦᱮᱸ ᱥᱮ? ᱮᱠᱫᱚᱢ ᱚᱞ ᱢᱚᱰᱮᱞ ᱠᱟᱱᱟ, ᱯᱟᱹᱦᱤᱞ ᱢᱚᱰᱮᱞ ᱠᱟᱱᱟ, ᱯᱷᱟᱥᱴ ᱴᱟᱭᱤᱢ ᱡᱚᱠᱷᱚᱱ ᱦᱮᱡ ᱞᱮᱱᱟ ᱥᱮ, ᱤᱱᱟᱹ ᱴᱟᱭᱤᱢ ᱨᱮᱭᱟᱜ ᱠᱟᱱᱟ᱾ ᱵᱷᱤᱭᱩᱥ ᱠᱚᱢᱯᱞᱤᱴ ᱮᱱᱟ ᱥᱮ ᱵᱟᱝ ᱥᱳᱱᱟ ᱫᱟᱫᱟ? ᱵᱷᱤᱭᱩᱥ ᱱᱟᱥᱮᱱᱟᱜ ᱵᱟᱹᱠᱤ ᱢᱮᱱᱟᱜᱼᱟ ᱟᱨ ᱣᱟᱪ ᱴᱟᱭᱤᱢ ᱠᱟᱹᱴᱤᱡ ᱵᱟᱹᱠᱤ ᱢᱮᱱᱟᱜ ᱜᱮᱭᱟ᱾ ᱠᱚᱢᱯᱞᱤᱴ ᱞᱮᱱᱠᱷᱟᱱ ᱟᱹᱰᱤ ᱩᱥᱟᱹᱨᱟᱧ ᱱᱚᱝᱠᱟ ᱜᱮ ᱞᱟᱭᱤᱵᱷ ᱨᱮ ᱵᱟᱱᱟ ᱦᱚᱲ ᱞᱤᱧ ᱛᱟᱦᱮᱱᱟ᱾ ᱵᱟᱱᱟ ᱦᱚᱲ ᱢᱟ ᱛᱟᱦᱮᱱ ᱜᱮᱞᱤᱧ ᱢᱮᱱᱟ, ᱤᱧ ᱫᱤᱱᱟᱹᱢ ᱜᱤᱧ ᱞᱟᱹᱭᱟ, ᱟᱢ ᱦᱤᱞᱤ ᱦᱚᱸᱧ ᱟᱹᱜᱩ ᱛᱚᱨᱟᱭ ᱛᱮ ᱞᱟᱭᱤᱵᱷ ᱟᱹᱞᱤᱧ ᱠᱚ᱾ ᱠᱟᱛᱷᱟ ᱦᱩᱭᱩᱜ ᱠᱟᱱᱟ ᱥᱚᱢᱚᱭ, ᱱᱚᱜᱼᱚᱭ ᱡᱮᱢᱚᱱ ᱱᱤᱛᱚᱜ ᱴᱟᱭᱤᱢ ᱡᱟᱦᱟᱸᱧ ᱞᱟᱭᱤᱵᱷ ᱮᱫᱟ, ᱱᱤᱛᱚᱜ ᱥᱚᱢᱚᱭ ᱢᱟ ᱚᱲᱟᱜ ᱠᱚᱨᱮᱱᱟᱜ ᱟᱹᱰᱤ ᱠᱟᱹᱢᱤ ᱛᱟᱦᱮᱱᱟ, ᱤᱥᱤᱱ ᱵᱟᱥᱟᱝ᱾ পশ্চিমবঙ্গেতে এত মাছ খাওয়া হয়, তাহলে রূপচাঁদ কি সত্যি রূপবানের আত্মীয়? সত্যি, সত্যি᱾ ᱞᱟᱹᱭ ᱢᱮ ᱛᱚ ᱥᱳᱱᱟ ᱫᱟᱫᱟ, ᱛᱤᱱᱟᱹᱜ ᱛᱮᱢ ᱠᱤᱨᱤᱧ ᱟᱠᱟᱫᱟ? ᱚᱱᱮᱧ ᱢᱮᱱ ᱠᱮᱫᱟ 9500 ᱴᱟᱠᱟ ᱛᱮ᱾ ᱟᱫᱚ ᱱᱤᱛᱚᱜ ᱫᱚ ᱟᱨ ᱵᱟᱨᱭᱟ 9000 ᱡᱩᱴᱤᱡ ᱠᱟᱛᱮ ᱠᱤᱨᱤᱧ ᱦᱩᱭᱩᱜᱼᱟ, ᱠᱟᱹᱴᱤᱡ ᱠᱮᱢᱮᱨᱟ ᱨᱮᱱᱟᱜ ᱠᱳᱣᱟᱞᱤᱴᱤ ᱡᱮᱢᱚᱱ ᱵᱷᱟᱜᱮ ᱛᱟᱦᱮᱱ ᱢᱟ, ᱦᱮᱸ ᱥᱮ? ᱢᱟᱱᱮ ᱚᱱᱠᱟ 20 ᱪᱮᱛᱟᱱ ᱨᱮᱱᱟᱜ ᱠᱤᱨᱤᱧ ᱞᱮᱠᱷᱟᱱ ᱠᱟᱹᱴᱤᱡ ᱵᱷᱟᱜᱮᱭᱟ, ᱦᱮᱸ ᱥᱮ? ᱮᱱᱛᱮ ᱨᱮᱦᱚᱸᱧ ᱪᱟᱹᱞᱩ ᱤᱫᱤ ᱟᱠᱟᱫ ᱛᱟᱵᱚᱱᱟ, ᱧᱮᱞ ᱯᱮ᱾ ᱟᱨ ᱤᱭᱩᱴᱩᱵᱽ ᱜᱮ ᱟᱹᱰᱤ ᱛᱟᱭᱱᱚᱢ ᱛᱤᱧ ᱞᱟᱲᱟ ᱠᱟᱫᱟ, ᱵᱟᱝᱠᱷᱟᱱ ᱫᱚ ᱥᱮ ᱟᱹᱰᱤ ᱫᱤᱱᱤᱧ ᱫᱚᱦᱚ ᱟᱠᱟᱫ ᱫᱚ᱾ ᱢᱟᱱᱮ ᱫᱟᱜ ᱡᱟᱹᱯᱩᱫ ᱦᱮᱱ ᱛᱮᱱ ᱠᱟᱹᱢᱤ ᱠᱚᱨᱮ ᱦᱚᱸᱧ ᱤᱫᱤᱭ ᱜᱮᱭᱟ, ᱜᱚᱴᱟ ᱥᱚᱵ ᱥᱚᱢᱚᱭ ᱤᱧ ᱥᱟᱶ ᱨᱮᱜᱮ ᱛᱟᱦᱮᱱᱟ, ᱥᱟᱨᱟ ᱜᱷᱟᱹᱲᱤᱡ ᱤᱧ ᱥᱟᱶ ᱛᱮᱜᱮ ᱛᱟᱦᱮᱱᱟ᱾ ᱛᱚ ᱱᱩᱱᱟᱹᱜ ᱡᱚᱛᱱᱚ ᱠᱟᱛᱮᱧ ᱫᱚᱦᱚ ᱫᱟᱲᱮᱭᱟᱜᱼᱟ ᱥᱮ ᱢᱳᱵᱟᱭᱤᱞ ᱠᱚ, ᱪᱮᱫ ᱤᱧ ᱢᱮᱱᱟ, ᱟᱹᱰᱤ ᱡᱚᱛᱱᱚ ᱠᱟᱛᱮᱫ ᱜᱮ᱾ ᱱᱟᱯᱟᱭ ᱠᱟᱛᱷᱟ ᱛᱚ, ᱢᱚᱡᱽ ᱜᱮ ᱪᱟᱞᱟᱣ ᱠᱟᱱᱟ᱾ ᱦᱮᱸ, ᱟᱹᱰᱤ ᱫᱤᱱ ᱯᱚᱨᱮ, ᱢᱟᱱᱮ ᱟᱹᱰᱤ ᱫᱤᱱ ᱫᱷᱟᱹᱵᱤᱡ ᱤᱧ ᱪᱟᱞᱟᱣ ᱠᱟᱫᱟ᱾ ᱟᱫᱚᱧ ᱵᱷᱟᱹᱵᱤᱛ ᱮᱫᱟ ᱱᱚᱛᱮᱱᱟᱜ ᱡᱩᱫᱤ ᱠᱚᱢᱯᱞᱤᱴ ᱦᱩᱭ ᱞᱮᱱᱠᱷᱟᱱ, ᱛᱟᱦᱚᱞᱮ ᱚᱱᱛᱮ ᱠᱷᱚᱱᱟᱜ ᱠᱟᱹᱴᱤᱡ ᱡᱩᱴᱤᱡ ᱢᱩᱴᱤᱡ ᱠᱟᱛᱮ ᱦᱮᱱ ᱛᱮᱱ ᱠᱟᱛᱮ ᱢᱚᱴᱟᱢᱩᱴᱤ ᱵᱷᱟᱜᱮ ᱧᱚᱜ ᱤᱧ ᱠᱤᱨᱤᱧᱟ, ᱚᱱᱟᱜᱮ᱾ ᱟᱨ ᱠᱤᱨᱤᱧ ᱞᱮᱠᱷᱟᱱ ᱢᱟ ᱵᱟᱭ ᱦᱩᱭᱩᱜᱼᱟ, ᱟᱨᱦᱚᱸ ᱯᱟᱨᱥᱚᱱᱟᱞ ᱠᱷᱚᱨᱪᱟ ᱠᱚ ᱛᱟᱦᱮᱱᱟ, ᱵᱤᱴᱤ ᱦᱚᱸᱭ ᱦᱟᱨᱟᱜ ᱠᱟᱱᱟ, ᱱᱩᱭᱟᱜ ᱟᱹᱰᱤ ᱠᱤᱪᱷᱩ ᱪᱤᱱᱛᱟᱹ ᱵᱷᱟᱵᱽᱱᱟ᱾ ᱱᱤᱛ ᱢᱟ ᱢᱚᱱᱮ ᱞᱮᱠᱷᱟᱱ ᱛᱮᱦᱮᱧ ᱜᱟᱯᱟ ᱜᱮ ᱦᱟᱸᱜ 20-22 ᱦᱟᱡᱟᱨ ᱴᱟᱠᱟ ᱨᱮᱱᱟᱜ ᱦᱚᱸ ᱠᱤᱨᱤᱧ ᱜᱟᱱᱚᱜᱼᱟ᱾ ᱛᱚ ᱠᱟᱛᱷᱟ ᱫᱚ ᱚᱱᱟ ᱫᱚ ᱵᱟᱝ ᱠᱟᱱᱟ, ᱡᱟᱦᱟᱸ ᱢᱮᱱᱟᱜᱼᱟ ᱚᱱᱟ ᱛᱮᱜᱮ ᱵᱮᱥ ᱫᱷᱟᱨᱟ ᱵᱮᱱᱟᱣ ᱞᱮᱢ᱾ ᱟᱨ ᱴᱟᱠᱟ ᱢᱟ ᱠᱷᱚᱨᱪᱟ ᱞᱮᱠᱷᱟᱱ ᱢᱟ ᱴᱟᱠᱟ ᱪᱮᱠᱟ ᱠᱟᱛᱮ ᱵᱚᱱ ᱟᱨᱡᱟᱣᱟ, ᱚᱱᱟ ᱢᱟ ᱡᱷᱚᱛᱚ ᱜᱮᱵᱚ ᱵᱟᱲᱟᱭᱟ, ᱦᱮᱸ ᱥᱮ? ᱟᱫᱚ ᱠᱤᱨᱤᱧ ᱢᱟ ᱠᱤᱨᱤᱧ ᱜᱚᱫ ᱠᱟᱜᱼᱟ, ᱟᱫᱚᱧ ᱞᱟᱹᱭᱫᱟ ᱦᱟᱯᱮ ᱦᱟᱸᱜ ᱱᱚᱛᱮ ᱠᱷᱚᱱᱟᱜ ᱦᱚᱸ ᱠᱟᱹᱴᱤᱡ ᱧᱮᱞ ᱧᱟᱢ ᱦᱚᱪᱚᱱᱤᱧ᱾ বাংলা বাঙালি যদিও প্রেমে পড়ে, প্রেম না পেলেও কি সে মায়ের রান্না করে মা পেথিকতে ঢুকে পড়ে। হাসি ঘেঁট মেসিং গার্লফ্রেন্ড, খিচুড়ি আর বেগুন ভাজা হইল প্রেমের প্রতিকার। আহা রে, খুব ভালো শায়রি, খুব সুন্দর শায়রি, খুব সুন্দর শায়রি। এত শায়রি লিখেছো, কি বলবো? অনেক সুন্দর, অনেক সুন্দর, বহুত ᱵᱟᱲᱤᱭᱟ ᱦᱮ᱾ ᱟᱫᱚᱧ ᱵᱷᱟᱹᱵᱤᱛᱫᱟ ᱱᱚᱛᱮ ᱠᱷᱚᱱᱟᱜ ᱦᱚᱸ ᱠᱤᱪᱷᱩ ᱦᱮᱡ ᱞᱮᱱᱠᱷᱟᱱ ᱛᱟᱦᱚᱞᱮ ᱱᱚᱛᱮ ᱠᱷᱚᱱᱟᱜ ᱦᱚᱸ ᱡᱩᱴᱤᱡ ᱠᱟᱛᱮ ᱛᱟᱦᱚᱞᱮ ᱵᱷᱟᱜᱮ ᱧᱚᱜ ᱠᱤᱨᱤᱧ ᱦᱩᱭᱩᱜᱼᱟ᱾ ᱟᱹᱰᱤ ᱫᱤᱱ ᱜᱤᱧ ᱴᱤᱠᱟᱹᱣ ᱦᱚᱪᱚ ᱠᱟᱫᱟ᱾ বাঙালি বউরা যদি ক্রিকেট কমেন্ট্রি করতো, তাহলে কি বলতো? উনি চার মারলেন না, একটু বেরিয়ে দিলেও শুধু। পাড়ার দাদারা যদি আইনের ছাত্র হতো, তাহলে কি আইপিএস মনে হতো? ইলিশ পোস্তা চিংড়ি। ও হো হো, পিওর বাঙালি। খুব সুন্দর। আমার তরফ থেকে অনেক অনেক ধন্যবাদ। ভালো ভালো শায়রি লিখে দিয়েছো, খুব ভালো লাগলো। সবাই আমার যতগুলা লাইভে ছিল, जितना लोग ᱞᱟᱭᱤᱵᱷ ᱛᱷᱮ, ᱪᱮᱫ ᱤᱧ ᱞᱟᱹᱭᱟ, ᱟᱫᱚᱧ ᱦᱤᱲᱤᱧ ᱠᱮᱫᱟ᱾ যতগুলা লাইভে ছিল তারাও দেখেছে, খুব ভালো ভালো শায়রি লিখেছো, খুব ভালো লাগলো। সব থেকে আমার ভালো লেগেছে সে বকরি আর আমার जो বকরিওয়ালা লিখা থা না, বাঙালি লোক, আমিও ডায়েট আছি। আচ্ছা, পরের মুহূর্ত পাতে মাংস, মাছ, মিষ্টি আর ঝালমুড়ি, এটাই কি ডায়েট না ডায়লট? মিষ্টি আর ঝালমুড়ি, এটা ডায়েট না, এটা কি ডায়লট? नहीं, नहीं, ये डायलॉट नहीं है, डाइट है। বাঙালি লোক, আমি ডায়েটে আছি। পরের মুহূর্ত, পাতে মাংস, মাছ, মিষ্টি আর ঝালমুড়ি। এটাই কি ডায়েট না डायलॉट? यस, डायलॉट नहीं है, डाइट ही है और दोनों भी है। ᱟᱹᱰᱤ ᱟᱹᱰᱤ ᱱᱟᱯᱟᱭ ᱱᱟᱯᱟᱭ, ᱠᱷᱩᱵ ᱵᱟᱲᱤᱭᱟ ᱵᱟᱲᱤᱭᱟ ᱥᱟᱭᱨᱤ ᱟ ᱨᱟᱦᱟ ᱦᱮ᱾ দিবেন দেশপতি, বাঙালির প্রেম ভেঙে গেলেও কি সেই প্রেমিকাকে রসগোল্লা ছাড়া গালি দেয়? नहीं, नहीं। বাঙালির প্রেম ভেঙে গেলে কি সেই প্রেমিকাকে রসগোল্লা ছাড়া রাবড়ি বলে দেয় গালি? नहीं, রাবড়ি। বাঙালির প্রেম ভেঙে গেলেও কি সে প্রেমিকাকে রসগোল্লা ছাড়া রাবড়ি বলে গালি দেয়? नहीं, नहीं, ये नहीं हो सकता है। ठीक है, बहुत टाइम हो गया और क्या बोलूँ, 1 घंटा 40-50 मिनट होने जा रहा है। और आज के लिए सभी लोगों को मेरी तरफ से टाटा बाय बाय बोलने के, मेरी तरफ से टाटा बाय बाय बोलूँगी। और ठीक है, फिर मिलेंगे। मेरा छतरी कहाँ गया? और एक शायरी आया क्या? मोबाइल भीग रहा है। বাঙালি প্রেম মানেই রবীন্দ্রসঙ্গীত, তাহলে ব্রেকআপ হলে কি ছেলেটা বলে, তুমি আমায় ভালোবাসিসনি গো, শুধু কাঁটা ছেড়ে গেছো? ওহো হো। বাঙালি প্রেম মানেই রবীন্দ্রসঙ্গীত। তাহলে ব্রেকআপ হলে কি ছেলেটা বলে, 'তুমি আমায় ভালোবাসিসনি গো, শুধু কাঁটাই ছেড়ে গেছো'? ये नहीं हो सकता है। ভালোবেসেছিল, ভালোবাসবে, আরও বাসবে। ছাগল বলল, "এই রাখাল, তুই প্রেম করেছিস?" রাখাল বলল, "হ্যাঁ, ছাতা শেয়ার করেছি।" ছাগল, "তাহলে আমি তো তিনবার প্রেম করেছি রে, তিনটা ছাতা ভাগ নিয়েছি।" ওহো! ছাগল বলল, "এই রাখাল, তুই প্রেম করেছিস?" রাখাল বলল, "হ্যাঁ, ছাতা শেয়ার করেছিস।" ছাগল, "তাহলে আমি তো তিনবার প্রেম করেছি রে, তিনটা ছাতা ভাগ নিয়েছি।" ওহো! क्या बात है, क्या बात है। आज का लाइव बहुत, सबसे बहुत अच्छा लगा। आज के लाइव इतना शायरी लिख के दिया ना देवेन देशपच, बहुत बढ़िया बढ़िया शायरी दे दिया, बहुत बढ़िया बढ़िया अच्छा अच्छा शायरी दे दिया है देवेन जी, बहुत बढ़िया बढ़िया अच्छा अच्छा शायरी दे दिया है। ᱛᱚ ᱥᱟᱱᱟᱢ ᱜᱟᱛᱮ ᱠᱚ, 2 ᱜᱷᱚᱱᱴᱟ ᱞᱮᱠᱟᱧ ᱛᱟᱦᱮᱱ ᱛᱟᱵᱚᱱᱟ ᱟᱨ 52 ᱢᱤᱱᱤᱴ ᱦᱩᱭ ᱟᱠᱟᱱ ᱛᱟᱵᱚᱱᱟ, ᱦᱮᱸ ᱥᱮ? ᱟᱨ ᱪᱮᱫ ᱤᱧ ᱢᱮᱱ ᱛᱟᱵᱚᱱᱟ, ᱱᱚᱜᱼᱚ ᱱᱚᱝᱠᱟ ᱠᱟᱱᱟ ᱯᱚᱨᱤᱥᱛᱷᱤᱛᱤ᱾ ऐसा हो गया, बारिश थोड़ी थोड़ी गिर रहा है और मैं तो इधर ही 2 घंटा, ᱪᱮᱫ ᱠᱚ ᱞᱟᱹᱭᱟ, 2 ᱜᱷᱚᱱᱴᱟ ᱫᱷᱟᱹᱵᱤᱡ ᱜᱮ ᱢᱮᱱᱟᱧ ᱛᱟᱵᱚᱱᱟ᱾ ᱪᱷᱟᱛᱟ ᱫᱚ ᱱᱚᱝᱠᱟᱧ ᱛᱩᱞ ᱟᱠᱟᱫᱟ, छतरी ना खोर बरसात में भीग जाओगे। ᱟᱨ ᱤᱧ ᱫᱚ ᱱᱚᱝᱠᱟ ᱢᱮᱱᱟᱧ ᱛᱟᱵᱚᱱᱟ, ᱦᱮᱸ ᱥᱮ? ᱠᱟᱛᱷᱟ ᱦᱩᱭᱩᱜ ᱠᱟᱱᱟ ᱱᱚᱣᱟ᱾ ছাগল বলল, এই ছাগল, ঘাস খা, কেন এত ভাব ধরিস? ছাগল চোখ মেলে বলে, আমি ঘাস খাই না রে তা ভাই, আমি এখন কিটো ডায়েট করি। বৃষ্টি পড়ে মাঠে ভিজে, রাখাল হাঁচছে গায়ে গামছা জড়ায়। ছাগল বলে, আমার তো শুটিং আছে আজ, কাদায় লল্লন বাত। ᱡᱚᱛᱚ बहुत बढ़िया, बहुत बढ़िया। जितना शायरी लिखा है ना, परफेक्ट। बहुत अच्छा शायरी है और बहुत बढ़िया बढ़िया शायरी है, अच्छा है। बस आज के लिए इतना ही, thank you. और बहुत इतना फर्स्ट टाइम से इतना टाइम दे दिया है आप, मेरे तरफ से मिलते हैं कल के एपिसोड में। ठीक है, ठीक है, मेरे तरफ से बहुत धन्यवाद। और बहुत बढ़िया बढ़िया शायरी लिखा है और अच्छा लगा शायरी। और आने वाला दिन में ऐसा साथ दे। और क्या बोलूँ, अच्छे रहो। और বাংলায় বলবো, बंगाली में बात करूँगी। আর ভালো থেকো, সবাইকে ভালো রাখো। আর এরকম ভালো ভালো শায়রি লিখো সবাই। তোমার যতগুলো শায়রি ছিল আজকের দিনে, আজকের আমার লাইভে অনেক সুন্দর শায়রি ছিল, অনেক ভালো, একবারে পারফেক্ট আমার সাথে মিলে গেছিলো। बस बकरी मत मारना, नहीं, नहीं। ठीक है, ठीक है। और क्या बोलूँ, ठीक है, मेरी तरफ से Thank you, ধন্যবাদ। আর ভালো থেকো, সবাইকে ভালো রাখো। আর কালকে দেখা হবে আবার যদি লাইভ খুলি, হ্যাঁ, কালকে দেখা হবে, কালকে লাইভে যদি আসি। गुड बाय, गुड बाय मेरी तरफ से, thank you. ठीक है, मैं भी लाइव बंद करूँगी। ठीक है, ठीक है, ठीक है।